ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱚ ᱛᱮᱦᱮᱧ ᱡᱟᱦᱟᱸ ᱵᱚᱱ ᱯᱟᱲᱦᱟᱜᱼᱟ, ᱚᱱᱟ ᱫᱚ ᱦᱩᱭᱩᱜ ᱠᱟᱱᱟ ᱥᱚᱵᱟᱜ ᱠᱩᱠᱢᱩ, ᱡᱟᱦᱟᱸ ᱵᱟᱹᱠᱤ ᱢᱮᱱᱟᱜ ᱟᱠᱟᱫᱟ ᱛᱮᱦᱮᱧᱟᱜ 5 ᱱᱟᱢᱵᱟᱨ ᱯᱟᱨᱴ ᱨᱮ, ᱚᱱᱟ ᱜᱮᱵᱚᱱ ᱯᱟᱲᱦᱟᱜᱼᱟ᱾ ᱟᱨ ᱡᱟᱦᱟᱸ ᱞᱮᱠᱟ ᱵᱚᱱ ᱯᱟᱲᱦᱟᱜ ᱠᱟᱱ ᱛᱟᱦᱮᱸ ᱠᱟᱱᱟ ᱠᱩᱠᱞᱤ ᱛᱮᱞᱟ ᱟᱠᱷᱲᱟ, ᱚᱱᱟ ᱥᱟᱶ ᱥᱟᱶ ᱛᱮᱜᱮ ᱵᱚᱱ ᱪᱤᱠᱟᱹᱭᱟ, ᱜᱟᱞᱚᱪ ᱛᱚᱨᱟᱭᱟ᱾ ᱟᱨ ᱱᱚᱣᱟ ᱞᱮᱠᱟ ᱛᱮᱜᱮ ᱟᱵᱚᱣᱟᱜ ᱱᱚᱣᱟ ᱡᱟᱦᱟᱸ ᱞᱟᱭᱤᱵᱷ ᱠᱞᱟᱥ ᱞᱟᱦᱟ ᱪᱟᱞᱟᱜᱼᱟ, ᱦᱮᱸ ᱥᱮ᱾ ᱛᱚ ᱢᱟ ᱮᱱᱠᱷᱟᱱ ᱛᱮᱦᱮᱧᱟᱜ ᱞᱟᱭᱤᱵᱷ ᱠᱞᱟᱥ ᱨᱮ ᱡᱟᱦᱟᱸᱭ ᱠᱚ ᱟᱹᱣᱨᱤ ᱯᱮ ᱡᱚᱭᱮᱱᱚᱜ ᱛᱟᱵᱚᱱᱟ, ᱞᱚᱜᱚᱱ ᱞᱚᱜᱚᱱ ᱡᱚᱭᱮᱱᱚᱜ ᱛᱟᱵᱚᱱ ᱯᱮ᱾ ᱤᱱᱟᱹ ᱯᱚᱨᱮ ᱜᱮ ᱛᱮᱦᱮᱧᱟᱜ ᱡᱟᱦᱟᱸ ᱯᱟᱲᱦᱟᱣ ᱥᱟᱛᱟᱢ, ᱚᱱᱟ ᱵᱚᱱ ᱯᱟᱲᱦᱟᱜᱼᱟ᱾ ᱛᱚ ᱡᱟᱦᱟᱸ ᱫᱚ ᱱᱚᱰᱮ ᱵᱚᱱ ᱪᱤᱠᱟᱹ ᱞᱮᱫᱟ ᱡᱮ ᱛᱤᱱᱟᱹᱜ ᱫᱷᱟᱹᱨᱤᱡ ᱵᱚᱱ ᱯᱟᱲᱦᱟᱣ ᱞᱮᱱᱟ ᱱᱚᱣᱟ ᱯᱩᱛᱷᱤ ᱨᱮᱱᱟᱜ, ᱢᱮᱱᱫᱚ ᱜᱟᱢᱟᱢ ᱯᱩᱛᱷᱤ ᱨᱮᱱᱟᱜ, ᱚᱱᱟ ᱫᱚ ᱦᱩᱭᱩᱜ ᱠᱟᱱᱟ ᱡᱟᱦᱟᱸ ᱫᱚ 80 ᱱᱟᱢᱵᱟᱨ ᱯᱮᱡᱽ ᱫᱷᱟᱹᱨᱤᱡ᱾ ᱛᱮᱦᱮᱧ ᱫᱚᱵᱚᱱ ᱯᱟᱲᱦᱟᱜᱼᱟ 81 ᱱᱟᱢᱵᱟᱨ ᱯᱮᱡᱽ ᱠᱷᱚᱱᱟᱜ, ᱦᱮᱸ᱾ ᱟᱨ ᱚᱱᱟ ᱞᱮᱠᱟ ᱛᱮᱜᱮ ᱱᱚᱣᱟ ᱜᱟᱢᱟᱢ ᱨᱮᱱᱟᱜ ᱢᱩᱪᱟᱹᱫ ᱥᱮᱫ ᱵᱚᱱ ᱦᱮᱡ ᱟᱠᱟᱱᱟ, ᱡᱟᱦᱟᱸ ᱫᱚ ᱥᱚᱵᱷᱟᱣᱟᱜ ᱡᱤᱭᱚᱱ ᱠᱟᱹᱦᱱᱤ ᱨᱮ ᱡᱟᱦᱟᱸ ᱜᱷᱚᱴᱟᱣ ᱟᱠᱟᱱᱟ, ᱛᱚ ᱚᱸᱰᱮ ᱠᱷᱚᱱᱟᱜ ᱩᱰᱩᱝ ᱦᱮᱡ ᱟᱠᱟᱱᱟ᱾ ᱟᱨ ᱚᱠᱟ ᱞᱮᱠᱟ ᱞᱮᱠᱟᱛᱮ ᱡᱚᱠᱷᱚᱱ ᱱᱚᱣᱟ ᱫᱚ ᱪᱤᱠᱟᱹ ᱡᱮ ᱟᱡ ᱫᱚ ᱡᱟᱶᱟᱭ ᱚᱲᱟᱜ ᱠᱷᱚᱱᱮ ᱩᱰᱩᱝ ᱦᱮᱡ ᱟᱠᱟᱱᱟ, ᱪᱮᱫ ᱠᱟᱨᱚᱱ ᱠᱟᱱᱟ, ᱚᱱᱟ ᱠᱚᱵᱚᱱ ᱢᱤᱫ ᱢᱤᱫ ᱛᱮᱵᱚᱱ ᱵᱟᱰᱟᱭ ᱤᱫᱤ ᱠᱟᱫᱟ᱾ ᱟᱨ ᱱᱤᱛᱚᱜ ᱚᱠᱟᱨᱮ ᱢᱮᱱᱟᱭ ᱠᱟᱫᱮᱭᱟᱭ, ᱚᱠᱚᱭ ᱴᱷᱮᱱ ᱥᱮ ᱚᱠᱟ ᱞᱮᱠᱟᱛᱮ ᱩᱱᱤᱭᱟᱜ ᱡᱤᱭᱚᱱ ᱪᱤᱠᱟᱹᱜ ᱠᱟᱱᱟ, ᱠᱷᱮᱢᱟᱣᱮᱫ ᱠᱟᱱᱟᱭ᱾ ᱛᱚ ᱚᱸᱰᱮ ᱠᱷᱚᱱᱟᱜ ᱦᱚᱸ ᱡᱟᱦᱟᱸ ᱫᱚ, ᱟᱫᱚ ᱚᱸᱰᱮ ᱦᱚᱸ ᱠᱤᱱᱛᱩ ᱡᱟᱦᱟᱸ ᱫᱚᱵᱚᱱ ᱧᱮᱞᱮᱫ ᱠᱟᱱᱟ ᱡᱮ ᱵᱟᱭ ᱛᱟᱦᱮᱸ ᱫᱟᱲᱮ ᱠᱟᱣᱫᱟ, ᱡᱟᱦᱟᱸ ᱫᱚ ᱢᱤᱨᱩ ᱟᱡ ᱨᱮᱱ ᱜᱟᱛᱮ ᱟᱨ ᱡᱚᱞᱮᱥᱚᱨ ᱟᱡ ᱪᱮᱛᱟᱱ ᱨᱮ ᱡᱟᱦᱟᱸ ᱞᱮᱠᱟᱭ ᱱᱟᱦᱟᱪᱟᱨ ᱠᱟᱫᱟ, ᱮᱵᱚᱝ ᱚᱱᱟ ᱞᱮᱠᱟᱛᱮ ᱟᱡ ᱚᱸᱰᱮ ᱪᱤᱠᱟᱹᱭᱮᱫᱟᱭ, ᱟᱭᱟᱜ ᱢᱚᱱᱮ ᱠᱤᱱᱛᱩ ᱟᱫᱚ ᱵᱟᱝ ᱛᱟᱦᱮᱸ ᱥᱟᱱᱟᱭ ᱠᱟᱫᱮᱭᱟ, ᱥᱮ ᱢᱚᱱᱮᱨᱮ ᱢᱤᱫᱴᱟᱝ ᱚᱱᱠᱟᱱᱟᱜ ᱟᱹᱲᱤᱥ ᱦᱚᱸ ᱠᱤᱱᱛᱩ ᱚᱸᱰᱮ, ᱥᱮ ᱟᱡ ᱪᱮᱛᱟᱱ ᱨᱮ ᱡᱟᱦᱟᱸ ᱱᱟᱦᱟᱪᱟᱨ, ᱛᱚ ᱚᱱᱟ ᱦᱚᱸ ᱠᱤᱱᱛᱩ ᱱᱚᱰᱮ ᱵᱟᱰᱟᱭ ᱧᱟᱢ ᱠᱮᱫᱟ ᱵᱚᱱ, ᱥᱮ ᱯᱟᱲᱦᱟᱣ ᱛᱟᱞᱟ ᱛᱮᱵᱚᱱ ᱵᱟᱰᱟᱭ ᱠᱮᱫᱟ ᱡᱮ ᱥᱚᱵᱷᱟ ᱠᱤᱱᱛᱩ ᱚᱸᱰᱮ ᱠᱷᱚᱱᱟᱜ ᱦᱚᱸ ᱠᱤᱱᱛᱩ ᱪᱤᱠᱟᱹᱭᱮᱫᱟᱭ, ᱡᱮ ᱚᱸᱰᱮ ᱦᱚᱸ ᱟᱭᱟᱜ ᱛᱟᱦᱮᱱ ᱨᱮᱱᱟᱜ ᱡᱟᱦᱟᱸ ᱴᱷᱟᱶ ᱥᱮ ᱟᱥᱟ ᱵᱷᱚᱨᱥᱟ ᱠᱤᱱᱛᱩ ᱥᱟᱱᱟᱢᱟᱜ ᱪᱤᱠᱟᱹ ᱟᱠᱟᱱ ᱛᱟᱭᱟ, ᱡᱟᱦᱟᱸ ᱞᱮᱠᱟᱭ ᱢᱚᱱᱮ ᱞᱮᱫᱟ᱾ ᱦᱚᱭᱛᱳ ᱛᱚᱠᱷᱚᱱ ᱵᱟᱝ ᱨᱮᱦᱚᱸ ᱠᱤᱱᱛᱩ ᱡᱟᱦᱟᱸ ᱫᱚᱵᱚᱱ ᱧᱮᱞᱮᱫ ᱠᱟᱱ ᱛᱟᱦᱮᱸ ᱠᱟᱱᱟ ᱡᱮ ᱩᱱᱤ ᱱᱚᱝᱠᱟᱭ ᱩᱭᱦᱟᱹᱨ ᱵᱷᱟᱵᱽᱱᱟᱭᱮᱫ ᱠᱟᱱᱟ ᱵᱟᱨ ᱵᱟᱨ ᱡᱮ ᱟᱡ ᱚᱸᱰᱮ ᱦᱚᱸ ᱛᱟᱦᱮᱸ ᱫᱟᱲᱮᱭᱟᱜᱼᱟ ᱥᱮ ᱵᱟᱝ ᱛᱟᱦᱮᱸ ᱫᱟᱲᱮᱭᱟᱜᱼᱟᱭ, ᱟᱭᱟᱜ ᱛᱟᱦᱮᱸ ᱨᱮᱱᱟᱜ ᱡᱟᱦᱟᱸ ᱢᱩᱪᱟᱹᱫ ᱟᱥᱨᱚᱭ ᱫᱚ ᱚᱠᱟᱨᱮ ᱦᱩᱭᱩᱜᱼᱟ, ᱚᱱᱟ ᱠᱤᱱᱛᱩ ᱥᱟᱨᱟ ᱜᱷᱟᱹᱲᱤᱡ ᱜᱮ ᱩᱭᱦᱟᱹᱨ ᱵᱷᱟᱵᱽᱱᱟ ᱟᱠᱟᱫᱟᱭ᱾ ᱟᱨ ᱟᱭᱟᱜ ᱡᱤᱭᱚᱱ ᱨᱮᱱᱟᱜ ᱡᱟᱦᱟᱸ ᱟᱜᱟᱢ ᱤᱫᱤ ᱠᱟᱛᱮᱫ ᱠᱤᱱᱛᱩ ᱥᱟᱱᱟᱢ ᱞᱮᱠᱟᱱᱟᱜ ᱠᱟᱛᱷᱟ ᱠᱚᱜᱮ ᱡᱚᱠᱷᱚᱱ ᱜᱮ ᱟᱡ ᱮᱠᱞᱟ ᱚᱠᱛᱚ ᱨᱮ ᱵᱚᱱ ᱧᱮᱞ ᱟᱠᱟᱫᱮᱭᱟ ᱡᱮ ᱪᱤᱠᱟᱹ ᱩᱱᱤ ᱚᱱᱠᱟᱱᱟᱜ ᱠᱟᱛᱷᱟ ᱠᱚᱭ ᱩᱭᱦᱟᱹᱨ ᱵᱷᱟᱵᱽᱱᱟ ᱟᱠᱟᱫᱟ, ᱦᱮᱸ ᱥᱮ᱾ ᱛᱚ ᱪᱚᱞᱚ ᱛᱚᱵᱮ ᱛᱮᱦᱮᱧ ᱡᱟᱦᱟᱸ 81 ᱱᱟᱢᱵᱟᱨ ᱯᱮᱡᱽ ᱱᱚᱰᱮ ᱵᱚᱱ ᱧᱮᱞ ᱮᱫᱟ ᱡᱮ 81 ᱱᱟᱢᱵᱟᱨ ᱯᱮᱡᱽ ᱠᱷᱚᱱᱟᱜ ᱵᱚᱱ ᱯᱟᱲᱦᱟᱜᱼᱟ᱾ ᱛᱟᱨᱯᱚᱨᱮ ᱟᱨ ᱡᱟᱦᱟᱸᱧ ᱞᱟᱹᱭ ᱠᱟᱫᱟ ᱡᱮ ᱱᱚᱰᱮ ᱡᱟᱦᱟᱸ ᱞᱮᱠᱟᱱᱟᱜ ᱡᱟᱦᱟᱸᱴᱟᱜ ᱞᱟᱹᱭ ᱦᱩᱭᱩᱜᱼᱟ ᱤᱢᱯᱚᱨᱴᱮᱱᱴ ᱢᱮᱱᱛᱮ, ᱚᱱᱟ ᱠᱟᱛᱷᱟ ᱨᱮ ᱱᱳᱴ ᱛᱟᱵᱚᱱ ᱯᱮ, ᱮᱵᱚᱝ ᱚᱱᱟ ᱠᱚ ᱠᱷᱚᱱ ᱵᱟᱰᱟᱭ ᱞᱮᱠᱟᱛᱮ ᱚᱱᱟ ᱢᱩᱞ ᱥᱟᱛᱟᱢ ᱥᱮ ᱚᱱᱟ ᱨᱮᱱᱟᱜ ᱡᱟᱦᱟᱸ ᱵᱤᱥᱚᱭ ᱵᱚᱥᱛᱩ ᱥᱮ ᱚᱱᱟ ᱞᱮᱠᱟ ᱠᱩᱠᱞᱤ ᱠᱚ ᱦᱮᱡ ᱫᱟᱲᱮᱭᱟᱜᱼᱟ᱾ ᱛᱚ ᱱᱚᱰᱮ ᱚᱱᱠᱟᱱᱟᱜ ᱠᱟᱛᱷᱟ ᱥᱮ ᱚᱱᱠᱟᱱᱟᱜ ᱯᱚᱭᱮᱱᱴ ᱠᱚ ᱞᱟᱹᱭ ᱦᱩᱭᱩᱜᱼᱟ, ᱟᱨ ᱚᱱᱟ ᱫᱚ ᱱᱳᱴ ᱤᱫᱤ ᱛᱟᱵᱚᱱ ᱯᱮ᱾ ᱪᱚᱞᱚ ᱛᱚᱵᱮ ᱱᱚᱰᱮ ᱡᱟᱦᱟᱸ ᱛᱤᱱᱟᱹᱜ ᱯᱟᱲᱦᱟᱣ ᱟᱠᱟᱱᱟ ᱚᱱᱟ ᱫᱚᱵᱚᱱ ᱯᱟᱲᱦᱟᱣ ᱮᱛᱚᱦᱚᱵ ᱞᱮᱜᱮ᱾ ᱡᱮ ᱥᱳᱵᱷᱟ ᱵᱚᱦᱚᱜ ᱫᱩᱞᱤ ᱠᱟᱛᱮ ᱢᱮᱱᱟ, ᱦᱳᱭ, ᱵᱟᱝᱞᱟ ᱛᱮᱜᱮ ᱠᱤᱱ ᱨᱚᱯᱚᱲ ᱠᱟᱱ ᱛᱟᱦᱮᱸᱫ᱾ ᱢᱤᱫ ᱜᱷᱟᱹᱲᱤᱡ ᱛᱟᱭᱚᱢ ᱩᱱᱤ ᱠᱚᱲᱟᱭ ᱠᱩᱞᱤᱭᱟ, ᱴᱤᱠᱤᱴ ᱮᱢ ᱜᱮᱫ ᱟᱠᱟᱫᱟ? ᱥᱳᱵᱷᱟ ᱴᱤᱠᱤᱴ ᱵᱟᱭ ᱠᱟᱴᱟᱣ ᱟᱠᱟᱫᱟ, ᱚᱱᱟᱛᱮᱭ ᱵᱚᱛᱚᱨᱮᱱᱟ᱾ ᱢᱤᱫᱴᱟᱝ ᱠᱟᱛᱷᱟ ᱵᱟᱭ ᱪᱤᱠᱟᱹ ᱡᱮ ᱨᱚᱲ ᱞᱮᱫᱟ᱾ ᱩᱱᱤ ᱠᱚᱲᱟᱭ ᱵᱩᱡᱷᱟᱹᱣ ᱠᱮᱫᱟ ᱥᱳᱵᱷᱟ ᱵᱟᱭ ᱴᱤᱠᱤᱴ ᱟᱠᱟᱫᱟ᱾ ᱠᱚᱲᱟᱭ ᱢᱮᱱᱟ, ᱵᱤᱱᱟᱹ ᱴᱤᱠᱤᱴ ᱛᱮ ᱨᱮᱞ ᱜᱟᱹᱰᱤ ᱨᱮ ᱫᱮᱡᱚᱜ ᱫᱚ ᱟᱹᱰᱤ ᱢᱟᱨᱟᱝ ᱠᱟᱹᱭ ᱠᱟᱱᱟ ᱢᱮᱱᱛᱮᱭ ᱵᱟᱲᱟᱭᱟᱢ᱾ ᱵᱚᱨᱫᱷᱚᱢᱟᱱ ᱟᱬᱜᱚ ᱠᱟᱛᱮ ᱤᱧ ᱥᱟᱶ ᱥᱮᱱᱚᱜ ᱦᱩᱭᱩᱜ ᱛᱟᱢᱟ, ᱤᱧ ᱫᱩᱧ ᱪᱮᱠᱟᱨ ᱠᱟᱱᱟ᱾ ᱥᱳᱵᱷᱟ ᱮᱠᱟᱞᱮ ᱵᱷᱟᱹᱲᱩᱢᱵᱷᱟᱜ ᱮᱱᱟ᱾ ᱢᱚᱱᱮ ᱢᱚᱱᱮᱛᱮᱭ ᱢᱮᱱ ᱜᱚᱫᱟ, ᱟᱨᱚ ᱪᱮᱫ ᱪᱚᱝ ᱜᱷᱚᱴᱟᱜᱼᱟ ᱦᱟᱸᱜ, ᱚᱱᱟᱛᱮ ᱫᱚᱢᱮ ᱜᱮᱭ ᱵᱚᱛᱚᱨᱮᱱᱟ᱾ ᱦᱟᱯᱟ ᱠᱮᱴᱮᱡ ᱧᱚᱜ ᱥᱟᱵ ᱠᱮᱫᱟᱭ᱾ ᱩᱱᱤ ᱦᱚᱲ ᱥᱳᱵᱷᱟ ᱥᱩᱨ ᱨᱮ ᱦᱮᱡ ᱠᱟᱛᱮ ᱫᱩᱲᱩᱵ ᱮᱱᱟᱭ᱾ ᱥᱳᱵᱷᱟᱣᱟᱜ ᱵᱚᱛᱚᱨ ᱵᱟᱹᱲᱛᱤᱭᱮᱱᱟ᱾ ᱥᱳᱵᱷᱟ ᱥᱟᱦᱟ ᱠᱟᱛᱮ ᱦᱮᱡ ᱠᱟᱛᱮᱭ ᱫᱩᱲᱩᱵ ᱮᱱᱟ᱾ ᱩᱱᱤ ᱠᱚᱲᱟ ᱥᱳᱵᱷᱟ ᱴᱷᱮᱱ ᱜᱷᱟᱥᱟᱣ ᱠᱟᱛᱮᱭ ᱫᱩᱲᱩᱵ ᱮᱱᱟ᱾ ᱥᱳᱵᱷᱟ ᱛᱤᱸᱜᱩᱭᱮᱱ ᱠᱷᱟᱱ ᱡᱮ ᱩᱱᱤ ᱠᱚᱲᱟ ᱦᱚᱸ ᱛᱤ ᱯᱟᱥᱱᱟᱣ ᱠᱟᱛᱮ ᱥᱳᱵᱷᱟᱣᱟᱜ ᱥᱟᱦᱟ ᱰᱟᱦᱟᱨ ᱫᱚᱭ ᱮᱥᱮᱫ ᱠᱮᱫᱟ᱾ ᱢᱮᱱᱟᱭ, ᱡᱟᱹᱱᱤᱡ ᱮ ᱵᱩᱡᱽ ᱟᱠᱟᱫᱟ ᱪᱮᱫ ᱞᱮᱠᱟᱱ ᱦᱚᱲ ᱛᱤᱨᱮᱢ ᱯᱟᱲᱟᱣ ᱟᱠᱟᱱᱟ᱾ ᱱᱚᱣᱟ ᱨᱮᱞ ᱠᱟᱢᱨᱟ ᱨᱮ ᱚᱠᱚᱭ ᱦᱚᱸ ᱵᱟᱹᱱᱩᱜ ᱟᱠᱟᱫ ᱠᱚᱣᱟ᱾ ᱜᱳᱞᱢᱟᱞ ᱞᱮᱠᱷᱟᱱᱮᱢ ᱚᱠᱚᱭ ᱦᱚᱸ ᱵᱟᱠᱚ ᱫᱟᱹᱲ ᱦᱤᱡᱩᱜᱼᱟ᱾ ᱵᱩᱜᱤ ᱞᱮᱠᱟᱢ ᱯᱮᱲᱟ ᱞᱮᱱᱠᱷᱟᱱ ᱟᱢ ᱦᱚᱸ ᱵᱤᱫᱟᱹᱭ ᱚᱠᱛᱚ ᱫᱚ ᱱᱟᱯᱟᱭ ᱛᱮᱜᱮ ᱞᱟᱝ ᱵᱤᱫᱟᱹᱭ ᱠᱟᱢᱟ᱾ ᱛᱚ ᱱᱚᱰᱮ ᱦᱚᱸ ᱡᱟᱦᱟᱸ ᱫᱚ ᱧᱮᱞᱚᱜ ᱠᱟᱱᱟ ᱡᱮ ᱨᱮᱞ ᱜᱟᱹᱰᱤ ᱪᱮᱛᱟᱱ ᱨᱮ ᱡᱟᱦᱟᱸ ᱞᱮᱠᱟ ᱥᱳᱵᱷᱟ ᱪᱮᱛᱟᱱ ᱨᱮ ᱢᱤᱫᱴᱟᱝ ᱡᱟᱦᱟᱸ ᱫᱚ ᱚᱛᱛᱟᱪᱟᱨ ᱨᱮᱱᱟᱜ ᱢᱤᱫᱴᱟᱝ ᱪᱤᱛᱟᱹᱨ, ᱡᱮ ᱥᱳᱵᱷᱟ ᱵᱚᱛᱚᱨ ᱛᱮ ᱪᱤᱠᱟᱹ ᱪᱮᱫ ᱦᱚᱸ ᱵᱟᱭ ᱨᱚᱲ ᱫᱟᱲᱮᱭᱟᱫᱟ᱾ ᱩᱱᱤ ᱠᱚᱲᱟ ᱟᱪᱠᱟ ᱜᱮ ᱥᱳᱵᱷᱟᱣᱟᱜ ᱛᱤ ᱮ ᱥᱟᱵ ᱠᱮᱫᱟ᱾ ᱥᱳᱵᱷᱟᱭ ᱵᱩᱡᱷᱟᱹᱣ ᱠᱮᱫᱟ ᱱᱩᱭ ᱫᱟᱹᱱᱢᱤ ᱞᱮᱠᱟᱱ ᱢᱟᱹᱱᱢᱤ ᱫᱚ ᱤᱱᱠᱟᱹ ᱛᱮᱫᱚ ᱵᱟᱭ ᱟᱲᱟᱜᱤᱧᱟ, ᱦᱮᱸᱥᱮ᱾ ᱛᱚ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱥᱳᱵᱷᱟ ᱪᱮᱛᱟᱱ ᱨᱮ ᱡᱟᱦᱟᱸ ᱫᱚ ᱵᱟᱨ ᱵᱟᱨ ᱡᱟᱦᱟᱸ ᱫᱚ ᱟᱡ ᱜᱟᱛᱮ ᱢᱤᱨᱩ ᱡᱟᱶᱟᱭ ᱥᱟᱶᱛᱮ, ᱢᱮᱱᱫᱚ ᱡᱚᱞᱮᱥᱚᱨ ᱥᱟᱶᱛᱮ ᱡᱟᱦᱟᱸ ᱞᱮᱠᱟ ᱜᱷᱚᱴᱚᱱᱟ ᱜᱷᱚᱴᱟᱣ ᱠᱟᱛᱮᱫ ᱚᱸᱰᱮ ᱠᱷᱚᱱ ᱥᱮ ᱢᱚᱱᱮᱨᱮ ᱡᱟᱦᱟᱸ ᱢᱤᱫᱴᱟᱝ ᱫᱩᱠ ᱮ ᱟᱹᱭᱠᱟᱹᱣ ᱠᱟᱫᱟ ᱥᱮ ᱚᱸᱰᱮ ᱵᱟᱝ ᱛᱟᱦᱮᱸ ᱨᱮᱱᱟᱜ ᱡᱟᱦᱟᱸᱭ ᱪᱤᱠᱟᱹ ᱠᱟᱫᱟ, ᱢᱚᱱᱮ ᱜᱚᱴᱟᱣ ᱠᱟᱫᱟ, ᱴᱷᱤᱠ ᱠᱤᱱᱛᱩ ᱡᱚᱠᱷᱚᱱ ᱱᱚᱣᱟ ᱨᱮᱞ ᱜᱟᱹᱰᱤ ᱛᱮᱦᱚᱸᱭ ᱫᱟᱹᱲ ᱠᱟᱱᱟ, ᱡᱟᱦᱟᱸᱭ ᱫᱚ ᱱᱚᱰᱮ ᱢᱤᱫᱴᱟᱝ ᱴᱤᱠᱤᱴ ᱪᱮᱠᱟᱨ ᱠᱟᱱᱟᱭ, ᱩᱱᱤ ᱦᱚᱸ ᱠᱤᱱᱛᱩ ᱡᱟᱦᱟᱸ ᱫᱚ ᱱᱚᱰᱮ ᱥᱳᱵᱷᱟ ᱪᱮᱛᱟᱱ ᱨᱮ ᱛᱚ ᱚᱱᱠᱟᱱᱟᱜ ᱵᱟᱹᱲᱤᱡ ᱠᱟᱹᱢᱤ ᱨᱮᱭ ᱵᱚᱲᱦᱮ ᱠᱟᱱᱟᱭ, ᱦᱮᱸ ᱥᱮ᱾ ᱛᱚ ᱱᱚᱣᱟ ᱞᱮᱠᱟᱛᱮ ᱪᱮᱫ ᱧᱮᱞᱚᱜ ᱠᱟᱱᱟ, ᱡᱟᱦᱟᱸ ᱞᱟᱹᱴᱷᱤᱭ ᱥᱟᱵ ᱞᱮᱫᱟ ᱚᱱᱟ ᱫᱚ ᱫᱚᱢᱮ ᱵᱟᱝ ᱡᱷᱟᱹᱞᱟ, ᱚᱱᱟ ᱦᱟᱯᱟ ᱠᱮᱴᱮᱡ ᱥᱟᱺᱦᱤᱡ ᱪᱩᱯᱩᱫ ᱠᱮᱫᱟᱭ᱾ ᱩᱱᱤ ᱠᱚᱲᱟᱭ ᱢᱮᱱᱟ, ᱫᱟᱹᱲ ᱨᱮᱭᱟᱜ ᱮᱢ ᱨᱤᱠᱟᱹᱭᱮᱫᱟ, ᱵᱟᱰᱟᱭ ᱠᱟᱜ ᱢᱮ ᱛᱟᱹᱨᱩᱵᱟᱜ ᱢᱚᱪᱟ ᱠᱷᱚᱱ ᱡᱤᱭᱟᱹᱞᱤᱭᱟᱜ ᱫᱟᱹᱲ ᱥᱟᱦᱟ ᱫᱚ ᱵᱟᱝ ᱥᱚᱡᱷᱮ ᱜᱮᱭᱟ᱾ ᱢᱮᱱ ᱛᱚᱨᱟ ᱥᱚᱵᱷᱟ ᱦᱟᱹᱲᱩᱵ ᱨᱮᱭᱟᱜ ᱮ ᱨᱤᱠᱟᱹ ᱠᱮᱫᱟ᱾ ᱥᱚᱵᱷᱟᱭ ᱢᱮᱱᱟ, ᱡᱟᱱᱣᱟᱨᱟᱜ ᱠᱟᱱᱟ, ᱟᱲᱟᱜᱤᱧ ᱢᱮ, ᱵᱟᱝᱠᱷᱟᱱᱮᱢ ᱵᱩᱡᱷᱟᱹᱣᱟ ᱦᱟᱸᱜ᱾ ᱥᱚᱵᱷᱟᱣᱟᱜ ᱠᱟᱛᱷᱟ ᱟᱸᱡᱚᱢ ᱠᱟᱛᱮ ᱩᱱᱤ ᱠᱚᱲᱟ ᱟᱹᱰᱤ ᱡᱳᱨ ᱛᱮᱭ ᱞᱟᱸᱫᱟ ᱠᱮᱫᱟ᱾ ᱵᱚᱴᱷᱮ ᱢᱤᱫᱴᱟᱝ ᱠᱩᱲᱤ ᱤᱧᱮ ᱵᱚᱛᱚᱨ ᱦᱚᱪᱚᱧ ᱠᱟᱱᱟ, ᱵᱩᱡᱷᱟᱹᱣ ᱢᱮ, ᱛᱳᱭᱳᱣᱟᱜ ᱪᱩᱯᱤ ᱴᱷᱮᱯᱮᱛᱮ ᱛᱟᱹᱨᱩᱵ ᱫᱚ ᱵᱟᱭ ᱪᱤᱠᱟᱹᱜᱼᱟ᱾ ᱢᱮᱱ ᱛᱚᱨᱟ ᱥᱚᱵᱷᱟᱣᱟᱜ ᱛᱤ ᱥᱟᱵ ᱠᱮᱫᱟᱭ ᱠᱚᱭᱮ ᱛᱤ ᱛᱮ ᱟᱨᱮ ᱦᱟᱹᱲᱩᱵ ᱠᱮᱫᱮᱭᱟ᱾ ᱪᱷᱟᱰᱟᱣ ᱨᱮᱭᱟᱜ ᱮ ᱨᱤᱠᱟᱹ ᱠᱮᱫᱟ, ᱢᱮᱱᱠᱷᱟᱱ ᱱᱚᱝᱠᱟᱱ ᱡᱳᱨ ᱛᱮ ᱥᱟᱵ ᱦᱚᱪᱚ ᱟᱠᱟᱱᱟ, ᱵᱟᱭ ᱪᱷᱤᱱᱠᱟᱹᱣ ᱪᱷᱟᱲᱟᱣ ᱫᱟᱲᱮᱭᱟᱜ ᱠᱟᱱᱟ᱾ ᱥᱚᱵᱷᱟᱭ ᱵᱩᱡᱷᱟᱹᱣ ᱠᱮᱫᱟ ᱱᱩᱭ ᱫᱟᱹᱱᱢᱤᱭᱟᱜ ᱦᱚᱲᱢᱚ ᱨᱮ ᱡᱮ ᱡᱟᱱᱣᱟᱨ ᱞᱮᱠᱟ ᱪᱤᱠᱟᱹ ᱫᱟᱲᱮ ᱢᱮᱱᱟᱜ ᱟᱠᱟᱫᱟ᱾ ᱟᱨ ᱮᱱᱮ ᱥᱟᱵ ᱟᱠᱟᱱᱟ, ᱫᱟᱞᱮ ᱨᱮᱭᱟᱜ ᱮ ᱦᱩᱡᱩᱜ ᱮ ᱵᱟᱹᱱᱩᱜᱼᱟ᱾ ᱟᱨ ᱥᱚᱵᱷᱟ ᱟᱡ ᱜᱮ ᱩᱱᱤ ᱠᱚᱲᱟᱣᱟᱜ ᱛᱤᱨᱮ ᱡᱮᱢᱵᱮᱫ ᱟᱫᱮ ᱛᱮ ᱴᱷᱮᱞᱟᱣ ᱥᱟᱦᱟ ᱜᱚᱫ ᱠᱟᱫᱮᱭᱟᱭ᱾ ᱴᱟᱞ ᱵᱟᱭ ᱥᱟᱢᱵᱲᱟᱣ ᱫᱟᱲᱮᱭᱟᱜ ᱛᱮ ᱩᱱᱤ ᱠᱚᱲᱟᱭ ᱩᱞᱴᱟᱹ ᱵᱷᱤᱸᱫᱟᱹᱲ ᱮᱱᱟ᱾ ᱴᱷᱤᱠ ᱚᱱᱟ ᱚᱠᱛᱚ ᱨᱮᱜᱮ ᱥᱚᱵᱷᱟ ᱫᱟᱹᱲ ᱫᱟᱲᱮ ᱡᱳᱨ ᱛᱮ ᱵᱚᱦᱚᱜ ᱵᱟᱨ ᱯᱮ ᱫᱷᱟᱣ ᱮ ᱩᱭᱩᱜ ᱟᱫᱮᱭᱟ, ᱢᱮᱱᱟᱭ, "ᱢᱟ ᱛᱚᱵᱮ, ᱜᱩᱡᱩᱜ ᱢᱮ, ᱡᱟᱱᱣᱟᱨ", ᱦᱮᱸ ᱥᱮ᱾ ᱛᱚ ᱱᱚᱰᱮ ᱡᱟᱦᱟᱸ ᱵᱚᱱ ᱧᱮᱞᱮᱫ ᱠᱟᱱᱟ ᱡᱮ ᱥᱚᱵᱷᱟᱣᱟᱜ ᱫᱚ ᱠᱤᱱᱛᱩ ᱡᱟᱦᱟᱸ ᱫᱚ ᱚᱠᱟ ᱨᱮᱦᱚᱸ ᱠᱤᱱᱛᱩ ᱢᱤᱫᱴᱟᱝ, ᱢᱟᱱᱮ ᱩᱱᱤᱭᱟᱜ ᱡᱤᱭᱚᱱ ᱨᱮ ᱥᱩᱫᱷᱩ ᱚᱱᱠᱟᱱᱟᱜ ᱜᱷᱚᱴᱚᱱᱟ ᱡᱟᱦᱟᱸ ᱜᱷᱚᱴᱟᱜ ᱠᱟᱱᱟ ᱡᱮ ᱟᱭᱟᱜ ᱦᱚᱲᱢᱚ ᱪᱮᱛᱟᱱ ᱨᱮ ᱥᱮ ᱦᱚᱲᱢᱚ ᱧᱟᱢ ᱞᱟᱹᱜᱤᱫ ᱛᱮ ᱥᱮ ᱢᱤᱫᱴᱟᱝ ᱱᱚᱝᱠᱟ ᱡᱟᱦᱟᱸ ᱫᱚ ᱞᱟᱞᱚᱪ, ᱦᱮᱸ ᱥᱮ᱾ ᱛᱚ ᱱᱚᱰᱮ ᱦᱚᱸ ᱠᱤᱱᱛᱩ ᱵᱚᱱ ᱧᱮᱞᱮᱫ ᱠᱟᱱᱟ, ᱡᱟᱦᱟᱸ ᱫᱚ ᱨᱮᱹᱞ ᱜᱟᱹᱰᱤ ᱨᱮᱦᱚᱸ ᱚᱱᱠᱟᱱᱟᱜ ᱚᱵᱚᱥᱛᱷᱟ ᱠᱤᱱᱛᱩ ᱥᱮ ᱚᱱᱠᱟᱱᱟᱜ ᱯᱚᱨᱤᱥᱛᱷᱤᱛᱤ ᱪᱮᱛᱟᱱ ᱨᱮ ᱢᱩᱠᱷᱚᱢᱩᱠᱷᱤ ᱦᱩᱭ ᱟᱠᱟᱱ ᱛᱟᱭᱟ, ᱦᱮᱸ ᱥᱮ᱾ ᱥᱚᱵᱷᱟ, ᱛᱟᱦᱚᱞᱮ ᱡᱟᱦᱟᱸ ᱫᱚ ᱥᱚᱵᱷᱟᱣᱟᱜ ᱡᱤᱭᱚᱱ ᱨᱮ ᱡᱟᱦᱟᱸ ᱫᱚ ᱧᱮᱞᱚᱜ ᱠᱟᱱᱟ ᱡᱮ ᱩᱱᱤᱜᱮ ᱠᱤᱱᱛᱩ ᱡᱟᱦᱟᱸ ᱫᱚ ᱠᱤᱱᱛᱩ ᱯᱨᱚᱛᱤᱵᱟᱨ ᱥᱮ ᱡᱟᱦᱟᱸ ᱨᱮᱜᱮ ᱩᱱᱤ ᱪᱟᱞᱟᱜ ᱠᱟᱱᱟ, ᱚᱸᱰᱮ ᱜᱮ ᱠᱤᱱᱛᱩ ᱩᱱᱤᱭᱟᱜ ᱪᱤᱠᱟᱹᱜ ᱠᱟᱱᱟ ᱡᱮ ᱟᱡ ᱤᱫᱤ ᱠᱟᱛᱮ ᱡᱟᱦᱟᱸ ᱫᱚ ᱮᱴᱠᱮᱴᱚᱬᱮ ᱥᱮ ᱟᱭᱟᱜ ᱪᱮᱛᱟᱱ ᱨᱮ ᱠᱤᱱᱛᱩ ᱡᱷᱚᱛᱚ ᱦᱚᱲᱟᱜ ᱜᱮ ᱠᱤᱱᱛᱩ ᱵᱟᱹᱲᱤᱡ ᱱᱚᱡᱚᱨ ᱫᱚ ᱯᱟᱲᱟᱜ ᱠᱟᱱᱟ, ᱦᱮᱸ ᱥᱮ᱾ ᱩᱱᱤ ᱠᱚᱲᱟ ᱜᱤᱫᱽᱨᱟᱹ ᱪᱤᱠᱟᱹ ᱠᱮᱫᱟᱭ ᱡᱮ ᱟᱫᱚ ᱵᱟᱭ ᱵᱮᱨᱮᱫ ᱫᱟᱲᱮᱭᱟᱫᱟ, ᱵᱚᱦᱚᱜ ᱠᱷᱚᱱ ᱢᱟᱭᱟᱢ ᱴᱩᱱᱴᱤ ᱠᱟᱛᱮ ᱩᱰᱩᱠᱚᱜ ᱠᱟᱱᱟ᱾ ᱥᱴᱮᱥᱚᱱ ᱥᱩᱨ ᱦᱤᱡᱩᱜ ᱠᱟᱱ ᱠᱷᱟᱹᱛᱤᱨ ᱜᱟᱹᱰᱤ ᱫᱚ ᱵᱟᱹᱭ ᱵᱟᱹᱭ ᱛᱮ ᱥᱮᱱᱚᱜ ᱠᱟᱱ ᱛᱟᱦᱮᱸ ᱠᱟᱱᱟ᱾ ᱥᱳᱵᱷᱟ ᱫᱩᱣᱟᱹᱨ ᱥᱮᱫ ᱫᱟᱹᱲ ᱥᱮᱱ ᱮᱱᱟᱭ᱾ ᱥᱴᱮᱥᱚᱱ ᱨᱮ ᱜᱟᱹᱰᱤ ᱵᱚᱞᱚᱱ ᱞᱟᱦᱟ ᱨᱮᱜᱮ ᱫᱚᱱ ᱠᱮᱫᱟ ᱜᱟᱹᱰᱤ ᱠᱷᱚᱱ, ᱦᱮᱸ, ᱜᱚᱞᱴᱷᱟ ᱧᱩᱨ ᱮᱱᱟᱭ ᱦᱩᱲᱩ ᱵᱟᱹᱫᱽ ᱨᱮ᱾ ᱫᱷᱚᱨᱚᱱ ᱦᱩᱲᱩ ᱨᱮᱭᱟᱜ ᱫᱟᱞᱟᱭ ᱫᱟᱞᱟᱭ ᱦᱟᱨᱟ ᱞᱮᱱᱟ᱾ ᱠᱷᱮᱛ ᱨᱮ ᱫᱟᱜ ᱛᱟᱦᱮᱸ ᱠᱟᱱᱛᱮ ᱞᱚᱥᱚᱫ ᱨᱮᱭ ᱚᱵᱚᱨ ᱮᱱᱟ᱾ ᱵᱮᱨᱮᱫ ᱨᱮᱭᱟᱜ ᱫᱟᱲᱮ ᱢᱮᱱᱟᱜ ᱨᱮᱦᱚᱸ ᱵᱟᱭ ᱵᱮᱨᱮᱫ ᱜᱚᱫ ᱞᱮᱱᱟ᱾ ᱠᱷᱮᱛ ᱨᱮᱭᱟᱜ ᱦᱟᱹᱞᱤ ᱦᱟᱹᱲᱭᱟᱹᱨ ᱜᱟᱹᱪᱷᱤ ᱜᱮ ᱥᱳᱵᱷᱟᱭ ᱟᱸᱡᱽᱞᱮ ᱠᱟᱛᱮᱭ ᱦᱚᱵᱚᱨ ᱟᱠᱟᱫᱮᱭᱟ᱾ ᱚᱱᱟ ᱛᱮᱜᱮ ᱫᱚᱢᱮ ᱡᱳᱨ ᱛᱮᱫᱚ ᱵᱟᱭ ᱵᱟᱡᱟᱣ ᱞᱮᱱᱟ᱾ ᱮᱥᱠᱟᱨ ᱰᱟᱴᱟ ᱠᱷᱚᱱ ᱦᱟᱹᱪ ᱢᱟᱭᱟᱝ ᱩᱰᱩᱠ ᱟᱠᱟᱱᱟ᱾ ᱡᱟᱦᱟᱸ ᱫᱚ ᱜᱚᱞᱴᱷᱟ ᱧᱩᱨ ᱠᱟᱜ ᱚᱠᱛᱚᱭ ᱛᱷᱟᱯᱲᱮ ᱵᱟᱡᱟᱣ ᱞᱮᱱᱟ᱾ ᱛᱷᱩ ᱠᱮᱫᱟᱭ, ᱢᱟᱭᱟᱢ ᱢᱮᱥᱟ ᱛᱷᱩ ᱩᱰᱩᱠ ᱮᱱᱟ᱾ ᱟᱧᱪᱟᱨ ᱜᱮᱸᱫᱟᱜ ᱛᱮᱭ ᱡᱚᱫ ᱮᱱᱟ᱾ ᱠᱚᱭᱚᱜ ᱠᱮᱫᱟᱭ ᱨᱮᱞ ᱜᱟᱹᱰᱤ ᱥᱮᱫ᱾ ᱨᱮᱞ ᱜᱟᱹᱰᱤ ᱥᱴᱮᱥᱚᱱ ᱛᱮ ᱵᱚᱞᱚᱭᱮᱱᱟ᱾ ᱯᱟᱭᱟᱜ ᱯᱚᱭᱚᱜ ᱜᱚᱫ ᱞᱮᱱᱟ᱾ ᱢᱤᱫ ᱜᱷᱟᱹᱲᱤᱡ ᱛᱟᱭᱚᱢ ᱥᱳᱵᱷᱟᱭ ᱵᱮᱨᱮᱫ ᱮᱱᱟ᱾ ᱦᱟᱯᱟ ᱟᱨ ᱜᱷᱮᱴ ᱥᱟᱵ ᱨᱟᱠᱟᱵ ᱠᱮᱫᱟ᱾ ᱢᱤᱫᱴᱟᱝ ᱰᱚᱵᱷᱟᱜ ᱨᱮ ᱟᱬᱜᱚ ᱠᱟᱛᱮᱭ ᱟᱹᱨᱩᱵ ᱯᱷᱟᱨᱪᱟᱭᱮᱱᱟ᱾ ᱩᱱᱤ ᱠᱚᱲᱟᱣᱟᱜ ᱠᱟᱛᱷᱟ ᱫᱤᱥᱟᱹ ᱦᱮᱡ ᱮᱱᱟ, ᱡᱟᱹᱱᱤᱡ ᱱᱤᱛ ᱦᱚᱸ ᱚᱜᱽᱜᱮᱭᱟᱱ ᱜᱮ ᱢᱮᱱᱟᱭᱟ᱾ ᱥᱴᱮᱥᱚᱱ ᱨᱮ ᱦᱚᱲ ᱢᱮᱱᱫᱚ ᱯᱮᱥᱮᱧᱡᱟᱨ ᱠᱚ ᱪᱤᱠᱟᱹᱭᱮᱱᱟ ᱡᱮ ᱦᱚᱲ ᱠᱚ ᱟᱬᱜᱚ ᱨᱟᱠᱟᱵ ᱫᱮᱡᱚᱜ ᱠᱟᱱᱟ ᱴᱨᱮᱱ ᱠᱚᱨᱮ, ᱦᱮᱸᱥᱮ᱾ ᱛᱚ ᱚᱱᱠᱟ ᱞᱮᱠᱟᱛᱮ ᱡᱟᱦᱟᱸ ᱫᱚ ᱞᱟᱹᱭᱫᱟᱭ ᱡᱮ ᱡᱚᱠᱷᱚᱱ ᱜᱟᱹᱰᱤ ᱨᱮᱠᱚ ᱫᱮᱡᱚᱜᱼᱟ, ᱩᱱᱠᱩ ᱠᱚ ᱧᱮᱞ ᱧᱟᱢᱮᱭᱟ, ᱦᱚᱲ ᱠᱚ ᱢᱮᱱᱟ ᱠᱩᱢᱵᱽᱲᱩ ᱜᱮᱠᱚ ᱫᱟᱞ ᱟᱠᱟᱫᱮᱭᱟ᱾ ᱟᱭᱟᱜ ᱜᱮᱭᱟᱱ ᱦᱮᱡ ᱞᱮᱱᱠᱷᱟᱱ ᱩᱱᱤ ᱦᱚᱲ ᱴᱷᱮᱱ ᱫᱚ ᱚᱱᱟ ᱠᱟᱛᱷᱟ ᱜᱮᱭ ᱢᱮᱱᱟ᱾ ᱟᱨ ᱥᱳᱵᱷᱟ ᱵᱟᱹᱭ ᱵᱟᱹᱭ ᱛᱮ ᱟᱛᱳ ᱥᱮᱫ ᱮ ᱢᱚᱦᱰᱟᱣ ᱮᱱᱟ᱾ ᱛᱟᱲᱟᱢ ᱛᱟᱲᱟᱢ ᱛᱮ ᱥᱮᱴᱮᱨ ᱮᱱᱟ ᱢᱤᱫᱴᱟᱝ ᱟᱛᱳ᱾ ᱩᱱᱫᱚ ᱥᱮᱛᱟᱜ ᱜᱚᱫ ᱟᱠᱟᱱᱟ᱾ ᱥᱳᱵᱷᱟ ᱮᱢᱚᱱ ᱢᱤᱫᱴᱟᱝ ᱟᱛᱳ ᱛᱮ ᱥᱮᱱ ᱠᱟᱱᱟ, ᱡᱟᱦᱟᱸ ᱨᱮ ᱟᱡ ᱨᱮᱱ ᱧᱮᱞ ᱩᱯᱨᱩᱢ ᱦᱚᱲ ᱵᱟᱹᱱᱩᱜ ᱟᱠᱟᱫ ᱠᱚᱣᱟ᱾ ᱟᱨ ᱟᱯᱱᱟᱨ ᱩᱯᱨᱩᱢ ᱦᱚᱲ ᱫᱚ ᱦᱚᱲ ᱵᱟᱝ ᱛᱟᱦᱮᱸ ᱜᱮ ᱵᱩᱜᱤᱭᱟ, ᱚᱠᱚᱭ ᱵᱟᱠᱚ ᱯᱟᱸᱡᱟ ᱧᱟᱢ ᱫᱟᱲᱮᱭᱟᱭᱟ᱾ ᱥᱳᱵᱷᱟ ᱛᱟᱲᱟᱢ ᱛᱟᱲᱟᱢ ᱛᱮᱭ ᱵᱷᱟᱵᱽᱱᱟᱭᱮᱱᱟᱭ, ᱱᱚᱣᱟ ᱛᱟᱲᱟᱢ ᱟᱨ ᱫᱟᱹᱲ ᱵᱟᱲᱟ ᱨᱮᱭᱟᱜ ᱢᱩᱪᱟᱹᱫ ᱫᱚ ᱚᱠᱟ ᱨᱮ ᱛᱟᱭ? ᱦᱮᱸᱥᱮ, ᱩᱱᱤᱭᱟᱜ ᱡᱟᱦᱟᱸ ᱵᱚᱱ ᱧᱮᱞᱚᱜ ᱠᱟᱱᱟ ᱡᱮ ᱩᱱᱤ ᱫᱤᱱᱟᱹᱢ ᱪᱤᱠᱟᱹᱜ ᱠᱟᱱᱟ, ᱢᱤᱫ ᱡᱟᱭᱜᱟ ᱠᱷᱚᱱ ᱟᱨ ᱢᱤᱫ ᱡᱟᱭᱜᱟ ᱛᱮ, ᱡᱟᱦᱟᱸ ᱫᱚ ᱟᱭᱟᱜ ᱫᱚ ᱵᱤᱨ ᱟᱥᱨᱚᱭ ᱠᱟᱱᱟᱭ᱾ ᱦᱮᱸ ᱥᱮ, ᱡᱟᱦᱟᱸ ᱫᱚᱵᱚᱱ ᱧᱮᱞ ᱠᱮᱫᱟ ᱡᱮ ᱯᱨᱚᱛᱷᱚᱢ ᱨᱮ ᱟᱡ ᱟᱭᱳᱼᱵᱟᱵᱟ ᱛᱟᱹᱠᱤᱱ ᱠᱤᱱ ᱜᱩᱨᱮᱱ ᱠᱷᱟᱱ, ᱛᱟᱨᱯᱚᱨᱮ ᱵᱚᱠᱚ ᱵᱚᱭᱦᱟ ᱴᱷᱮᱱ ᱦᱚᱸ ᱠᱤᱱᱛᱩ ᱟᱭᱟᱜ ᱡᱟᱦᱟᱸ ᱴᱷᱟᱶ ᱵᱟᱝ ᱦᱩᱭ ᱠᱟᱱᱟ᱾ ᱦᱮᱸ ᱥᱮ, ᱟᱡ ᱫᱟᱫᱟ ᱛᱟᱹᱠᱤᱱ ᱵᱟᱨ ᱠᱤᱱ ᱛᱟᱦᱮᱸ ᱠᱟᱱᱟ, ᱥᱮ ᱟᱡ ᱫᱤᱫᱤ ᱛᱟᱦᱮᱸ ᱠᱟᱱᱟᱭ ᱞᱩᱠᱠᱷᱤ, ᱩᱱᱤ ᱴᱷᱮᱱ ᱦᱚᱸ ᱠᱤᱱᱛᱩ ᱵᱟᱭ ᱥᱮᱱ ᱫᱟᱲᱮ ᱠᱟᱣᱫᱟ, ᱡᱟᱦᱟᱸᱭ ᱫᱚ ᱵᱟᱭ ᱪᱟᱞᱟᱣ ᱠᱟᱱᱟ ᱥᱮ ᱵᱟᱭ ᱛᱟᱦᱮᱸ ᱫᱟᱲᱮ ᱠᱟᱣᱫᱟ᱾ ᱫᱚᱥᱟᱨ ᱠᱟᱛᱷᱟ ᱦᱩᱭᱩᱜ ᱠᱟᱱᱟ, ᱛᱟᱨᱯᱚᱨ ᱟᱡ ᱪᱤᱠᱟᱹ, ᱛᱟᱨᱯᱚᱨᱮ ᱡᱟᱦᱟᱸ ᱦᱤᱡᱩᱜ ᱠᱟᱱᱟ ᱨᱟᱫᱷᱟ ᱵᱚᱨᱚ ᱟᱛᱳ ᱛᱮ, ᱢᱮᱱᱫᱚ ᱡᱟᱦᱟᱸ ᱴᱷᱮᱱᱮ ᱦᱟᱨᱟ ᱵᱩᱨᱩ ᱟᱠᱟᱱᱟ, ᱢᱮᱱᱫᱚ ᱟᱡ ᱦᱟᱛᱚᱢ ᱠᱩᱢᱟᱹᱝ ᱴᱷᱮᱱ, ᱚᱸᱰᱮ ᱜᱮ ᱩᱱᱤᱭᱟᱜ ᱡᱤᱵᱚᱱ ᱠᱷᱟᱸᱰᱟᱣ ᱮᱵᱚᱝ ᱚᱸᱰᱮ ᱠᱷᱚᱱᱟᱜ ᱜᱮ ᱡᱟᱦᱟᱸ ᱫᱚ ᱢᱚᱫᱚᱱ ᱥᱟᱶ ᱫᱩᱯᱩᱞᱟᱹᱲ ᱥᱟᱹᱜᱟᱹᱭ ᱡᱚᱯᱲᱟᱣ ᱠᱟᱛᱮ ᱵᱟᱯᱞᱟ ᱨᱮ ᱡᱟᱦᱟᱸ ᱨᱩᱯ ᱠᱤᱱ ᱮᱢᱟᱜ ᱛᱟᱭ ᱠᱟᱱᱟ᱾ ᱚᱸᱰᱮ ᱠᱷᱚᱱ ᱡᱟᱦᱟᱸ ᱫᱚ ᱥᱚᱝᱥᱟᱨ ᱠᱟᱛᱮ ᱨᱮᱦᱚᱸ ᱠᱤᱱᱛᱩ ᱡᱟᱦᱟᱸ ᱫᱚ ᱢᱚᱫᱚᱱ ᱥᱟᱶᱛᱮ ᱠᱳᱞᱠᱟᱛᱟ ᱨᱮ ᱵᱟᱭ ᱛᱟᱦᱮᱸ ᱫᱟᱲᱮ ᱠᱟᱣᱫᱟ᱾ ᱤᱱᱟᱹ ᱯᱚᱨᱮ ᱡᱟᱦᱟᱸ ᱵᱚᱱ ᱧᱮᱞᱮᱫ ᱠᱟᱱᱟ, ᱩᱱᱤ ᱟᱡ ᱢᱚᱫᱚᱱ ᱴᱷᱮᱱ ᱥᱮ ᱟᱡ ᱡᱟᱶᱟᱭ ᱴᱷᱮᱱ ᱠᱷᱚᱱ ᱚᱸᱰᱮ ᱠᱷᱚᱱ ᱫᱟᱹᱲ ᱠᱟᱛᱮ ᱡᱟᱦᱟᱸ ᱫᱚ ᱢᱤᱨᱩᱣᱟᱜ ᱜᱷᱟᱨᱚᱸᱡᱽ ᱨᱮ, ᱢᱮᱱᱫᱚ ᱡᱚᱞᱮᱥᱚᱨ ᱟᱨ ᱢᱤᱨᱩ ᱛᱟᱹᱠᱤᱱᱟᱜ ᱜᱷᱟᱨᱚᱸᱡᱽ ᱨᱮ ᱛᱟᱦᱮᱸ ᱠᱟᱛᱮ ᱚᱸᱰᱮ ᱦᱚᱸ ᱠᱤᱱᱛᱩ ᱩᱱᱤ ᱡᱟᱦᱟᱸ ᱫᱚ ᱱᱟᱦᱟᱪᱟᱨ ᱥᱟᱦᱟ ᱦᱩᱭ ᱠᱟᱱ ᱛᱟᱭᱟ᱾ ᱛᱚ ᱚᱸᱰᱮ ᱠᱷᱚᱱ ᱦᱚᱸ ᱠᱤᱱᱛᱩ ᱡᱟᱦᱟᱸ ᱫᱚ ᱨᱮᱞ ᱛᱮ ᱫᱟᱹᱲ ᱠᱟᱱ ᱛᱟᱦᱮᱸ ᱠᱟᱱᱟᱭ ᱮᱵᱚᱝ ᱨᱮᱞ ᱨᱮᱦᱚᱸ ᱡᱟᱦᱟᱸ ᱫᱚ ᱱᱟᱦᱟᱪᱟᱨ ᱦᱩᱭ ᱠᱟᱱᱟ ᱟᱭᱟᱜ ᱦᱚᱲᱢᱚ ᱪᱮᱛᱟᱱ ᱨᱮ, ᱦᱮᱸᱥᱮ᱾ ᱛᱚ ᱱᱚᱝᱠᱟ ᱞᱮᱠᱟᱛᱮ ᱡᱟᱦᱟᱸ ᱫᱚ ᱚᱱᱠᱟ ᱡᱷᱚᱛᱚ ᱠᱟᱛᱷᱟ ᱜᱮ ᱠᱤᱱᱛᱩ ᱢᱤᱫ ᱢᱤᱫ ᱛᱮ ᱩᱭᱦᱟᱹᱨᱮᱫ ᱠᱟᱱᱟᱭ ᱮᱵᱚᱝ ᱞᱟᱹᱭᱫᱟ ᱱᱚᱣᱟ ᱫᱟᱹᱲ ᱵᱟᱲᱟ ᱟᱨ ᱱᱚᱣᱟ ᱛᱟᱲᱟᱢ ᱨᱮᱱᱟᱜ ᱰᱟᱦᱟᱨ ᱫᱚ ᱠᱤᱱᱛᱩ ᱚᱠᱟᱨᱮ ᱢᱩᱪᱟᱹᱫᱚᱜ ᱛᱟᱭᱟ ᱥᱚᱵᱷᱟᱣᱟᱜ, ᱦᱮᱸᱥᱮ᱾ ᱚᱠᱚᱭ ᱮᱢ ᱠᱮᱭᱟ ᱱᱚᱣᱟ ᱨᱮᱱᱟᱜ ᱛᱮᱞᱟ ᱡᱟᱹᱱᱤᱡ ᱚᱠᱚᱭ ᱦᱚᱸ ᱵᱟᱝ, ᱢᱤᱨᱩ ᱵᱮᱜᱚᱨ ᱟᱭᱟᱜ ᱠᱟᱛᱷᱟ ᱫᱚ ᱡᱟᱹᱱᱤᱡ ᱚᱠᱚᱭ ᱦᱚᱸ ᱜᱟᱹᱦᱤᱨ ᱢᱟᱪᱷᱟ ᱵᱟᱠᱚ ᱵᱷᱟᱵᱽᱱᱟ ᱟᱠᱟᱫᱟ᱾ ᱮᱵᱚᱝ ᱱᱚᱣᱟ ᱫᱚ ᱥᱟᱹᱨᱤ ᱠᱟᱛᱷᱟ ᱠᱟᱱᱟ, ᱡᱟᱦᱟᱸᱭ ᱫᱚ ᱜᱟᱛᱮ ᱵᱮᱜᱚᱨ ᱥᱮ ᱡᱟᱦᱟᱸᱭ ᱴᱷᱮᱱ ᱥᱟᱱᱟᱢ ᱠᱟᱛᱷᱟᱢ ᱞᱟᱹᱭ ᱠᱟᱫᱟ ᱥᱮ ᱞᱟᱹᱭ ᱫᱟᱲᱮᱭᱟᱜ ᱟᱢ, ᱛᱚ ᱩᱱᱤ ᱪᱷᱟᱲᱟ ᱟᱢᱟᱜ ᱡᱟᱦᱟᱸ ᱫᱚ ᱟᱱᱟᱴ ᱥᱮ ᱵᱩᱜᱤ ᱵᱟᱹᱲᱤᱡ ᱨᱮᱱᱟᱜ ᱠᱟᱛᱷᱟ ᱫᱚ ᱠᱤᱱᱛᱩ ᱚᱠᱚᱭ ᱦᱚᱸ ᱵᱟᱝᱠᱚ ᱵᱩᱡᱷᱟᱹᱣ ᱫᱟᱲᱮᱭᱟᱜᱼᱟ, ᱦᱮᱸᱥᱮ᱾ ᱵᱟᱠᱚ ᱛᱩᱞᱟᱹ ᱡᱚᱠᱷᱟ ᱟᱠᱟᱫᱼᱟ ᱟᱡ ᱞᱮᱠᱟᱱ ᱢᱟᱹᱱᱢᱤ ᱢᱤᱫᱴᱟᱝ ᱛᱤᱨᱞᱟᱹ ᱦᱚᱯᱚᱱᱟᱜ ᱡᱤᱭᱚᱱ ᱨᱮᱱᱟᱜ ᱜᱚᱱᱚᱝ᱾ ᱫᱤᱥᱟᱹ ᱵᱟᱲᱟ ᱠᱮᱫᱟᱭ ᱢᱤᱫᱴᱟᱝ ᱛᱤᱨᱞᱟᱹ ᱦᱚᱯᱚᱱᱟᱜ ᱱᱟᱯᱟᱭ ᱛᱮ ᱵᱟᱧᱪᱟᱣ ᱛᱟᱦᱮᱱ ᱨᱮ ᱛᱤᱱᱟᱹᱜ ᱡᱟᱸᱜᱮ ᱫᱟᱨᱟᱢ ᱥᱮᱴᱮᱨᱚᱜᱼᱟ᱾ ᱱᱚᱣᱟ ᱵᱚᱥᱩᱢᱚᱛᱟ ᱨᱮ ᱢᱟᱹᱱᱢᱤ ᱦᱚᱯᱚᱱ ᱟᱯᱱᱟᱨᱟᱜ ᱥᱩᱠ ᱵᱷᱳᱜᱽ ᱵᱮᱜᱚᱨ ᱮᱴᱟᱜ ᱦᱚᱲᱟᱜ ᱠᱟᱛᱷᱟ ᱫᱚ ᱠᱚᱢ ᱜᱮᱠᱚ ᱵᱷᱟᱵᱽᱱᱟᱜᱼᱟ᱾ ᱵᱷᱳᱜᱽ ᱫᱟᱲᱮᱭᱟᱜ ᱢᱟᱹᱱᱢᱤᱭᱟᱜ ᱜᱮ ᱱᱚᱣᱟ ᱫᱷᱟᱹᱨᱛᱤ ᱫᱚ, ᱦᱮᱸᱥᱮ᱾ ᱛᱚ ᱱᱚᱝᱠᱟ ᱦᱚᱭᱛᱳ ᱡᱟᱦᱟᱸ ᱫᱚ ᱥᱚᱵᱷᱟᱭ ᱩᱭᱦᱟᱹᱨᱮᱫ ᱠᱟᱱᱟ ᱥᱮ ᱩᱭᱦᱟᱹᱨ ᱵᱷᱟᱵᱽᱱᱟᱭᱮᱫ ᱠᱟᱱᱟ ᱡᱮ ᱟᱭᱟᱜ ᱡᱟᱦᱟᱸ ᱡᱤᱭᱚᱱ ᱨᱮᱱᱟᱜ ᱜᱷᱚᱴᱚᱱᱟ ᱤᱫᱤ ᱠᱟᱛᱮᱫ ᱮᱵᱚᱝ ᱟᱭᱟᱜ ᱡᱟᱦᱟᱸ ᱵᱟᱹᱲᱤᱡ ᱜᱷᱚᱴᱚᱱᱟ ᱠᱚ ᱜᱷᱚᱴᱟᱣ ᱠᱟᱱᱟ ᱟᱡ ᱪᱮᱛᱟᱱ ᱨᱮ, ᱮᱵᱚᱝ ᱟᱡ ᱪᱷᱟᱲᱟ ᱚᱱᱟ ᱫᱚ ᱵᱟᱭ ᱵᱟᱰᱟᱭᱟ᱾ ᱟᱨ ᱡᱟᱦᱟᱸ ᱫᱚ ᱟᱡ ᱨᱮᱱ ᱜᱟᱛᱮ ᱠᱩᱲᱤ ᱢᱤᱨᱩ ᱪᱷᱟᱲᱟ ᱠᱤᱱᱛᱩ ᱡᱟᱦᱟᱸ ᱫᱚ ᱥᱚᱵᱷᱟ ᱡᱤᱭᱚᱱ ᱨᱮ ᱚᱠᱟ ᱞᱮᱠᱟᱱᱟᱜ ᱜᱷᱚᱴᱟᱜ ᱠᱟᱱᱟ ᱥᱮ ᱚᱠᱟ ᱞᱮᱠᱟ ᱡᱤᱭᱚᱱ ᱠᱷᱟᱸᱰᱟᱣ ᱦᱩᱭᱩᱜ ᱠᱟᱱ ᱛᱟᱭᱟ, ᱛᱤᱱᱟᱹᱜ ᱮᱴᱠᱮᱴᱚᱬᱮ ᱥᱮ ᱥᱚᱢᱚᱥᱥᱟ ᱛᱟᱞᱟ ᱞᱮᱠᱟᱛᱮ, ᱦᱮᱸᱥᱮ᱾ ᱛᱟᱨᱯᱚᱨᱮ ᱡᱟᱦᱟᱸ ᱫᱚ ᱱᱚᱰᱮ ᱞᱟᱹᱭ ᱫᱟᱭ ᱡᱮ ᱵᱚᱨᱫᱷᱚᱢᱟᱱ ᱫᱚ ᱢᱟᱨᱟᱝ ᱱᱟᱢᱟᱞ ᱠᱟᱱᱟ, ᱢᱮᱱᱫᱚ ᱢᱟᱨᱟᱝ ᱱᱟᱢᱟᱞ ᱫᱤᱥᱚᱢ ᱞᱮᱠᱟ ᱡᱟᱦᱟᱸ ᱵᱚᱱ ᱵᱟᱰᱟᱭᱟ᱾ ᱛᱚ ᱥᱮᱨᱢᱟ ᱵᱷᱳᱨ ᱡᱟᱦᱟᱸ ᱵᱟᱝ ᱡᱟᱦᱟᱸ ᱠᱟᱹᱢᱤ ᱧᱟᱢᱚᱜ ᱜᱮᱭᱟ, ᱟᱥᱟᱲ ᱟᱸᱜᱷᱟᱲ ᱦᱚᱲ ᱜᱮ ᱵᱟᱠᱚ ᱧᱟᱢᱚᱜ ᱜᱮᱭᱟ, ᱦᱮᱸᱥᱮ᱾ ᱛᱚ ᱱᱟᱢᱟᱞ ᱨᱮ ᱡᱟᱦᱟᱸ ᱫᱚ ᱠᱤᱱᱛᱩ ᱠᱟᱹᱢᱤ ᱨᱮᱱᱟᱜ ᱚᱵᱷᱟᱵᱽ ᱵᱟᱹᱱᱩᱜ ᱠᱟᱫᱟ, ᱠᱤᱱᱛᱩ ᱦᱚᱲ ᱨᱮᱱᱟᱜ ᱡᱟᱦᱟᱸ ᱟᱱᱟᱴ ᱦᱮᱱᱟᱜ ᱠᱟᱫᱟ ᱥᱮ ᱦᱚᱲ ᱵᱟᱠᱚ ᱧᱟᱢᱚᱜᱼᱟ ᱠᱟᱹᱢᱤ ᱞᱟᱹᱜᱤᱫ ᱛᱮ᱾ ᱥᱳᱵᱷᱟ ᱛᱟᱲᱟᱢ ᱛᱟᱲᱟᱢ ᱛᱮ ᱵᱟᱨᱭᱟ ᱟᱛᱳᱭ ᱯᱟᱨᱚᱢ ᱠᱮᱫᱟ, ᱛᱮᱥᱟᱨ ᱟᱛᱳ ᱛᱮᱭ ᱵᱚᱞᱚᱭᱮᱱᱟ᱾ ᱯᱷᱟᱹᱜᱩᱱ ᱵᱚᱸᱜᱟ ᱯᱟᱨᱚᱢ ᱟᱠᱟᱱ ᱛᱮ ᱨᱟᱵᱟᱝ ᱫᱚ ᱮᱠᱟᱞ ᱵᱟᱹᱱᱩᱜᱼᱟ᱾ ᱵᱚᱨᱫᱷᱚᱢᱟᱱ ᱱᱚᱣᱟ ᱯᱟᱦᱴᱟ ᱫᱚ ᱫᱷᱚᱨᱚᱱ ᱦᱳᱲᱳ ᱫᱚᱢᱮ ᱠᱚ ᱪᱟᱥ ᱜᱮᱭᱟ᱾ ᱡᱷᱚᱛᱚ ᱠᱷᱮᱛ ᱦᱟᱹᱞᱤ ᱦᱟᱹᱨᱭᱟᱹᱲ ᱦᱳᱲᱳ ᱜᱟᱹᱪᱷᱤ ᱛᱮ ᱫᱟᱞᱟᱭ ᱫᱟᱞᱟᱭ ᱦᱟᱨᱟ ᱯᱮᱨᱮᱡ ᱟᱠᱟᱱᱟ᱾ ᱚᱱᱟ ᱠᱚ ᱯᱟᱥ ᱛᱮᱜᱮ ᱥᱳᱵᱷᱟᱭ ᱯᱟᱨᱚᱢ ᱦᱮᱡ ᱟᱠᱟᱱᱟ᱾ ᱥᱳᱵᱷᱟ ᱢᱚᱱᱮ ᱢᱚᱱᱮ ᱛᱮᱭ ᱜᱚᱴᱟ ᱟᱠᱟᱫᱼᱟ ᱡᱮ ᱢᱤᱫᱴᱟᱝ ᱟᱛᱳ ᱨᱮ ᱡᱟᱦᱟᱸᱭ ᱴᱷᱮᱱ ᱠᱟᱹᱢᱤ ᱠᱟᱛᱮ ᱟᱹᱥᱩᱞᱚᱜᱼᱟ᱾ ᱟᱨ ᱵᱟᱝᱠᱷᱟᱱ ᱦᱚᱲ ᱟᱛᱳᱭ ᱧᱟᱢ ᱞᱮᱠᱷᱟᱱ ᱦᱚᱲ ᱴᱷᱮᱱ ᱜᱮᱭ ᱛᱟᱦᱮᱱᱟ, ᱡᱟᱦᱟᱸ ᱞᱮᱠᱟᱛᱮ ᱠᱟᱹᱢᱤ ᱠᱟᱛᱮᱭ ᱟᱹᱥᱩᱞᱚᱜᱼᱟ, ᱡᱟᱦᱟᱸ ᱨᱮ ᱢᱚᱫᱚᱱ, ᱡᱚᱞᱮᱥᱚᱨ, ᱢᱤᱨᱩ ᱮᱢᱟᱱ ᱟᱡ ᱨᱮᱱ ᱦᱚᱲ ᱠᱚ ᱵᱟᱠᱚ ᱵᱟᱰᱟᱭ ᱫᱟᱲᱮᱭᱟᱜᱼᱟ᱾ ᱦᱮᱸᱥᱮ? ᱛᱚ ᱪᱮᱫᱟᱜ ᱡᱟᱛᱮ ᱟᱞᱚ ᱠᱚ ᱵᱟᱰᱟᱭ ᱫᱟᱲᱮᱭᱟᱜ ᱢᱟ, ᱠᱟᱨᱚᱱ ᱩᱱᱤ ᱡᱩᱫᱤ ᱡᱟᱦᱟᱸ ᱨᱮ ᱞᱟᱹᱭᱮᱫ ᱠᱟᱱᱟᱭ ᱡᱮ ᱩᱯᱨᱩᱢ ᱦᱚᱲ ᱛᱟᱦᱮᱸ ᱞᱮᱱᱠᱷᱟᱱ ᱜᱮ ᱠᱤᱱᱛᱩ ᱥᱚᱢᱚᱥᱥᱟ ᱠᱟᱱᱟ᱾ ᱦᱮᱸᱥᱮ? ᱠᱟᱨᱚᱱ ᱦᱩᱭᱩᱜ ᱠᱟᱱᱟ ᱩᱯᱨᱩᱢ ᱦᱚᱲ ᱵᱟᱠᱤ ᱛᱚ ᱟᱭᱟᱜ ᱡᱟᱦᱟᱸ ᱡᱤᱭᱚᱱ ᱨᱮ ᱜᱷᱚᱴᱟᱣ ᱠᱟᱱᱟ, ᱡᱮᱢᱚᱱ ᱩᱱᱠᱩ ᱟᱞᱚ ᱠᱚ ᱵᱩᱡᱷᱟᱹᱣ ᱫᱟᱲᱮᱭᱟᱜ ᱢᱟ ᱡᱮ ᱱᱩᱭᱟᱜ ᱡᱤᱭᱚᱱ ᱨᱮ ᱪᱮᱫ ᱞᱮᱠᱟᱱ ᱜᱷᱚᱴᱟᱣ ᱠᱟᱱᱟ ᱮᱵᱚᱝ ᱚᱠᱟ ᱞᱮᱠᱟᱱ ᱢᱟᱹᱱᱢᱤ ᱠᱟᱱᱟᱭ᱾ ᱡᱩᱫᱤ ᱠᱚ ᱵᱟᱰᱟᱭ ᱞᱮᱠᱷᱟᱱ ᱠᱤᱱᱛᱩ ᱡᱟᱦᱟᱸ ᱫᱚ ᱩᱱᱤ ᱤᱫᱤ ᱠᱟᱛᱮᱫ ᱡᱟᱦᱟᱸ ᱫᱚ ᱦᱚᱲ ᱥᱟᱢᱟᱝ ᱨᱮ ᱪᱤᱠᱟᱹᱜᱼᱟ, ᱟᱨᱚ ᱚᱱᱠᱟᱱᱟᱜ ᱠᱟᱛᱷᱟ ᱠᱚ ᱥᱚᱜ ᱥᱮᱴᱮᱡᱟ ᱮᱵᱚᱝ ᱚᱱᱟ ᱞᱮᱠᱟᱛᱮ ᱟᱭᱟᱜ ᱡᱟᱦᱟᱸ ᱚᱸᱰᱮ ᱠᱤᱱᱛᱩ ᱥᱮ ᱩᱱᱤ ᱦᱚᱸ ᱢᱤᱫᱴᱟᱝ ᱵᱟᱹᱲᱤᱡ ᱢᱟᱹᱱᱢᱤ ᱞᱮᱠᱟᱛᱮ ᱠᱚ ᱩᱯᱨᱩᱢᱮᱭᱟ᱾ ᱦᱮᱸᱥᱮ? ᱛᱚ ᱛᱟᱦᱚᱞᱮ ᱚᱸᱰᱮ ᱦᱚᱸ ᱠᱤᱱᱛᱩ ᱟᱭᱟᱜ ᱡᱟᱦᱟᱸ ᱴᱷᱟᱶ ᱦᱩᱭᱩᱜᱼᱟ, ᱵᱟᱝ ᱦᱩᱭᱩᱜ ᱛᱟᱭᱟ᱾ ᱛᱚ ᱱᱚᱝᱠᱟ ᱞᱮᱠᱟᱛᱮ ᱩᱱᱤ ᱠᱤᱱᱛᱩ ᱪᱤᱠᱟᱹᱭᱮᱫᱟᱭ ᱡᱮ ᱚᱱᱠᱟᱱᱟᱜ ᱟᱛᱳ ᱥᱮ ᱚᱱᱠᱟᱱᱟᱜ ᱴᱷᱟᱶ ᱮ ᱯᱟᱸᱡᱟᱭᱮᱫ ᱠᱟᱱᱟ, ᱡᱟᱦᱟᱸᱭ ᱫᱚ ᱟᱡᱨᱮᱱ ᱩᱯᱨᱩᱢ ᱠᱚ ᱥᱮ ᱟᱡ ᱟᱞᱚ ᱠᱚ ᱩᱯᱨᱩᱢ ᱫᱟᱲᱮᱭᱟᱭ ᱢᱟ᱾ ᱛᱚ ᱚᱱᱠᱟᱱᱟᱜ ᱟᱛᱳ ᱥᱮ ᱴᱷᱟᱶ ᱛᱮ ᱪᱟᱞᱟᱜ ᱠᱟᱱᱟᱭ᱾ ᱢᱤᱫ ᱢᱟᱨᱟᱝ ᱩᱛᱟᱹᱨ ᱵᱟᱠᱷᱳᱞᱮ ᱧᱮᱞ ᱧᱟᱢ ᱠᱟᱛᱮᱭ ᱞᱟᱦᱟ ᱪᱟᱞᱟᱣ ᱮᱱᱟ᱾ ᱚᱱᱟ ᱵᱟᱠᱷᱳᱞ ᱥᱟᱢᱟᱝ ᱴᱷᱮᱱ ᱜᱮ ᱰᱟᱦᱟᱨ ᱫᱷᱟᱨᱮ ᱨᱮ ᱢᱤᱫᱴᱟᱝ ᱫᱟᱜ ᱠᱚᱞ ᱢᱮᱱᱟᱜᱼᱟ᱾ ᱚᱸᱰᱮ ᱥᱮᱱ ᱠᱟᱛᱮᱫ ᱠᱚᱞ ᱠᱷᱚᱱ ᱫᱟᱜ ᱮ ᱟᱛᱟᱝ ᱟᱛᱮᱫ ᱯᱮᱨᱮᱡ ᱮᱱᱟ, ᱫᱟᱜ ᱮ ᱧᱩᱭᱮᱱᱟ᱾ ᱫᱟᱜ ᱧᱩ ᱠᱟᱛᱮ ᱚᱱᱟ ᱵᱟᱠᱷᱳᱞ ᱪᱷᱟᱴᱠᱟ ᱥᱮᱫ ᱮ ᱥᱮᱱ ᱮᱱᱟ᱾ ᱵᱟᱠᱷᱳᱞ ᱫᱩᱣᱟᱹᱨ ᱴᱷᱮᱱ ᱥᱤᱢᱮᱱᱴ ᱨᱮᱭᱟᱜ ᱢᱤᱫᱴᱟᱝ ᱫᱩᱲᱩᱵ ᱴᱷᱟᱶ ᱨᱮ ᱫᱩᱲᱩᱵ ᱠᱟᱛᱮ ᱢᱤᱫᱴᱟᱝ ᱦᱟᱲᱟᱢ ᱦᱩᱠᱟᱹᱭ ᱧᱩᱭᱮᱫ ᱛᱟᱦᱮᱸᱫ᱾ ᱥᱳᱵᱷᱟ ᱥᱮᱫ ᱩᱱᱤ ᱦᱟᱲᱟᱢ ᱠᱚᱭᱚᱜ ᱠᱮᱫᱟ᱾ ᱥᱳᱵᱷᱟ ᱩᱱᱤ ᱦᱟᱲᱟᱢ ᱢᱟ ᱵᱟᱝᱞᱟ ᱛᱮᱭ ᱠᱩᱞᱤ ᱠᱮᱫᱮᱭᱟ, "ᱦᱮᱸᱫᱟ ᱜᱚᱲᱚᱢᱵᱟ, ᱱᱚᱣᱟ ᱫᱚ ᱪᱮᱫ ᱟᱛᱳ?" ᱩᱱᱤ ᱦᱟᱛᱚᱢ ᱵᱟᱝᱞᱟ ᱛᱮᱭ ᱢᱮᱱ ᱠᱮᱫᱟ, "ᱵᱳᱭᱫᱚᱯᱩᱨ᱾" ᱡᱟᱦᱟᱸ ᱫᱚ ᱱᱚᱰᱮ ᱵᱳᱭᱫᱚᱯᱩᱨ, ᱠᱤᱱᱛᱩ ᱱᱚᱣᱟ ᱤᱢᱯᱚᱨᱴᱮᱱᱴ ᱫᱚᱦᱚ ᱠᱟᱜ ᱛᱟᱵᱚᱱ ᱯᱮ, ᱦᱮᱸ ᱥᱮ, ᱵᱳᱭᱫᱚᱯᱩᱨ᱾ ᱵᱳᱭᱫᱚᱯᱩᱨ ᱵᱟ ᱵᱩᱫᱽᱫᱤᱯᱩᱨ ᱦᱚᱸᱠᱚ ᱢᱮᱛᱟᱜᱼᱟ᱾ ᱛᱤᱨ ᱛᱟᱢ ᱜᱷᱮᱴ ᱟᱨ ᱴᱷᱮᱸᱜᱟ, ᱡᱟᱦᱟᱸᱭᱮᱢ ᱯᱟᱸᱡᱟᱭᱮ ᱠᱟᱱᱟ ᱥᱮ ᱪᱮᱛᱟ? ᱦᱮᱸ ᱥᱮ, ᱩᱱᱤ ᱦᱟᱲᱟᱢ ᱦᱚᱲᱮ ᱞᱟᱹᱭᱮᱫ ᱠᱟᱱᱟ᱾ ᱛᱚ ᱞᱟᱹᱭᱫᱟᱭ ᱥᱳᱵᱷᱟ ᱠᱟᱹᱴᱤᱡ ᱞᱟᱸᱫᱟ ᱵᱟᱦᱟᱲᱮ ᱢᱮᱱᱟ, "ᱵᱟᱝ ᱜᱚᱲᱚᱢ ᱦᱟᱲᱟᱢ, ᱯᱟᱸᱡᱟ ᱫᱚ ᱚᱠᱚᱭ ᱦᱚᱸ ᱵᱟᱹᱧ ᱯᱟᱸᱡᱟ ᱠᱚᱣᱟ᱾ ᱤᱱᱟᱹ ᱱᱚᱣᱟ ᱥᱩᱨ ᱠᱚᱨᱮ ᱦᱚᱲ ᱯᱟᱲᱟ ᱫᱚ ᱚᱠᱟᱨᱮ ᱢᱮᱱᱟᱜᱼᱟ?" ᱦᱟᱲᱟᱢ ᱞᱟᱹᱭᱫᱟᱭ, "ᱦᱚᱲ ᱯᱟᱲᱟ, ᱦᱚᱲ ᱯᱟᱲᱟ ᱫᱚ ᱪᱮᱫ?" ᱥᱳᱵᱷᱟ ᱢᱟᱱᱮ ᱥᱟᱶᱛᱟᱞ ᱯᱟᱲᱟ, ᱦᱚᱲ ᱢᱟᱱᱮ ᱜᱮ ᱥᱟᱶᱛᱟᱞ, ᱥᱟᱶᱛᱟᱞ ᱟᱛᱳ ᱫᱚ ᱚᱠᱟ ᱥᱮᱫ? ᱩᱱᱤ ᱦᱟᱲᱟᱢ ᱵᱟᱨ ᱯᱮ ᱫᱷᱟᱣ ᱫᱷᱩᱣᱟᱹ ᱟᱲᱟᱜ ᱠᱟᱛᱮ ᱢᱮᱱ ᱠᱮᱫᱟ, "ᱳ, ᱟᱢ ᱫᱚ ᱮᱸᱰᱮᱠᱷᱟᱱ ᱥᱟᱱᱛᱟᱲ ᱠᱟᱱᱟᱢ ᱵᱟᱝ? ᱱᱟᱢᱟᱞ ᱠᱟᱹᱢᱤᱢ ᱦᱮᱡ ᱟᱠᱟᱱᱟ?" ᱥᱚᱵᱷᱟ ᱵᱮᱡᱟᱨ ᱧᱚᱜ ᱮ ᱢᱮᱱᱟ, "ᱵᱟᱝ, ᱯᱮᱲᱟ ᱦᱤᱨᱤ᱾" ᱠᱟᱛᱷᱟ ᱢᱮᱱ ᱪᱷᱚᱴ ᱥᱚᱵᱷᱟᱭ ᱵᱩᱡᱽ ᱠᱮᱫᱟ᱾ ᱩᱱᱤ ᱦᱟᱲᱟᱢ ᱟᱨᱦᱚᱸᱭ ᱨᱚᱲ ᱨᱮᱭᱟᱜ ᱫᱟᱣ ᱮ ᱧᱟᱢ ᱠᱮᱫᱟ᱾ ᱩᱱᱤ ᱦᱟᱲᱟᱢᱮ ᱢᱮᱱ ᱠᱮᱫᱟᱭ, "ᱚᱠᱚᱭᱟᱜ ᱚᱲᱟᱜ ᱛᱮᱢ ᱥᱮᱱᱚᱜᱼᱟ?" ᱦᱮᱸᱥᱮ? ᱛᱚᱭ ᱠᱩᱞᱤ ᱠᱮᱫᱮᱭᱟ ᱡᱮ, "ᱟᱢ ᱫᱚ ᱚᱠᱚᱭᱟᱜ ᱚᱲᱟᱜ ᱛᱮᱢ ᱥᱮᱱᱚᱜᱼᱟ? ᱟᱨ ᱡᱮᱦᱮᱛᱩ ᱟᱢᱮᱢ ᱯᱮᱲᱟ ᱦᱤᱨᱤᱢ ᱦᱮᱡ ᱟᱠᱟᱱᱟ" ᱢᱮᱱᱛᱮ ᱞᱟᱹᱭ ᱠᱮᱫᱟᱭ, ᱦᱮᱸᱥᱮ? ᱛᱟᱨᱯᱚᱨᱮ ᱪᱮᱫ ᱞᱟᱹᱭᱫᱟᱭ ᱡᱮ, "ᱚᱠᱚᱭ ᱚᱲᱟᱜ ᱮᱢ ᱥᱮᱱᱚᱜᱼᱟ?" ᱥᱚᱵᱷᱟᱭ ᱵᱩᱡᱷᱟᱹᱣ ᱠᱮᱫᱟ ᱡᱮ ᱟᱹᱛᱷᱟᱹᱱ ᱜᱤᱨᱟᱹᱵᱟᱹᱥᱤ ᱠᱟᱛᱮ ᱢᱮᱱᱟᱜ ᱟᱠᱟᱫ ᱠᱚᱣᱟ, ᱦᱮᱸᱥᱮ? ᱥᱟᱹᱨᱤ ᱜᱮᱛᱚ ᱚᱠᱚᱭ ᱴᱷᱮᱱ ᱥᱮᱱᱚᱜᱼᱟᱭ? ᱯᱳᱭᱞᱳ ᱫᱚ ᱥᱚᱵᱷᱟ ᱵᱟᱭ ᱵᱩᱡᱽ ᱫᱟᱲᱮᱭᱟᱜ ᱪᱮᱫ ᱮ ᱢᱮᱱᱟ᱾ ᱩᱱᱤ ᱦᱟᱲᱟᱢ ᱟᱞᱚᱭ ᱵᱩᱡᱽ ᱫᱟᱲᱮᱭᱟᱜ ᱢᱟ, ᱱᱚᱣᱟ ᱢᱚᱱᱮ ᱠᱟᱛᱮ ᱢᱮᱱ ᱨᱩᱣᱟᱹᱲ ᱠᱮᱫᱟ, "ᱤᱧ ᱫᱚ ᱡᱷᱚᱛᱚ ᱦᱚᱲ ᱨᱮᱱ ᱜᱮ ᱯᱮᱲᱟ", ᱦᱮᱸᱥᱮ? ᱩᱱᱤ ᱦᱟᱲᱟᱢ ᱥᱚᱵᱷᱟᱣᱟᱜ ᱠᱟᱛᱷᱟ ᱡᱟᱹᱱᱤᱡ ᱵᱟᱭ ᱵᱩᱡᱽ ᱛᱤᱭᱳᱜ ᱟᱠᱟᱫᱼᱟ, ᱚᱱᱟᱛᱮ ᱢᱮᱱ ᱠᱮᱫᱟᱭ, "ᱱᱚᱣᱟ ᱥᱚᱡᱷᱮ ᱥᱮᱱᱚᱜ ᱢᱮ, ᱢᱟᱴᱷ ᱫᱷᱟᱨᱮ ᱨᱮ ᱟᱹᱰᱤ ᱩᱛᱟᱹᱨ ᱥᱟᱱᱛᱟᱲ ᱜᱤᱨᱟᱹᱵᱟᱹᱥᱤ ᱠᱟᱛᱮ ᱢᱮᱱᱟᱜ ᱠᱚᱣᱟ, ᱟᱨᱦᱚᱸ ᱠᱟᱹᱢᱤ ᱠᱷᱟᱱᱮᱢ ᱟᱞᱮ ᱱᱚᱣᱟ ᱵᱟᱠᱷᱩᱞ ᱨᱮ ᱦᱮᱡ ᱠᱟᱛᱮ ᱛᱚᱞᱟᱥ ᱢᱮ, ᱪᱟᱥ ᱠᱟᱹᱢᱤ ᱪᱟᱞᱟᱜ ᱠᱟᱱᱟ, ᱦᱚᱲ ᱵᱟᱞᱮ ᱧᱟᱢᱮᱫ ᱠᱚᱣᱟ", ᱦᱮᱸᱥᱮ? ᱱᱚᱰᱮ ᱦᱚᱸ ᱢᱤᱫᱴᱟᱝ ᱡᱟᱦᱟᱸᱭ ᱧᱮᱞᱮᱫ ᱠᱟᱱᱟ ᱡᱮ ᱩᱱᱤ ᱦᱟᱲᱟᱢᱮ ᱢᱮᱛᱟᱭ ᱠᱟᱱᱟ, ᱡᱩᱫᱤ ᱟᱢ ᱚᱱᱛᱮ ᱪᱟᱞᱟᱜ ᱢᱮ ᱫᱚ, ᱚᱸᱰᱮ ᱟᱹᱰᱤ ᱟᱛᱷᱟᱱ ᱥᱟᱱᱛᱟᱲ ᱡᱟᱦᱟᱸ ᱦᱮᱡ ᱠᱟᱛᱮ ᱜᱤᱨᱟᱹᱵᱟᱹᱥᱤ ᱠᱟᱛᱮ ᱢᱮᱱᱟᱜ ᱟᱠᱟᱫ ᱠᱚᱣᱟ᱾ ᱟᱨ ᱡᱩᱫᱤ ᱚᱱᱠᱟᱱᱟᱜ ᱠᱟᱹᱢᱤ ᱫᱚᱨᱠᱟᱨᱚᱜ ᱛᱟᱢ ᱠᱷᱟᱱ, ᱮᱸᱰᱮᱠᱷᱟᱱ ᱱᱚᱰᱮ ᱡᱟᱦᱟᱸ ᱛᱮᱦᱮᱧ ᱱᱚᱰᱮᱢ ᱦᱮᱡ ᱟᱠᱟᱱᱟ ᱫᱚ, ᱱᱚᱣᱟ ᱚᱲᱟᱜ ᱨᱮ ᱦᱮᱡ ᱠᱟᱛᱮ ᱠᱷᱚᱵᱚᱨ ᱛᱚᱞᱟᱥ ᱢᱮ ᱡᱮ ᱟᱞᱮ ᱦᱚᱲ ᱵᱟᱞᱮ ᱧᱟᱢᱮᱫ ᱠᱚᱣᱟ, ᱠᱟᱹᱢᱤ ᱪᱟᱞᱟᱜ ᱠᱟᱱ ᱛᱟᱞᱮᱭᱟ, ᱦᱮᱸ ᱥᱮ᱾ ᱵᱚᱦᱚᱜ ᱫᱩᱞᱟᱹᱭ ᱠᱟᱛᱮ ᱩᱱᱤ ᱦᱟᱲᱟᱢᱟᱜ ᱠᱟᱛᱷᱟ ᱨᱮᱭ ᱥᱟᱭ ᱟᱫᱟ᱾ ᱞᱟᱦᱟ ᱥᱮᱱ ᱮᱱᱟᱭ᱾ ᱩᱱᱟᱹᱜ ᱜᱷᱚᱴᱚᱱᱟ ᱦᱩᱭ ᱯᱟᱨᱚᱢ ᱟᱠᱟᱱ ᱨᱮᱦᱚᱸ ᱱᱩᱭ ᱦᱟᱲᱟᱢ ᱥᱟᱶ ᱜᱟᱞᱢᱟᱨᱟᱣ ᱠᱟᱛᱮ ᱢᱚᱱᱮ ᱫᱚ ᱨᱟᱣᱟᱞ ᱩᱛᱟᱹᱨ ᱮᱱ ᱛᱟᱭᱟ᱾ ᱪᱟᱞᱟᱜ ᱪᱟᱞᱟᱜ ᱛᱮ ᱢᱤᱫᱴᱟᱝ ᱟᱫᱷᱟ ᱵᱚᱭᱚᱥᱤ ᱠᱩᱲᱤ ᱦᱚᱯᱚᱱᱮ ᱧᱮᱞ ᱧᱟᱢ ᱠᱮᱫᱮᱭᱟ᱾ ᱧᱮᱞᱮᱭᱟᱭ ᱩᱱᱤ ᱠᱩᱲᱤ ᱦᱚᱯᱚᱱ ᱴᱷᱤᱞᱤ ᱫᱤᱯᱤᱞ ᱠᱟᱛᱮ ᱪᱟᱞᱟᱜ ᱠᱟᱱᱟ᱾ ᱥᱚᱵᱷᱟ ᱩᱱᱤ ᱧᱮᱞ ᱧᱮᱞ ᱠᱟᱛᱮ ᱜᱮᱭ ᱵᱩᱡᱽ ᱠᱮᱫᱟ ᱡᱮ ᱩᱱᱤ ᱫᱚ ᱦᱚᱲ ᱠᱩᱲᱤ ᱦᱚᱯᱚᱱ ᱠᱟᱱᱟᱭ᱾ ᱚᱱᱟᱛᱮ ᱞᱚᱜᱚᱱ ᱥᱮᱱ ᱞᱟᱦᱟ ᱠᱟᱛᱮ ᱟᱪᱠᱟ ᱜᱮᱭ ᱪᱤᱠᱟᱹ ᱥᱮ ᱩᱱᱤ ᱥᱟᱶᱛᱮ ᱨᱚᱯᱚᱲ ᱨᱮᱱᱟᱜ ᱮ ᱨᱤᱠᱟᱹ ᱠᱮᱫᱟ᱾ ᱥᱟᱱᱛᱟᱲᱤ ᱛᱮᱜᱮᱭ ᱨᱚᱲ ᱠᱮᱫᱟ, "ᱮ ᱯᱮᱲᱟ ᱫᱟᱹᱭ, ᱟᱸᱡᱚᱢ ᱮᱫᱟᱢ?" ᱩᱱᱤ ᱠᱩᱲᱤ ᱦᱚᱯᱚᱱ ᱟᱹᱪᱩᱨ ᱠᱟᱛᱮ ᱡᱟᱦᱟᱸ ᱫᱚᱭ ᱨᱚᱲ ᱠᱮᱫᱟ, ᱦᱮᱸ, ᱟᱹᱪᱩᱨ ᱠᱟᱛᱮ ᱛᱤᱸᱜᱩᱭᱮᱱ ᱛᱮ ᱥᱚᱵᱷᱟ ᱥᱮᱫ ᱠᱚᱭᱚᱜ ᱠᱮᱫᱟᱭ, ᱢᱮᱱᱟᱭ, "ᱤᱧᱮᱢ ᱦᱚᱦᱚᱣᱟᱹᱧ ᱠᱟᱱᱟ?" ᱩᱱᱤ ᱠᱩᱲᱤ ᱦᱚᱯᱚᱱ ᱴᱷᱤᱞᱤ ᱠᱟᱹᱰᱷᱩᱢ ᱫᱚᱦᱚ ᱠᱟᱛᱮ ᱴᱷᱤᱞᱤ ᱫᱚᱭ ᱟᱲᱟᱜ ᱞᱮᱫᱟ᱾ ᱚᱱᱟ ᱧᱮᱞᱛᱮ ᱠᱟᱛᱮ ᱞᱟᱦᱟ ᱨᱮᱜᱮ ᱵᱩᱡᱽ ᱞᱮᱫᱟ ᱱᱩᱭ ᱫᱚ ᱠᱩᱲᱤ ᱦᱚᱯᱚᱱ ᱜᱮ ᱠᱟᱱᱟᱭ, ᱦᱮᱸᱥᱮ᱾ ᱥᱚᱵᱷᱟ ᱥᱩᱨ ᱛᱮ ᱥᱮᱱ ᱠᱟᱛᱮ ᱢᱮᱱᱟ, "ᱦᱳᱭ, ᱤᱧ ᱜᱤᱧ ᱦᱚᱦᱚᱣᱟᱢ ᱠᱟᱱᱟ, ᱟᱢ ᱛᱩᱞᱩᱡ ᱠᱟᱹᱴᱤᱡ ᱜᱟᱯᱟᱞᱢᱟᱨᱟᱣ ᱢᱮᱱᱟᱜ ᱟᱠᱟᱫᱟ᱾" ᱠᱩᱲᱤ ᱦᱚᱯᱚᱱ ᱞᱮ ᱪᱮᱫ ᱠᱟᱛᱷᱟ, ᱥᱚᱵᱷᱟ ᱪᱮᱫ ᱮᱢ ᱢᱮᱱᱟ ᱵᱟᱭ ᱵᱟᱲᱟᱭᱟ, ᱢᱮᱱᱠᱷᱟᱱ ᱡᱟᱦᱟᱱᱟᱜ ᱛᱚ ᱞᱟᱹᱭ ᱜᱮ ᱦᱩᱭᱩᱜ ᱛᱟᱭᱟ᱾ ᱮᱱ ᱨᱮᱦᱚᱸ ᱥᱚᱵᱷᱟᱣᱟᱜ ᱢᱚᱪᱟ ᱠᱷᱚᱱᱟᱜ ᱚᱱᱠᱟ ᱚᱠᱟ ᱠᱟᱛᱷᱟ ᱜᱮ ᱵᱟᱝ ᱩᱰᱩᱠ ᱜᱚᱫ ᱞᱮᱱᱟ᱾ ᱚᱱᱟᱛᱮ ᱠᱩᱲᱤ ᱦᱚᱯᱚᱱᱮ ᱢᱮᱱᱟ, "ᱢᱟ ᱞᱟᱹᱭ ᱢᱮ, ᱪᱮᱫ ᱮᱢ ᱢᱮᱱ ᱮᱫᱟ?" ᱥᱚᱵᱷᱟ ᱞᱟᱹᱭ ᱞᱟᱹᱭᱛᱮ ᱚᱠᱟ ᱠᱟᱛᱷᱟ ᱦᱚᱸ ᱵᱟᱭ ᱞᱟᱹᱭ ᱫᱟᱲᱮᱭᱟᱫᱟ᱾ ᱟᱨ ᱛᱤᱸᱜᱩ ᱦᱟᱯᱮ ᱨᱮᱜᱮᱭ ᱮᱱᱟ᱾ ᱩᱱᱤ ᱠᱩᱲᱤ ᱦᱚᱯᱚᱱ ᱟᱨᱦᱚᱸᱭ ᱢᱮᱱᱟ, "ᱡᱟᱦᱟᱸᱭᱮᱢ ᱯᱟᱸᱡᱟᱭᱮ ᱠᱟᱱᱟ?" ᱥᱚᱵᱷᱟ ᱵᱚᱦᱚᱜ ᱫᱩᱞᱮ ᱠᱟᱛᱮ ᱢᱮᱱᱟ, "ᱦᱮᱸ, ᱵᱟᱝ᱾" ᱢᱮᱱᱟᱭ ᱠᱟᱛᱮ ᱢᱮᱱᱟ, "ᱦᱮᱸ, ᱵᱟᱝ᱾" ᱠᱩᱲᱤ ᱦᱚᱯᱚᱱ, "ᱛᱚᱵᱮ ᱪᱮᱫ ᱮᱢ ᱞᱟᱹᱭ ᱞᱟᱹᱜᱤᱫᱚᱜ ᱠᱟᱱᱟ? ᱞᱟᱹᱭ ᱢᱮ ᱢᱟ᱾" ᱥᱚᱵᱷᱟᱭ ᱵᱩᱡᱷᱟᱹᱣ ᱠᱮᱫᱟ, ᱴᱷᱤᱞᱤ ᱫᱤᱯᱤᱞ ᱠᱟᱛᱮ ᱱᱩᱱ ᱜᱷᱟᱹᱲᱤᱡ ᱛᱤᱸᱜᱩ ᱚᱪᱚ ᱫᱚ ᱴᱷᱤᱠ ᱵᱟᱝ ᱦᱩᱭ ᱟᱠᱟᱱᱟ᱾ ᱚᱱᱟᱛᱮᱭ ᱢᱮᱱᱟ, "ᱱᱚᱛᱮ ᱠᱟᱹᱢᱤ ᱠᱚ ᱪᱮᱫ ᱞᱮᱠᱟ ᱧᱟᱢᱚᱜ ᱠᱟᱱᱟ?" ᱠᱩᱲᱤ ᱦᱚᱯᱚᱱ ᱢᱚᱞᱚᱝ ᱨᱮᱭᱟᱜ ᱞᱤᱸᱜᱤ ᱫᱟᱜ ᱡᱚᱫ ᱮᱱᱛᱮᱭ ᱢᱮᱱᱟ, "ᱦᱮᱸ, ᱱᱚᱸᱰᱮ ᱫᱚ ᱥᱮᱨᱢᱟ ᱵᱷᱳᱨ ᱜᱮ ᱠᱟᱹᱢᱤ ᱧᱟᱢᱚᱜᱼᱟ ᱥᱮ ᱧᱟᱢᱚᱜ ᱠᱟᱱᱟ᱾" ᱛᱚ ᱥᱚᱵᱷᱟ ᱥᱮᱫ ᱵᱩᱜᱤ ᱥᱟᱺᱦᱤᱡ ᱠᱚᱭᱚᱜ ᱠᱟᱛᱮ ᱢᱮᱱᱟ, "ᱢᱟᱴᱷ ᱜᱷᱟᱴ ᱨᱮ ᱠᱟᱹᱢᱤᱭᱟᱱ ᱦᱚᱲ ᱞᱮᱠᱟ ᱫᱚ ᱵᱟᱪᱷᱟ ᱵᱟᱢ ᱧᱮᱞᱚᱜ ᱠᱟᱱᱟ, ᱟᱫᱚ ᱮᱥᱠᱟᱨ ᱜᱮ ᱠᱟᱹᱢᱤ ᱯᱟᱸᱡᱟᱢ ᱩᱰᱩᱠ ᱟᱠᱟᱱᱟ, ᱚᱲᱟᱜ ᱫᱚ ᱚᱠᱟ ᱨᱮᱛᱟᱢ?" ᱦᱮᱸᱥᱮ? ᱛᱚ ᱡᱟᱦᱟᱸ ᱫᱚ ᱥᱚᱵᱷᱟ ᱧᱮᱞ ᱠᱟᱛᱮ ᱡᱟᱦᱟᱸ ᱫᱚ ᱱᱚᱰᱮ ᱱᱩᱭ ᱠᱩᱲᱤ ᱦᱚᱯᱚᱱ ᱥᱮ ᱡᱟᱦᱟᱸᱭ ᱥᱟᱶᱛᱮ ᱧᱟᱯᱟᱢ ᱟᱠᱟᱱᱟᱭ ᱵᱳᱭᱫᱚᱱᱟᱛᱷᱯᱩᱨ ᱥᱮ ᱚᱱᱟ ᱥᱩᱨ ᱨᱮᱜᱮ, ᱦᱮᱸ, ᱛᱚ ᱩᱱᱤ ᱫᱚᱭ ᱞᱟᱹᱭᱫᱟ ᱡᱮ ᱟᱢ ᱫᱚ ᱚᱱᱠᱟᱱᱤᱡ ᱦᱚᱲ ᱫᱚ ᱵᱟᱢ ᱧᱮᱞᱚᱜ ᱠᱟᱱᱟ, ᱛᱚ ᱚᱠᱟ ᱨᱮᱛᱟᱢ ᱚᱲᱟᱜ ᱮ ᱠᱩᱞᱤ ᱠᱟᱱᱟ᱾ ᱥᱚᱵᱷᱟ ᱞᱟᱸᱫᱟ ᱨᱮᱭᱟᱜ ᱨᱤᱠᱟᱹ ᱠᱟᱛᱮ ᱢᱮᱱᱟ, "ᱚᱲᱟᱜ ᱫᱚ ᱱᱚᱣᱟ ᱱᱟᱢᱟᱞ ᱥᱮᱫ ᱨᱮᱜᱮ᱾" ᱠᱩᱲᱤ ᱦᱚᱯᱚᱱ, "ᱚᱲᱟᱜ ᱦᱮᱨᱮᱞ ᱥᱟᱶ ᱠᱷᱟᱹᱯᱟᱹᱨᱤ ᱠᱟᱛᱮᱢ ᱫᱟᱹᱲ ᱟᱠᱟᱫᱟ ᱥᱮ ᱪᱮᱫᱟᱜ?" ᱥᱚᱵᱷᱟ ᱢᱚᱴᱟ ᱥᱟᱺᱦᱤᱡ ᱥᱟᱦᱮᱫ ᱠᱟᱛᱮ ᱢᱮᱱᱟ, "ᱦᱳᱭ, ᱚᱱᱠᱟ ᱜᱮ᱾" ᱠᱩᱲᱤ ᱦᱚᱯᱚᱱ, "ᱤᱭᱟᱹ, ᱪᱚᱞᱚ ᱤᱧᱟᱹᱜ ᱚᱲᱟᱜ ᱛᱮ ᱥᱮᱱ ᱞᱮᱱ ᱢᱮ ᱞᱟᱦᱟ, ᱚᱱᱟ ᱛᱟᱭᱚᱢ ᱞᱟᱝ ᱨᱚᱯᱚᱲᱟ᱾" ᱢᱮᱱ ᱛᱚᱨᱟ ᱩᱱᱤ ᱠᱩᱲᱤ ᱦᱚᱯᱚᱱ ᱴᱷᱤᱞᱤᱭᱟᱛᱮ ᱞᱟᱦᱟᱭᱮᱱᱟ᱾ ᱥᱚᱵᱷᱟ ᱛᱟᱭᱚᱢ ᱛᱟᱭᱚᱢ ᱛᱮᱭ ᱯᱤᱪᱷᱟᱹ ᱠᱮᱫᱮᱭᱟ᱾ ᱥᱚᱵᱷᱟ ᱮᱱᱟᱝ ᱞᱚᱥᱚᱫ ᱨᱮᱭ ᱜᱚᱞᱴᱷᱟᱣ ᱧᱩᱨ ᱞᱮᱱ ᱨᱮᱦᱚᱸ ᱵᱷᱟᱜᱮ ᱴᱷᱤᱠ ᱟᱹᱨᱩᱵ ᱯᱷᱟᱨᱪᱟ ᱞᱮᱱᱟ᱾ ᱵᱷᱟᱜᱮ ᱜᱮᱸᱫᱟᱜ ᱛᱮ ᱯᱟᱞᱴᱟᱣ ᱛᱮ ᱠᱟᱛᱮᱫ ᱞᱚᱦᱚᱫ ᱜᱮᱸᱫᱟᱜ ᱫᱚᱭ ᱜᱷᱮᱸᱴ ᱞᱮᱫᱟ᱾ ᱢᱤᱫ ᱜᱷᱟᱹᱲᱤᱡ ᱛᱟᱭᱚᱢ ᱥᱮᱴᱮᱨ ᱮᱱᱟ ᱠᱤᱱ ᱢᱤᱫᱴᱟᱝ ᱠᱩᱞᱦᱤ ᱛᱮ᱾ ᱠᱩᱞᱦᱤ ᱴᱷᱮᱱ ᱜᱮ ᱢᱤᱫᱴᱟᱝ ᱦᱩᱰᱤᱧ ᱢᱟᱪᱷᱟ ᱚᱲᱟᱜ᱾ ᱴᱟᱹᱰᱤ ᱥᱤᱞᱯᱤᱧ ᱡᱷᱤᱡ ᱠᱟᱛᱮᱫ ᱵᱟᱱᱟ ᱦᱚᱲ ᱜᱮᱠᱤᱱ ᱵᱚᱞᱚᱭᱮᱱᱟ᱾ ᱩᱱᱤ ᱠᱩᱲᱤ ᱦᱚᱯᱚᱱ ᱴᱷᱤᱞᱤ ᱫᱚᱦᱚ ᱠᱟᱛᱮ ᱥᱚᱵᱷᱟᱭ ᱢᱮᱛᱟᱫᱮᱭᱟ, "ᱢᱟ ᱫᱩᱲᱩᱵ ᱢᱮ ᱵᱟᱪᱷᱟ, ᱧᱮᱞᱮᱫ ᱛᱤᱧᱟᱢ ᱚᱲᱟᱜ ᱫᱩᱣᱟᱹᱨ?" ᱛᱚ ᱱᱚᱝᱠᱟ ᱞᱮᱠᱟᱛᱮ ᱡᱟᱦᱟᱸ ᱫᱚ ᱥᱚᱵᱷᱟᱣᱟᱜ ᱡᱟᱦᱟᱸ ᱜᱚᱱᱛᱚᱵᱵᱚ ᱥᱛᱷᱚᱞ ᱥᱮ ᱡᱟᱦᱟᱸ ᱫᱚ ᱩᱱᱤ ᱱᱟᱢᱟᱞ ᱫᱤᱥᱚᱢ ᱛᱮ ᱱᱤᱛ ᱫᱚᱭ ᱥᱮᱴᱮᱨ ᱟᱠᱟᱱᱟ᱾ ᱮᱵᱚᱝ ᱥᱮᱴᱮᱨ ᱠᱟᱛᱮ ᱡᱟᱦᱟᱸ ᱫᱚ ᱱᱚᱰᱮ ᱡᱟᱦᱟᱸ ᱱᱩᱠᱤᱱ ᱠᱩᱲᱤ ᱦᱚᱯᱚᱱ ᱥᱟᱶᱛᱮ ᱚᱠᱟ ᱞᱮᱠᱟᱭ ᱜᱟᱯᱟᱞ ᱢᱟᱨᱟᱣᱮᱫ ᱠᱟᱱᱟ, ᱱᱚᱣᱟ ᱫᱚ ᱠᱤᱱᱛᱩ ᱵᱷᱮᱨᱤ ᱤᱢᱯᱚᱨᱴᱮᱱᱴ ᱞᱟᱭᱤᱱ ᱠᱟᱱᱟ᱾ ᱱᱚᱰᱮ ᱮᱵᱚᱝ ᱟᱱᱰᱟᱨᱞᱟᱭᱤᱱ ᱠᱟᱛᱮ ᱢᱮᱱᱟᱜ ᱟᱠᱟᱫᱟ, ᱟᱯᱮ ᱦᱚᱸ ᱠᱤᱱᱛᱩ ᱱᱚᱣᱟ ᱫᱚ ᱱᱳᱴ ᱠᱟᱛᱮ ᱯᱮ ᱫᱚᱦᱚ ᱫᱟᱲᱮᱭᱟᱜᱼᱟ᱾ ᱦᱮᱸ ᱥᱮ? ᱛᱚ ᱱᱚᱰᱮ ᱞᱟᱹᱭᱫᱟᱭ ᱟᱢ ᱞᱮᱠᱟᱱ, ᱡᱟᱦᱟᱸ ᱫᱚ ᱱᱚᱣᱟ ᱞᱟᱭᱤᱱ ᱠᱟᱱᱟ, ᱡᱮ ᱞᱟᱹᱭᱫᱟᱭ ᱟᱢ ᱞᱮᱠᱟᱱ ᱴᱟᱺᱜᱤ ᱠᱩᱲᱤᱭᱟᱜ ᱱᱚᱣᱟ ᱚᱲᱟᱜ ᱨᱮ ᱩᱰᱩᱠ ᱵᱚᱞᱚᱱ ᱫᱚ ᱠᱚᱥᱴᱚ ᱜᱮᱭᱟ᱾ ᱩᱰᱩᱠ ᱵᱚᱞᱚᱱ ᱯᱤᱪᱷᱩ ᱢᱤᱫ ᱫᱷᱟᱣ ᱠᱟᱛᱮ ᱵᱚᱦᱚᱜ ᱴᱷᱩᱠᱟᱹᱜᱼᱟ᱾ ᱡᱟᱦᱟᱸ ᱫᱚ ᱴᱟᱺᱜᱤ ᱠᱩᱲᱤ ᱢᱮᱱᱫᱚ ᱡᱟᱦᱟᱸ ᱫᱚ ᱟᱹᱰᱤ ᱡᱷᱟᱹᱞ ᱥᱟᱺᱦᱤᱡ ᱥᱮ ᱩᱥᱩᱞ ᱠᱩᱲᱤ ᱠᱟᱱᱟᱭ᱾ ᱛᱚ ᱥᱳᱵᱷᱟ ᱚᱱᱟ ᱞᱮᱠᱟᱛᱮ ᱱᱚᱰᱮ ᱢᱮᱛᱟᱭ ᱠᱟᱱᱟᱭ ᱡᱮ ᱱᱩᱭ ᱞᱟᱹᱭᱮᱫ ᱠᱟᱱᱟᱭ ᱚᱠᱚᱭ ᱠᱟᱱᱟᱭ, ᱠᱤᱱᱛᱩ ᱩᱱᱤ ᱦᱚᱸ ᱮᱠᱷᱚᱱᱳ ᱩᱯᱨᱩᱢ ᱫᱚ ᱟᱹᱣᱨᱤ ᱵᱚᱱ ᱵᱟᱰᱟᱭ ᱛᱟᱭᱟ, ᱦᱮᱸ ᱥᱮ? ᱛᱟᱦᱞᱮ ᱚᱱᱟ ᱚᱠᱛᱚ ᱵᱟᱦᱮᱨ ᱠᱷᱚᱱᱟᱜ ᱢᱤᱫᱴᱟᱝ ᱠᱩᱲᱤ ᱜᱤᱫᱽᱨᱟᱹᱣᱟᱜ ᱟᱲᱟᱝ ᱟᱸᱡᱚᱢᱮᱱᱟ, "ᱮ ᱞᱚᱠᱠᱷᱤ ᱦᱟᱛᱚᱢ, ᱤᱧ ᱟᱭᱳᱭ ᱢᱮᱱ ᱠᱮᱫᱟ ᱠᱟᱹᱴᱤᱡ ᱵᱩᱞᱩᱝ ᱮᱢᱟᱞᱮᱢ, ᱦᱟᱱᱟ ᱵᱮᱲᱟ ᱞᱮ ᱦᱟᱞᱟ ᱠᱟᱛᱟᱢᱟ᱾" ᱥᱳᱵᱷᱟᱭ ᱵᱩᱡᱷᱟᱹᱣ ᱠᱮᱫᱟ ᱱᱩᱭ ᱠᱩᱲᱤ ᱦᱚᱯᱚᱱᱟᱜ ᱧᱩᱛᱩᱢ ᱫᱚ ᱞᱚᱠᱠᱷᱤ ᱠᱟᱱᱟ, ᱦᱮᱸ ᱥᱮ? ᱚᱲᱟᱜ ᱨᱮ ᱟᱡ ᱵᱮᱜᱚᱨ ᱚᱠᱚᱭ ᱦᱚᱸ ᱵᱟᱹᱱᱩᱜ ᱟᱠᱟᱫ ᱠᱚᱣᱟ᱾ ᱛᱟᱦᱞᱮ ᱱᱚᱰᱮ ᱡᱟᱦᱟᱸ ᱵᱚᱱ ᱧᱟᱢ ᱠᱮᱫᱮᱭᱟ, ᱱᱩᱭ ᱫᱚ ᱡᱟᱦᱟᱸ ᱞᱚᱠᱠᱷᱤ ᱠᱟᱱᱟᱭ, ᱱᱩᱭ ᱦᱚᱸ ᱠᱤᱱᱛᱩ ᱡᱟᱦᱟᱸ ᱫᱚ ᱯᱚᱨᱚᱵᱚᱨᱛᱤ ᱠᱷᱮᱛᱨᱮ ᱪᱤᱠᱟᱹᱜ ᱠᱟᱱᱟᱭ ᱡᱮ ᱱᱩᱠᱤᱱ ᱥᱟᱶᱛᱮ ᱵᱟᱱᱟ ᱦᱚᱲᱟᱜ ᱡᱟᱦᱟᱸ ᱫᱚ ᱱᱩᱠᱤᱱᱟᱜ ᱡᱤᱭᱚᱱ ᱫᱚ ᱮᱠᱤ ᱞᱮᱠᱟ ᱠᱟᱱᱟ, ᱠᱤᱱᱛᱩ ᱛᱟᱨᱯᱚᱨᱮ ᱫᱚ ᱚᱱᱟ ᱫᱚ ᱯᱚᱨᱮ ᱛᱮᱵᱚᱱ ᱵᱟᱰᱟᱭ ᱧᱟᱢ ᱫᱟᱲᱮᱭᱟᱜᱼᱟ᱾ ᱛᱚ ᱱᱚᱣᱟ ᱜᱟᱢᱟᱢ ᱫᱚᱵᱚᱱ ᱞᱟᱦᱟ ᱪᱟᱞᱟᱜᱼᱟ, ᱛᱚ ᱚᱱᱟ ᱨᱮᱵᱚᱱ ᱧᱮᱞ ᱫᱟᱲᱮᱭᱟᱜᱼᱟ ᱡᱮ ᱟᱹᱠᱤᱱᱟᱜ ᱡᱟᱦᱟᱸ ᱜᱟᱯᱟᱞᱢᱟᱨᱟᱣ ᱛᱟᱞᱟ ᱛᱮᱜᱮ ᱠᱤᱱᱛᱩ ᱵᱟᱱᱟ ᱦᱚᱲᱟᱜ ᱡᱤᱭᱚᱱ ᱜᱷᱚᱴᱚᱱᱟ ᱠᱤᱱ ᱵᱟᱰᱟᱭᱮᱫ ᱠᱟᱱᱟ᱾ ᱡᱮᱦᱮᱛᱩ ᱱᱚᱰᱮ ᱞᱚᱠᱠᱷᱤ ᱴᱷᱮᱱ ᱱᱤᱛᱚᱜ ᱦᱮᱡ ᱟᱠᱟᱱᱟ ᱚᱲᱟᱜ ᱨᱮ, ᱟᱨ ᱩᱱᱤᱭᱟᱜ ᱚᱲᱟᱜ ᱨᱮᱜᱮ ᱫᱩᱲᱩᱵ ᱠᱟᱛᱮ ᱮ ᱪᱤᱠᱟᱹ ᱠᱮᱫᱟ ᱡᱮ ᱟᱡ ᱫᱚ ᱵᱟᱭ ᱠᱩᱞᱤ ᱞᱮᱫᱮ ᱨᱮᱦᱚᱸ, ᱠᱤᱱᱛᱩ ᱢᱤᱫᱴᱟᱝ ᱚᱱᱠᱟᱱᱟᱜ ᱠᱩᱲᱤ ᱜᱤᱫᱽᱨᱟᱹ ᱦᱮᱡ ᱠᱟᱛᱮ ᱡᱮ ᱡᱟᱦᱟᱸ ᱫᱚᱭ ᱢᱮᱛᱟᱭ ᱠᱟᱱᱟ ᱡᱮ ᱵᱩᱞᱩᱝ ᱠᱷᱚᱭ ᱦᱮᱡ ᱟᱠᱟᱱᱟ, ᱮᱵᱚᱝ ᱚᱱᱟᱛᱮ ᱡᱚᱠᱷᱚᱱ ᱞᱚᱠᱠᱷᱤ ᱧᱩᱛᱩᱢ ᱛᱮ ᱦᱚᱦᱚ ᱟᱫᱮᱭᱟᱭ, ᱛᱚᱠᱷᱚᱱ ᱜᱮ ᱩᱱᱤ ᱵᱩᱡᱷᱟᱹᱣ ᱠᱮᱫᱟ ᱡᱮ ᱵᱟᱝᱢᱟ ᱥᱳᱵᱷᱟᱭ ᱵᱩᱡᱷᱟᱹᱣ ᱮᱫᱟ ᱡᱮ ᱱᱩᱭᱟᱜ ᱧᱩᱛᱩᱢ ᱫᱚ ᱦᱩᱭᱩᱜ ᱠᱟᱱᱟ ᱞᱚᱠᱠᱷᱤ ᱠᱟᱱᱟ᱾ ᱞᱚᱠᱠᱷᱤ ᱢᱮᱱᱟ, "ᱦᱟᱱᱮ ᱚᱲᱟᱜ ᱨᱮ ᱵᱚᱞᱚᱱ ᱛᱮ ᱤᱫᱤ ᱢᱮ᱾ ᱛᱤᱱᱟᱹᱜ ᱮᱢ ᱛᱤᱢ ᱟᱹᱵᱩᱜ ᱟᱠᱟᱱᱟ ᱛᱚ?" ᱩᱱᱤ ᱠᱩᱲᱤ ᱜᱤᱫᱽᱨᱟᱹ ᱚᱲᱟᱜ ᱛᱮ ᱵᱚᱞᱚ ᱠᱟᱛᱮ ᱢᱮᱱᱟ, "ᱦᱳᱭ, ᱟᱹᱵᱩᱜ ᱟᱠᱟᱱᱟᱹᱧ᱾" ᱞᱚᱠᱠᱷᱤ ᱫᱚ ᱟᱡ ᱪᱮᱫ ᱵᱩᱞᱩᱝ ᱪᱩᱠᱟᱹᱜ ᱠᱷᱚᱱ ᱞᱚᱪᱟ ᱤᱫᱤ ᱢᱮ ᱫᱚ᱾ ᱠᱩᱲᱤ ᱜᱤᱫᱽᱨᱟᱹ ᱚᱲᱟᱜ ᱨᱮ ᱵᱚᱞᱚ ᱠᱟᱛᱮ ᱵᱩᱞᱩᱝ ᱪᱩᱠᱟᱹᱜ ᱠᱷᱚᱱᱮ ᱪᱩᱯᱩᱫ ᱵᱩᱞᱩᱝ ᱞᱚᱪᱟ ᱠᱟᱛᱮᱭ ᱪᱩᱯᱩᱫ ᱤᱫᱤ ᱠᱮᱫᱟ᱾ ᱥᱳᱵᱷᱟ ᱚᱲᱟᱜ ᱵᱷᱤᱛᱨᱤ ᱥᱮᱫ ᱵᱚᱞᱚ ᱵᱚᱜᱮ ᱥᱟᱺᱦᱤᱡ ᱮ ᱠᱚᱭᱚᱜ ᱠᱮᱫᱟ᱾ ᱚᱲᱟᱜ ᱢᱤᱫ ᱠᱚᱪᱟᱨᱮ ᱫᱟᱠᱟ ᱴᱩᱠᱩᱡ, ᱩᱛᱩ ᱪᱮᱞᱟᱝ, ᱢᱤᱫᱴᱟᱝ ᱛᱷᱟᱹᱨᱤ, ᱦᱟᱯᱲᱟᱜ ᱵᱟᱹᱴᱤ, ᱵᱟᱨᱭᱟ ᱠᱟᱹᱴᱤᱡ ᱵᱟᱹᱴᱤ, ᱟᱜ ᱯᱟᱹᱴᱭᱟᱹ, ᱠᱟᱱᱛᱷᱟ ᱟᱨ ᱵᱟᱨᱭᱟ ᱯᱮᱭᱟ ᱜᱮᱸᱫᱟᱜ ᱛᱚᱞ ᱢᱮᱱᱟᱜᱼᱟ ᱵᱟᱵᱮᱨ ᱨᱮ, ᱚᱱᱟ ᱠᱚᱨᱮ ᱡᱷᱚᱞᱤ ᱢᱮᱱᱟᱜᱼᱟ, ᱚᱱᱟ ᱵᱮᱜᱚᱨ ᱟᱫᱚ ᱪᱮᱫ ᱦᱚᱸ ᱵᱟᱹᱱᱩᱜ ᱟᱠᱟᱫᱟ᱾ ᱱᱚᱣᱟ ᱚᱲᱟᱜ ᱨᱮ ᱯᱮ ᱦᱚᱲ ᱡᱟᱦᱟᱸ ᱞᱮᱠᱟ ᱛᱮᱠᱚ ᱜᱤᱛᱤᱡ ᱫᱟᱲᱮᱭᱟᱜᱼᱟ᱾ ᱚᱲᱟᱜ ᱨᱮᱭᱟᱜ ᱢᱤᱫ ᱫᱷᱟᱨᱮ ᱨᱮ ᱢᱤᱫᱴᱟᱝ ᱪᱩᱞᱦᱟᱹ ᱢᱮᱱᱟᱜᱼᱟ᱾ ᱵᱩᱡᱷᱟᱹᱜ ᱠᱟᱱᱟ ᱚᱱᱟ ᱪᱩᱞᱦᱟᱹ ᱨᱮ ᱢᱤᱫ ᱜᱷᱟᱹᱲᱤᱡ ᱞᱟᱦᱟ ᱤᱥᱤᱱ ᱵᱟᱥᱟᱝ ᱦᱩᱭ ᱟᱠᱟᱱᱟ, ᱪᱮᱫᱟᱜ ᱥᱮ ᱟᱝᱜᱽᱨᱟ ᱢᱮᱱᱟᱜ ᱜᱮᱭᱟ᱾ ᱛᱚ ᱡᱟᱦᱟᱸ ᱫᱚ ᱥᱳᱵᱷᱟ ᱱᱚᱰᱮ ᱦᱮᱡ ᱠᱟᱛᱮ ᱧᱮᱞ ᱠᱮᱫᱟ ᱡᱮ ᱩᱱᱤᱭᱟᱜ ᱚᱲᱟᱜ ᱫᱩᱣᱟᱹᱨ ᱚᱠᱟ ᱞᱮᱠᱟᱱᱟᱜ ᱠᱟᱱᱟ ᱜᱚᱲᱦᱚᱱ, ᱦᱮᱸᱥᱮ, ᱢᱮᱱᱫᱚ ᱡᱟᱦᱟᱸ ᱫᱚ ᱞᱚᱠᱠᱷᱤᱭᱟᱜ ᱚᱲᱟᱜ᱾ ᱛᱚ ᱩᱱᱤ ᱧᱮᱞ ᱫᱟᱭ ᱡᱮ ᱱᱚᱰᱮ ᱩᱱᱤᱭᱟᱜ ᱚᱲᱟᱜ ᱫᱚ ᱡᱟᱦᱟᱸ ᱞᱮᱠᱟᱱᱟᱜ, ᱚᱸᱰᱮ ᱡᱷᱚᱛᱚ ᱠᱤᱱᱛᱩ ᱵᱚᱨᱱᱚᱱᱟ ᱢᱮᱱᱟᱜ ᱟᱠᱟᱫᱟ ᱢᱤᱫ ᱢᱤᱫ ᱛᱮ, ᱡᱮ ᱪᱮᱫ ᱪᱮᱫ ᱩᱱᱤᱭᱟᱜ ᱢᱮᱱᱟᱜ ᱟᱠᱟᱫᱟ, ᱦᱮᱸ ᱥᱮ᱾ ᱟᱨ ᱱᱚᱰᱮ ᱛᱤᱱ ᱦᱚᱲ ᱠᱚ ᱜᱤᱛᱤᱡ ᱫᱟᱲᱮᱭᱟᱜᱼᱟ, ᱛᱚ ᱚᱱᱠᱟᱱᱟᱜ ᱢᱤᱫᱴᱟᱝ ᱡᱟᱦᱟᱸ ᱚᱲᱟᱜ ᱨᱮᱱᱟᱜ ᱡᱟᱦᱟᱸ ᱯᱚᱨᱤᱵᱮᱥ ᱥᱮ ᱪᱤᱛᱟᱹᱨ ᱡᱟᱦᱟᱸ ᱱᱚᱰᱮ ᱥᱳᱵᱷᱟᱭ ᱧᱮᱞᱮᱫ ᱠᱟᱱᱟ᱾ ᱥᱳᱵᱷᱟᱭ ᱨᱚᱲ ᱮᱫᱟ, ᱦᱮᱸᱫᱟ ᱫᱟᱹᱭ, ᱚᱲᱟᱜ ᱨᱮ ᱟᱨ ᱚᱠᱚᱭ ᱠᱚ ᱢᱮᱱᱟᱜ ᱠᱚᱣᱟ? ᱥᱳᱵᱷᱟ ᱡᱟᱦᱟᱸ ᱴᱷᱮᱱ ᱫᱩᱲᱩᱵ ᱞᱮᱱ ᱛᱟᱦᱮᱸ ᱠᱟᱱᱟ, ᱚᱱᱟ ᱥᱩᱨ ᱨᱮ ᱢᱤᱫᱴᱟᱝ ᱦᱚᱯᱚᱱ ᱦᱚᱯᱚᱱ ᱜᱟᱸᱰᱚ ᱫᱚᱦᱚ ᱠᱟᱛᱮ ᱚᱱᱟᱨᱮ ᱫᱩᱲᱩᱵ ᱮᱱᱛᱮ ᱞᱚᱠᱠᱷᱤ ᱥᱳᱵᱷᱟ ᱥᱮᱫ ᱢᱤᱫ ᱜᱷᱟᱹᱲᱤᱡ ᱠᱚᱭᱚᱜ ᱠᱮᱫᱟᱭ ᱟᱨ ᱛᱟᱭᱚᱢ ᱢᱮᱱᱟᱝ, ᱟᱞᱟᱝᱟᱜ ᱡᱟᱹᱱᱤᱡ ᱚᱠᱟ ᱴᱷᱮᱱ ᱪᱚ ᱢᱤᱞ ᱢᱮᱱᱟᱜ ᱟᱠᱟᱫᱟ, ᱦᱮᱸᱥᱮ? ᱪᱮᱫ ᱦᱚᱸ ᱟᱞᱚᱢ ᱢᱚᱱᱮᱭᱟ, ᱟᱢ ᱥᱮᱫ ᱠᱚᱭᱚᱜ ᱠᱟᱛᱮ ᱚᱱᱠᱟ ᱜᱮ ᱤᱧᱟᱹᱜ ᱢᱚᱱᱮ ᱦᱚᱸ ᱦᱩᱭᱩᱜ ᱠᱟᱱᱟ᱾ ᱤᱧᱟᱹᱜ ᱡᱤᱭᱚᱱ ᱱᱟᱹᱭ ᱫᱟᱜ ᱢᱤᱫ ᱠᱟᱛᱮ ᱫᱚ ᱵᱟᱝ ᱞᱤᱸᱜᱤ ᱟᱠᱟᱱᱟ, ᱦᱮᱸᱥᱮ? ᱟᱫᱚ ᱚᱱᱟ ᱱᱤᱛᱚᱜ ᱵᱟᱫ ᱠᱟᱜ ᱢᱮ, ᱱᱤᱛᱚᱜ ᱟᱢᱟᱜ ᱠᱟᱛᱷᱟ ᱜᱤᱧ ᱟᱸᱡᱚᱢ ᱞᱮᱜᱮ, ᱦᱮᱸᱥᱮ? ᱱᱚᱰᱮ ᱡᱟᱦᱟᱸᱭ ᱞᱟᱹᱭᱮᱫ ᱠᱟᱱᱟ ᱡᱮ ᱟᱞᱟᱝᱟᱜ ᱡᱟᱹᱱᱤᱡ ᱚᱠᱟ ᱴᱷᱮᱱ ᱪᱚ ᱢᱤᱞ ᱢᱮᱱᱟᱜ ᱟᱠᱟᱫᱟ, ᱦᱮᱸᱥᱮ? ᱱᱚᱣᱟ ᱫᱚ ᱵᱷᱮᱨᱤ ᱤᱢᱯᱚᱨᱴᱮᱱᱴ ᱞᱟᱭᱤᱱ ᱠᱟᱱᱟ, ᱱᱚᱣᱟ ᱦᱚᱸ ᱠᱤᱱᱛᱩ ᱱᱳᱴ ᱫᱚᱦᱚᱭ ᱛᱟᱵᱚᱱ ᱯᱮ ᱱᱚᱣᱟ ᱜᱟᱢᱟᱢ ᱠᱷᱚᱱᱟᱜ, ᱦᱮᱸᱥᱮ? ᱱᱚᱣᱟ ᱜᱟᱢᱟᱢ ᱠᱷᱚᱱᱟᱜ ᱡᱟᱦᱟᱸ ᱱᱚᱣᱟ ᱠᱩᱠᱞᱤ ᱦᱮᱡ ᱫᱟᱲᱮᱭᱟᱜᱼᱟ ᱡᱮ ᱱᱚᱣᱟ ᱥᱳᱵᱷᱟᱜ ᱠᱩᱠᱢᱩ ᱜᱟᱢᱟᱢ ᱨᱮ ᱥᱳᱵᱷᱟᱜ ᱡᱤᱭᱚᱱ ᱞᱮᱠᱟᱜᱮ ᱟᱨ ᱚᱠᱚᱭᱟᱜ ᱡᱤᱭᱚᱱ ᱨᱮᱱᱟᱜ ᱡᱟᱦᱟᱸ ᱵᱚᱨᱱᱚᱱᱟ ᱢᱮᱱᱟᱜ ᱟᱠᱟᱫᱟ, ᱦᱮᱸᱥᱮ? ᱥᱮ ᱚᱠᱚᱭ ᱚᱠᱚᱭ ᱛᱟᱹᱠᱤᱱᱟᱜ ᱡᱤᱭᱚᱱ ᱢᱤᱞ ᱨᱮᱱᱟᱜ ᱠᱟᱛᱷᱟ, ᱦᱮᱸᱥᱮ? ᱱᱚᱣᱟ ᱫᱚ ᱠᱤᱱᱛᱩ ᱵᱷᱮᱨᱤ ᱤᱢᱯᱚᱨᱴᱮᱱᱴ ᱠᱟᱛᱷᱟ ᱠᱟᱱᱟ, ᱡᱟᱦᱟᱸ ᱫᱚ ᱱᱚᱣᱟ ᱫᱚ ᱟᱱᱰᱟᱨᱞᱟᱭᱤᱱ ᱦᱩᱭ ᱠᱟᱱᱟ, ᱦᱮᱸᱥᱮ? ᱛᱚ ᱱᱚᱣᱟ ᱠᱤᱱᱛᱩ ᱟᱵᱚ ᱱᱳᱴ ᱛᱟᱵᱚᱱ ᱯᱮ, ᱦᱮᱸᱥᱮ? ᱟᱨ ᱠᱩᱠᱞᱤ ᱫᱚ ᱱᱚᱣᱟ ᱞᱮᱠᱟ ᱛᱮᱜᱮ ᱟᱯᱮ ᱵᱮᱱᱟᱣ ᱪᱟᱞᱟᱜ ᱠᱟᱱᱟ, ᱡᱟᱦᱟᱸ ᱫᱚ ᱞᱟᱹᱭ ᱦᱩᱭ ᱠᱟᱱᱟ ᱡᱮ ᱱᱚᱣᱟ ᱨᱮᱫᱚ ᱠᱤᱱᱛᱩ ᱯᱟᱲᱦᱟᱣ ᱪᱟᱞᱟᱜ ᱦᱩᱭᱩᱜᱼᱟ, ᱱᱚᱣᱟ ᱨᱮᱱᱟᱜ ᱠᱩᱠᱞᱤ ᱚᱠᱟ ᱠᱚ ᱢᱮᱱ ᱵᱷᱮᱨᱤ ᱤᱢᱯᱚᱨᱴᱮᱱᱴ ᱠᱟᱱᱟ, ᱚᱱᱠᱟ ᱞᱮᱠᱟ ᱛᱮᱜᱮ ᱦᱩᱭ ᱪᱟᱞᱟᱜᱼᱟ, ᱦᱮᱸᱥᱮ? ᱮᱵᱚᱝ ᱚᱱᱟᱜᱮ ᱠᱩᱠᱞᱤ ᱡᱟᱦᱟᱸ ᱫᱚ ᱮᱱᱟᱞᱤᱥᱤᱥ ᱦᱩᱭ ᱪᱟᱞᱟᱜ ᱠᱟᱱᱟ, ᱥᱮ ᱡᱮ ᱱᱚᱸᱰᱮ ᱠᱷᱚᱱᱟᱜ ᱠᱩᱠᱞᱤ ᱵᱟᱝ ᱦᱮᱡ, ᱱᱚᱝᱠᱟᱱᱟᱜ ᱵᱮᱯᱟᱨ᱾ ᱛᱚ ᱡᱚᱛᱚ, ᱛᱟᱨᱯᱚᱨᱮ ᱪᱮᱫ ᱞᱮᱫᱟᱭ? ᱥᱳᱵᱷᱟ ᱦᱚᱸ ᱩᱱᱟᱹᱜ ᱛᱤᱨᱞᱟᱹ ᱥᱮᱫ ᱠᱚᱭᱚᱜ ᱠᱟᱛᱮ ᱵᱩᱡᱷᱟᱹᱣ ᱠᱮᱫᱟᱭ, ᱱᱩᱭᱟᱜ ᱡᱤᱭᱚᱱ ᱱᱟᱹᱭ ᱫᱟᱜ ᱦᱚᱸ ᱥᱟᱹᱨᱤᱜᱮ ᱢᱤᱫ ᱞᱮᱠᱟ ᱵᱷᱟᱵᱽ ᱛᱮᱫᱚ ᱵᱟᱝ ᱞᱤᱸᱜᱤ ᱟᱠᱟᱱ ᱛᱟᱭᱟ᱾ ᱚᱠᱟ ᱴᱷᱮᱱ ᱪᱚ ᱢᱤᱫᱴᱟᱝ ᱵᱩᱴᱩᱧ ᱵᱩᱴᱩᱧ ᱦᱟᱹᱥᱩ ᱢᱮᱱᱟᱜᱼᱟ, ᱠᱟᱹᱴᱤᱡ ᱞᱟᱰᱟ ᱟᱜ ᱠᱷᱟᱱ ᱜᱮ ᱚᱱᱟ ᱦᱟᱹᱥᱩ ᱫᱚ ᱡᱟᱹᱥᱛᱤᱜᱼᱟ, ᱦᱮᱸᱥᱮ? ᱥᱳᱵᱷᱟᱭ ᱢᱮᱱᱟ, ᱤᱧᱟᱹᱜ ᱠᱟᱛᱷᱟ ᱟᱸᱡᱚᱢ ᱞᱮᱠᱷᱟᱱ ᱡᱟᱹᱱᱤᱡ ᱵᱷᱟᱜᱮ ᱵᱟᱢ ᱵᱩᱡᱷᱟᱹᱣᱟ᱾ ᱞᱩᱠᱷᱤ ᱞᱟᱹᱭᱟ, ᱪᱮᱫᱟᱜ ᱵᱩᱜᱤ ᱵᱟᱹᱧ ᱵᱩᱡᱷᱟᱹᱣᱟ? ᱥᱳᱵᱷᱟᱭ ᱞᱟᱹᱭᱟ, ᱛᱮᱦᱮᱧ ᱫᱚ ᱠᱟᱹᱢᱤ ᱵᱟᱢ ᱥᱮᱱᱚᱜᱼᱟ? ᱞᱩᱠᱷᱤ ᱞᱟᱸᱫᱟ ᱠᱟᱛᱮ ᱢᱮᱱᱟ, ᱛᱮᱦᱮᱧ ᱫᱚ ᱦᱚᱲ ᱵᱟᱹᱠᱛᱤ ᱫᱩᱞᱤᱭᱟᱹ ᱡᱷᱚᱛᱚ ᱯᱟᱲᱟ ᱨᱮᱱ ᱦᱚᱲ ᱜᱮᱞᱮ ᱦᱚᱨᱛᱟᱞ ᱟᱠᱟᱫᱟ ᱠᱩᱲᱟᱹᱭ ᱵᱟᱹᱲᱛᱤ ᱞᱟᱹᱜᱤᱫ ᱛᱮ, ᱦᱮᱸᱥᱮ? ᱚᱱᱟᱛᱮ ᱛᱮᱦᱮᱧ ᱫᱚ ᱢᱟᱴᱷ ᱥᱮᱫ ᱜᱚᱭᱴᱷᱟ ᱦᱟᱞᱟᱝ ᱤᱧ ᱥᱮᱱᱚᱜᱼᱟ ᱢᱚᱱᱮ ᱞᱤᱫᱟᱹᱧ, ᱢᱮᱱᱠᱷᱟᱱ ᱟᱢ ᱡᱚᱠᱷᱚᱱᱮᱢ ᱦᱮᱡ ᱟᱠᱟᱱᱟ ᱩᱱᱫᱚ ᱛᱮᱦᱮᱧ ᱚᱠᱟ ᱛᱮᱦᱚᱸ ᱵᱟᱹᱧ ᱥᱮᱱᱚᱜᱼᱟ, ᱟᱢᱟᱜ ᱥᱟᱱᱟᱢ ᱠᱟᱛᱷᱟᱧ ᱟᱸᱡᱚᱢᱟ᱾ ᱵᱩᱡᱷᱟᱹᱣ ᱮᱫᱟᱢ, ᱢᱤᱫᱴᱟᱝ ᱜᱤᱛᱤᱞ ᱞᱟᱡ ᱵᱟᱨᱥᱤᱧ, ᱜᱤᱛᱤᱧ ᱞᱟᱡ ᱵᱟᱨᱥᱤᱧ ᱪᱮᱫ ᱦᱚᱸ ᱵᱟᱹᱧ ᱡᱚᱢ ᱨᱮᱦᱚᱸ ᱴᱷᱤᱠ ᱜᱤᱧ ᱛᱟᱦᱮᱱᱟ᱾ ᱱᱚᱰᱮ ᱡᱟᱦᱟᱸ ᱫᱚ ᱞᱚᱠᱠᱷᱤ ᱠᱟᱛᱷᱟᱭ ᱞᱟᱹᱭᱮᱫ ᱠᱟᱱᱟ ᱡᱮ ᱟᱞᱮ ᱱᱚᱰᱮ ᱡᱟᱦᱟᱸ ᱫᱚ ᱡᱟᱦᱟᱸᱭ ᱜᱮᱞᱮ ᱜᱤᱨᱟᱹᱵᱟᱹᱥᱤ ᱠᱟᱛᱮ ᱢᱮᱱᱟᱜ ᱟᱠᱟᱫ ᱞᱮᱭᱟ, ᱠᱟᱹᱢᱤ ᱡᱚᱢ ᱞᱟᱹᱜᱤᱫ ᱞᱮ ᱦᱮᱡ ᱟᱠᱟᱱᱟ, ᱮᱵᱚᱝ ᱡᱮᱦᱮᱛᱩ ᱟᱞᱮ ᱱᱚᱰᱮ ᱠᱟᱹᱢᱤ ᱠᱟᱛᱮ ᱡᱟᱦᱟᱸ ᱫᱚ ᱠᱩᱲᱟᱹᱭ ᱡᱟᱦᱟᱸ ᱫᱚ ᱟᱹᱰᱤ ᱠᱚᱢ ᱠᱚ ᱮᱢᱚᱜ ᱠᱟᱱᱟ, ᱛᱚ ᱟᱞᱮᱭᱟᱜ ᱡᱟᱛᱮ ᱠᱩᱲᱟᱹᱭ ᱵᱟᱹᱲᱛᱤᱜ ᱢᱟ, ᱚᱱᱟ ᱞᱟᱹᱜᱤᱫ ᱛᱮ ᱠᱤᱱᱛᱩ ᱡᱟᱦᱟᱸ ᱫᱚ ᱫᱷᱚᱨᱢᱚᱜᱷᱚᱴ ᱞᱮᱠᱟᱛᱮ ᱥᱮ ᱢᱮᱱᱛᱮ ᱦᱚᱨᱛᱟᱞ ᱞᱮ ᱰᱟᱠᱟᱣ ᱠᱟᱫᱟ ᱢᱮᱱᱛᱮ ᱥᱮ ᱟᱞᱮᱭᱟᱜ ᱫᱟᱹᱵᱤ ᱠᱟᱱᱟ ᱡᱮ ᱟᱞᱮᱭᱟᱜ ᱵᱮᱛᱚᱱ ᱵᱟᱹᱲᱛᱤ ᱦᱩᱭᱩᱜᱼᱟ᱾ ᱚᱱᱟ ᱞᱟᱹᱜᱤᱫ ᱛᱮ ᱛᱮᱦᱮᱧ ᱫᱚ ᱠᱤᱱᱛᱩ ᱚᱠᱚᱭ ᱦᱚᱸ ᱢᱟᱴᱷ ᱥᱮᱫ ᱠᱟᱹᱢᱤ ᱥᱮ ᱢᱟᱴᱷ ᱨᱮᱱᱟᱜ ᱠᱟᱹᱢᱤ ᱫᱚ ᱵᱟᱝ ᱠᱚ ᱪᱟᱞᱟᱜᱼᱟ᱾ ᱛᱚ ᱚᱱᱟ ᱞᱮᱠᱟᱛᱮ ᱟᱨᱚ ᱡᱮᱦᱮᱛᱩ ᱟᱢ ᱛᱮᱦᱮᱧᱮᱢ ᱦᱮᱡ ᱟᱠᱟᱱᱟ ᱤᱧ ᱴᱷᱮᱱ, ᱛᱟᱦᱚᱞᱮ ᱡᱟᱦᱟᱸ ᱫᱚ ᱤᱧ ᱫᱩᱧ ᱢᱚᱱᱮ ᱞᱮᱫᱟ ᱡᱮ ᱜᱚᱭᱴᱷᱟ ᱦᱟᱞᱟᱝ ᱪᱟᱞᱟᱜᱼᱟ, ᱠᱤᱱᱛᱩ ᱚᱱᱟ ᱦᱚᱸ ᱠᱤᱱᱛᱩ ᱛᱮᱦᱮᱧ ᱫᱚ ᱵᱟᱹᱧ ᱪᱟᱞᱟᱜᱼᱟ, ᱡᱮᱦᱮᱛᱩ ᱟᱢᱮᱢ ᱦᱮᱡ ᱟᱠᱟᱱᱟ ᱮᱵᱚᱝ, ᱦᱮᱸ, ᱛᱚ ᱱᱚᱝᱠᱟ ᱞᱮᱠᱟ ᱜᱚᱞᱯᱚᱭᱮᱫ ᱛᱟᱹᱠᱤᱱ᱾ ᱛᱟᱨᱯᱚᱨᱮ ᱱᱚᱰᱮ ᱡᱟᱦᱟᱸᱭ ᱞᱟᱹᱭᱮᱫ ᱠᱟᱱᱟ ᱡᱮ ᱚᱠᱟ ᱛᱮᱦᱚᱸ ᱵᱟᱹᱧ ᱥᱮᱱᱚᱜᱼᱟ, ᱠᱟᱛᱷᱟ ᱟᱸᱡᱚᱢ ᱵᱩᱡᱷᱟᱹᱣ ᱠᱤᱫᱟᱹᱧ ᱢᱤᱫᱴᱟᱝ, ᱡᱮ ᱡᱟᱦᱟᱸᱭ ᱞᱟᱹᱭᱫᱟ, ᱟᱨᱚ ᱞᱟᱹᱭᱮᱫ ᱠᱟᱱᱟ ᱡᱮ ᱤᱧ ᱡᱩᱫᱤ ᱵᱟᱨᱥᱤᱧ ᱜᱟᱱ ᱡᱩᱫᱤ ᱵᱟᱹᱧ ᱪᱟᱞᱟᱜᱼᱟ ᱠᱟᱹᱢᱤ, ᱥᱮ ᱤᱧᱟᱹᱜ ᱫᱚ ᱪᱮᱫ ᱚᱥᱩᱵᱤᱫᱷᱟ ᱵᱟᱹᱱᱩᱜ ᱛᱟᱭᱟ, ᱡᱮ ᱚᱱᱠᱟᱱᱟᱜ ᱡᱟᱦᱟᱸ ᱫᱚ ᱟᱡ ᱴᱷᱮᱱ ᱢᱚᱡᱩᱛ ᱠᱟᱛᱮᱫ ᱢᱮᱱᱟᱜ ᱟᱠᱟᱫᱟ, ᱴᱟᱠᱟ ᱯᱚᱭᱥᱟ ᱨᱳᱡᱽᱜᱟᱨ ᱟᱠᱟᱫᱟ ᱥᱮ ᱡᱚᱢ ᱧᱩᱣᱟᱜ ᱦᱩᱲᱩ ᱪᱟᱣᱞᱮ, ᱦᱮᱸ, ᱥᱮ ᱩᱛᱩ ᱵᱩᱞᱩᱝ ᱥᱩᱱᱩᱢ ᱡᱚᱛᱚ ᱠᱤᱱᱛᱩ ᱚᱲᱟᱜ ᱨᱮ ᱢᱮᱱᱟᱜ ᱟᱠᱟᱫ ᱛᱟᱭᱟ᱾ ᱛᱚ ᱱᱚᱝᱠᱟᱛᱮ ᱞᱟᱹᱭᱫᱟᱭ, ᱞᱩᱠᱷᱤ ᱢᱤᱫ ᱥᱟᱦᱮᱫ ᱛᱮ ᱚᱱᱟ ᱠᱟᱛᱷᱟ ᱠᱚᱭ ᱞᱟᱹᱭ ᱠᱮᱫᱟ, ᱥᱮ ᱵᱟ ᱠᱚᱭᱚᱜ ᱟᱠᱟᱫᱟᱭ ᱞᱩᱠᱷᱤᱭᱟᱜ ᱢᱚᱪᱟ ᱥᱮᱫ᱾ ᱞᱩᱠᱷᱤᱭᱟᱜ ᱵᱚᱭᱚᱥ 40 ᱠᱷᱚᱱ ᱦᱚᱸ ᱟᱹᱰᱤ ᱜᱮ ᱡᱟᱹᱥᱛᱤ ᱟᱠᱟᱱᱟ᱾ ᱱᱚᱰᱮ ᱡᱟᱦᱟᱸ ᱫᱚ ᱞᱩᱠᱷᱤᱭᱟᱜ ᱵᱚᱭᱚᱥ ᱡᱟᱦᱟᱸ ᱫᱚᱵᱚᱱ ᱧᱮᱞ ᱫᱟᱲᱮᱭᱟᱜ ᱠᱟᱱᱟ 40 ᱵᱚᱪᱷᱚᱨ ᱠᱷᱚᱱ ᱪᱮᱛᱟᱱ ᱠᱟᱱ ᱛᱟᱭᱟ, ᱥᱮ 40 ᱵᱚᱪᱷᱚᱨ ᱠᱷᱚᱱ ᱵᱟᱹᱲᱛᱤᱜ ᱛᱟᱭᱟ, ᱠᱤᱱᱛᱩ ᱞᱮᱠᱷᱟ ᱜᱩᱴ ᱫᱚ ᱵᱟᱹᱱᱩᱜ ᱟᱠᱟᱫᱟ, ᱢᱳᱴ ᱛᱤᱱᱟᱹᱜ ᱵᱚᱭᱚᱥ ᱠᱟᱱᱟ᱾ ᱢᱮᱱᱠᱷᱟᱱ ᱦᱚᱲᱢᱚ ᱨᱮᱭᱟᱜ ᱵᱟᱸᱫᱷᱚᱱ ᱫᱚ ᱵᱩᱜᱤ ᱜᱮ ᱢᱮᱱᱟᱜ ᱟᱠᱟᱫᱟ᱾ ᱞᱩᱠᱷᱤ ᱢᱮᱱᱟ, ᱢᱟ ᱞᱟᱹᱭ ᱢᱮ ᱟᱢᱟᱜ ᱠᱟᱛᱷᱟ᱾ ᱥᱚᱵᱷᱟ ᱞᱟᱹᱭᱟ, ᱚᱱᱟ ᱠᱤ ᱵᱩᱜᱤᱢ ᱵᱩᱡᱟ? ᱞᱩᱠᱷᱤ ᱞᱟᱹᱭᱟ, ᱪᱤᱠᱟᱹ ᱟᱠᱟᱱᱟ? ᱟᱨ ᱤᱧᱟᱹᱜ ᱠᱟᱛᱷᱟᱢ ᱟᱸᱡᱚᱢ ᱞᱮᱠᱷᱟᱱ ᱤᱧ ᱫᱚ ᱵᱩᱜᱤ ᱦᱚᱲ ᱫᱚ ᱵᱟᱢ ᱢᱚᱱᱮᱧᱟ᱾ ᱦᱮᱸ ᱥᱮ, ᱱᱚᱰᱮ ᱞᱩᱠᱷᱤ ᱦᱚᱸ ᱞᱟᱹᱭᱫᱟ ᱡᱮ ᱤᱧᱟᱹᱜ ᱡᱩᱫᱤ ᱠᱟᱛᱷᱟᱢ ᱟᱸᱡᱚᱢᱟ, ᱤᱧ ᱦᱚᱸ ᱠᱤᱱᱛᱩ ᱡᱮ ᱟᱢ ᱡᱟᱦᱟᱸᱢ ᱦᱮᱡ ᱟᱠᱟᱱᱟ ᱥᱮ ᱤᱧᱟᱹᱜ ᱠᱟᱛᱷᱟ ᱥᱮ ᱟᱢᱟᱜ ᱠᱟᱛᱷᱟᱧ ᱥᱟᱱᱟᱢᱮᱫ ᱢᱮᱭᱟ, ᱟᱫᱚ ᱤᱧᱟᱹᱜ ᱠᱟᱛᱷᱟ ᱤᱧ ᱫᱩᱧ ᱞᱟᱹᱭᱟ, ᱠᱤᱱᱛᱩ ᱤᱧ ᱥᱟᱶᱛᱮ ᱟᱢ ᱡᱟᱦᱟᱸ ᱫᱚ ᱤᱧᱮᱢ ᱟᱹᱲᱤᱥᱟᱹᱧᱟ ᱥᱮ ᱱᱚᱝᱠᱟ, ᱦᱮᱸ, ᱚᱱᱠᱟ ᱞᱟᱹᱭᱫᱟ᱾ ᱢᱟ ᱞᱟᱹᱭ ᱢᱮ, ᱪᱤᱠᱟᱹ ᱟᱠᱟᱱᱟ, ᱪᱤᱠᱟᱹᱛᱮ ᱟᱯᱱᱟᱨ ᱥᱚᱝᱥᱟᱨ ᱠᱷᱚᱱᱮᱢ ᱪᱤᱠᱟᱹᱣ ᱥᱟᱦᱟᱭᱮᱱᱟ? ᱥᱮ ᱱᱚᱰᱮ ᱡᱟᱦᱟᱸᱭ ᱞᱟᱹᱭᱫᱟ ᱡᱮ ᱪᱮᱫᱟᱜ ᱮᱢ ᱟᱢᱟᱜ ᱥᱚᱝᱥᱟᱨ ᱜᱷᱟᱨᱚᱸᱡᱽ ᱠᱷᱚᱱᱮᱢ ᱩᱰᱩᱝ ᱦᱮᱡ ᱟᱠᱟᱱᱟ ᱥᱮ ᱪᱮᱫᱟᱜ ᱮᱢ ᱫᱟᱹᱲ ᱟᱠᱟᱫᱟ, ᱦᱮᱸ ᱥᱮ? ᱛᱟᱨᱯᱚᱨᱮ ᱥᱚᱵᱷᱟ ᱢᱤᱫ ᱢᱤᱫ ᱛᱮ ᱥᱟᱱᱟᱢ ᱠᱟᱛᱷᱟᱭ ᱞᱟᱹᱭ ᱠᱮᱫᱟ, ᱟᱭᱟᱜ ᱡᱤᱭᱚᱱ ᱨᱮᱱᱟᱜ ᱚᱠᱟ ᱠᱟᱛᱷᱟ ᱦᱚᱸ ᱵᱟᱭ ᱵᱟᱫ ᱞᱮᱫᱟ᱾ ᱨᱮᱞ ᱜᱟᱹᱰᱤ ᱨᱮᱭᱟᱜ ᱠᱟᱛᱷᱟ ᱦᱚᱸ ᱵᱟᱭ ᱵᱟᱫ ᱞᱮᱫᱟ᱾ ᱞᱩᱠᱷᱤ ᱥᱟᱱᱟᱢ ᱠᱟᱛᱷᱟ ᱢᱚᱱᱮ ᱢᱤᱫ ᱠᱟᱛᱮ ᱟᱸᱡᱚᱢ ᱠᱮᱫᱟ᱾ ᱥᱚᱵᱷᱟ ᱡᱚᱠᱷᱚᱱ ᱟᱭᱟᱜ ᱠᱟᱛᱷᱟᱭ ᱢᱩᱪᱟᱹᱫ ᱠᱮᱫᱟ, ᱩᱱ ᱫᱚᱭ ᱠᱚᱭᱚᱜ ᱠᱮᱫᱟ ᱞᱩᱠᱷᱤ ᱥᱮᱫ᱾ ᱧᱮᱞᱮᱭᱟᱭ ᱞᱩᱠᱷᱤᱭᱟᱜ ᱢᱮᱫ ᱠᱷᱚᱱᱟᱜ ᱢᱮᱫ ᱫᱟᱜ ᱞᱤᱸᱜᱤᱱ ᱠᱟᱱᱟ᱾ ᱥᱚᱵᱷᱟ ᱠᱟᱛᱷᱟ ᱢᱩᱪᱟᱹᱫ ᱥᱟᱶ ᱥᱟᱶᱛᱮ ᱟᱯᱱᱟᱨᱟᱜ ᱢᱮᱫ ᱫᱟᱜ ᱵᱟᱭ ᱵᱟᱛᱟᱣ ᱫᱟᱲᱮᱭᱟᱫᱟ᱾ ᱞᱩᱠᱷᱤ ᱵᱚᱦᱚᱜ ᱛᱩᱞ ᱠᱟᱛᱮ ᱢᱮᱱᱟ, ᱱᱚᱣᱟ ᱥᱚᱢᱟᱡᱽ ᱨᱮ ᱛᱤᱨᱞᱟᱹ ᱦᱚᱯᱚᱱ ᱵᱷᱟᱹᱜᱤ ᱴᱷᱤᱠ ᱠᱟᱛᱮ ᱵᱟᱧᱪᱟᱣ ᱛᱟᱦᱮᱱ ᱞᱮᱠᱟᱱ ᱚᱵᱚᱥᱛᱷᱟ ᱫᱚ ᱟᱹᱣᱨᱤ ᱛᱮᱭᱟᱨᱚᱜᱼᱟ᱾ ᱡᱟᱦᱟᱸ ᱫᱚ ᱱᱚᱰᱮ ᱧᱮᱞᱚᱜ ᱠᱟᱱᱟ ᱡᱮ ᱡᱟᱦᱟᱸ ᱫᱚ ᱛᱤᱨᱞᱟᱹ ᱪᱮᱛᱟᱱ ᱨᱮ ᱡᱟᱦᱟᱸ ᱫᱚ ᱢᱤᱫᱴᱟᱝ ᱥᱳᱥᱚᱱ ᱥᱮ ᱚᱛᱛᱟᱪᱟᱨ ᱥᱮ ᱚᱱᱠᱟᱱᱟᱜ ᱢᱟᱱ ᱢᱚᱨᱡᱟᱫᱟ ᱨᱮᱱᱟᱜ ᱡᱟᱦᱟᱸ ᱵᱮᱯᱟᱨ, ᱦᱮᱸ ᱥᱮ, ᱡᱮ ᱱᱚᱰᱮ ᱠᱤᱱᱛᱩ ᱟᱹᱠᱤᱱ, ᱱᱚᱰᱮ ᱞᱚᱠᱠᱷᱤ ᱢᱮᱱᱮᱫ ᱠᱟᱱᱟᱭ ᱡᱮ ᱚᱱᱠᱟᱱᱟᱜ ᱵᱮᱵᱚᱥᱛᱷᱟ ᱥᱮ ᱯᱚᱨᱤᱵᱮᱥ ᱥᱮ ᱟᱵᱚᱣᱟᱜ ᱥᱚᱢᱟᱡᱽ ᱨᱮ ᱠᱤᱱᱛᱩ ᱥᱮ ᱟᱵᱚᱣᱟᱜ ᱦᱚᱠ ᱟᱹᱭᱫᱟᱹᱨ ᱤᱫᱤ ᱠᱟᱛᱮ ᱦᱚᱭᱛᱳ ᱚᱱᱠᱟᱱᱟᱜ ᱚᱠᱚᱭ ᱦᱚᱸ ᱟᱹᱣᱨᱤ ᱠᱚ ᱩᱭᱦᱟᱹᱨ ᱵᱷᱟᱵᱽᱱᱟᱜᱼᱟ᱾ ᱡᱟᱦᱟᱸ ᱫᱚ ᱟᱵᱚ ᱵᱚᱱ ᱧᱮᱞ ᱠᱟᱫᱟ ᱢᱤᱨᱩ ᱟᱨ ᱥᱚᱵᱷᱟ ᱡᱚᱠᱷᱚᱱ ᱡᱚᱞᱮᱥᱚᱨ ᱥᱟᱶ ᱛᱮᱠᱤᱱ ᱛᱚᱨᱠᱚᱜ ᱠᱟᱱ ᱛᱟᱦᱮᱸ ᱠᱟᱱᱟ, ᱦᱮᱸ ᱥᱮ᱾ ᱛᱚ ᱚᱸᱰᱮ ᱠᱤᱱᱛᱩ ᱢᱤᱨᱩ ᱱᱚᱣᱟ ᱠᱟᱛᱷᱟᱭ ᱢᱮᱱ ᱠᱟᱫᱟ ᱡᱮ ᱟᱵᱚᱣᱟᱜ ᱚᱞᱚᱜ ᱯᱟᱲᱦᱟᱣ ᱡᱟᱦᱟᱸ ᱫᱚ ᱥᱮᱪᱮᱫ ᱨᱮᱱᱟᱜ ᱞᱟᱹᱠᱛᱤ ᱢᱮᱱᱟᱜ ᱟᱠᱟᱫᱟ, ᱟᱨ ᱥᱮᱪᱮᱫ ᱵᱟᱝ ᱠᱷᱟᱹᱛᱤᱨ ᱛᱮᱜᱮ ᱟᱵᱚ ᱪᱤᱠᱟᱹ ᱡᱮ ᱱᱚᱝᱠᱟ ᱱᱤᱛᱚᱜ ᱛᱟᱭᱚᱢ ᱨᱮ ᱢᱮᱱᱟᱜ ᱟᱠᱟᱫ ᱵᱚᱱᱟ᱾ ᱟᱨ ᱢᱮᱱᱟᱜ ᱟᱠᱟᱫ ᱵᱚᱱᱟ ᱡᱮ ᱟᱵᱚᱣᱟᱜ ᱡᱟᱦᱟᱸ ᱦᱚᱠ ᱟᱹᱭᱫᱟᱹᱨ ᱥᱮ ᱟᱵᱚ ᱟᱵᱚ ᱞᱮᱠᱟᱛᱮ ᱟᱵᱚ ᱵᱟᱝᱵᱚᱱ ᱦᱟᱛᱟᱣ ᱫᱟᱲᱮᱭᱟᱜ ᱠᱟᱱᱟ, ᱥᱮ ᱟᱵᱚᱣᱟᱜ ᱡᱟᱦᱟᱸ ᱥᱚᱢᱟᱡᱽ ᱨᱮ ᱦᱩᱭᱩᱜ ᱥᱮ ᱜᱷᱟᱨᱚᱸᱡᱽ ᱨᱮ ᱦᱩᱭᱩᱜ ᱡᱟᱦᱟᱸ ᱚᱫᱷᱤᱠᱟᱨ, ᱚᱱᱟ ᱚᱫᱷᱤᱠᱟᱨ ᱠᱤᱱᱛᱩ ᱠᱷᱚᱱ ᱵᱚᱱ ᱥᱟᱦᱟᱨᱮ ᱢᱮᱱᱟᱜ ᱟᱠᱟᱫ ᱵᱚᱱᱟ᱾ ᱱᱮᱛᱟᱨ ᱦᱚᱸ ᱟᱵᱚ ᱫᱚ ᱵᱷᱳᱜᱽ ᱨᱮᱱ ᱫᱩᱨᱤᱵᱽ ᱠᱟᱱᱟ ᱵᱚᱱ᱾ ᱞᱚᱠᱠᱷᱤ ᱥᱚᱵᱷᱟᱭ ᱢᱮᱛᱟᱭᱟ, ᱤᱭᱟᱹ ᱪᱚᱞᱚ, ᱛᱤ ᱡᱟᱸᱜᱟ ᱟᱹᱨᱩᱵ ᱯᱷᱟᱨᱪᱟᱜ ᱢᱮ, ᱠᱟᱹᱴᱤᱡ ᱫᱟᱜ ᱢᱟᱹᱰᱤ ᱡᱚᱢ ᱢᱮ᱾ ᱥᱚᱵᱷᱟ, ᱵᱟᱝ ᱨᱮᱸᱜᱮᱡ ᱟᱠᱟᱫᱤᱧᱟ, ᱵᱚᱨᱚᱝ ᱟᱢᱟᱜ ᱠᱟᱛᱷᱟ ᱟᱸᱡᱚᱢ, ᱞᱟᱹᱭ ᱢᱮ, ᱟᱸᱡᱚᱢ ᱵᱩᱡᱷᱟᱹᱣᱤᱧ ᱠᱟᱱᱟ᱾ ᱟᱢᱨᱮᱱ ᱠᱤ ᱚᱠᱚᱭ ᱦᱚᱸ ᱵᱟᱹᱱᱩᱜ ᱟᱠᱟᱫ ᱠᱚᱣᱟ? ᱱᱚᱰᱮ ᱡᱟᱦᱟᱸ ᱫᱚ ᱥᱚᱵᱷᱟ ᱠᱤᱱᱛᱩ ᱟᱭᱟᱜ ᱠᱟᱛᱷᱟ ᱡᱷᱚᱛᱚ ᱠᱤᱪᱷᱩᱭ ᱞᱟᱹᱭ ᱠᱮᱫᱟ᱾ ᱮᱨᱯᱚᱨ ᱠᱤᱱᱛᱩ ᱥᱚᱵᱷᱟ ᱪᱮᱫ ᱡᱮ ᱞᱚᱠᱠᱷᱤᱭᱟᱜ ᱠᱟᱛᱷᱟ ᱵᱟᱰᱟᱭ ᱥᱟᱱᱟᱭᱮ ᱠᱟᱱᱟ, ᱟᱡ ᱪᱤᱠᱟᱹ ᱞᱮᱠᱟᱛᱮ ᱱᱚᱣᱟ ᱱᱟᱢᱟᱞ ᱫᱤᱥᱚᱢ ᱛᱮ ᱦᱮᱡ ᱠᱟᱛᱮ ᱱᱚᱰᱮ ᱜᱤᱨᱟᱹᱵᱟᱹᱥᱤ ᱠᱟᱛᱮ ᱢᱮᱱᱟᱭ ᱟᱠᱟᱫᱮᱭᱟ᱾ ᱦᱮᱸ, ᱮᱵᱚᱝ ᱩᱱᱤᱭᱟᱜ ᱡᱤᱭᱚᱱ ᱨᱮ ᱚᱠᱟ ᱞᱮᱠᱟᱱᱟᱜ ᱪᱤᱛᱟᱹᱨ ᱜᱷᱚᱴᱚᱱᱟ ᱠᱟᱱᱟ, ᱡᱟᱦᱟᱸ ᱫᱚ ᱯᱳᱭᱞᱳ ᱨᱮ ᱞᱚᱠᱠᱷᱤ ᱞᱟᱹᱭᱮᱫ ᱠᱟᱱᱟ ᱡᱮ ᱟᱢᱟᱜ ᱟᱨ ᱤᱧᱟᱹᱜ ᱡᱟᱦᱟᱸ ᱫᱚ ᱡᱤᱭᱚᱱ ᱨᱮᱱᱟᱜ ᱡᱟᱦᱟᱸ ᱢᱤᱞ ᱢᱮᱱᱟᱜ ᱟᱠᱟᱫᱟ᱾ ᱦᱮᱸ ᱥᱮ? ᱞᱚᱠᱠᱷᱤ ᱢᱚᱴᱟ ᱧᱚᱜ ᱥᱟᱦᱮᱫ ᱠᱟᱛᱮ ᱢᱮᱱᱟ, ᱟᱸᱡᱚᱢ ᱡᱚᱠᱷᱚᱱ ᱥᱟᱱᱟᱭᱮᱫ ᱢᱮᱭᱟ ᱛᱚᱵᱮ ᱟᱸᱡᱚᱢ ᱢᱮ᱾ ᱢᱤᱫ ᱜᱷᱟᱹᱲᱤᱡ ᱛᱷᱤᱨᱚᱜᱼᱟᱭ ᱟᱨ ᱟᱯᱱᱟᱨᱟᱜ ᱵᱟᱹᱭ ᱵᱟᱹᱭᱛᱮ ᱞᱟᱹᱭ ᱮᱦᱚᱵᱟ᱾ ᱦᱮᱸ ᱥᱮ, ᱱᱚᱰᱮ ᱞᱟᱹᱭᱫᱟᱭ, ᱡᱟᱦᱟᱸ ᱫᱚ ᱤᱧᱟᱹᱜ ᱥᱟᱱᱟᱢ ᱠᱟᱛᱷᱟ ᱟᱸᱡᱚᱢ ᱠᱟᱛᱮ ᱤᱧ ᱴᱷᱮᱱ ᱛᱟᱦᱮᱱ ᱵᱩᱡᱷᱟᱹᱣ ᱢᱮᱭᱟ ᱥᱮ ᱵᱟᱝ, ᱚᱱᱟ ᱫᱚ ᱟᱢᱟᱜ ᱵᱮᱯᱟᱨ᱾ ᱤᱧ ᱟᱭᱳ ᱱᱟᱯᱟᱭ ᱚᱲᱟᱜ ᱨᱮᱜᱮᱭ ᱜᱚᱝ ᱞᱤᱫᱤᱧᱟ᱾ ᱤᱧ ᱵᱟᱵᱟ ᱤᱧᱟᱹᱜ ᱡᱟᱱᱟᱢ ᱠᱤᱪᱷᱩ ᱫᱤᱱ ᱛᱟᱭᱚᱢ ᱨᱮᱜᱮ ᱦᱟᱱᱟ ᱯᱩᱨᱤ ᱟᱠᱟᱱᱟ᱾ ᱤᱧ ᱟᱭᱳ ᱟᱹᱰᱤ ᱠᱚᱥᱴᱚ ᱛᱮᱭ ᱦᱟᱨᱟ ᱟᱠᱟᱫᱤᱧᱟ᱾ ᱧᱮᱞ ᱧᱮᱞ ᱡᱚᱝ ᱛᱮ ᱱᱟᱯᱟᱭ ᱜᱤᱧ ᱛᱟᱦᱮᱸ ᱠᱟᱱᱛᱮ ᱵᱷᱟᱜᱮ ᱠᱚᱲᱟ ᱴᱷᱮᱱ ᱜᱤᱧ ᱜᱚᱝ ᱠᱤᱫᱤᱧᱟ᱾ ᱟᱨ ᱱᱟᱯᱟᱭ ᱛᱮᱜᱤᱧ ᱥᱚᱝᱥᱟᱨᱮᱫ ᱛᱟᱦᱮᱸ ᱠᱟᱱᱟ, ᱵᱟᱝ ᱫᱚ ᱢᱚᱞᱚᱝ ᱯᱷᱮᱫ ᱛᱮ ᱵᱟᱝ ᱫᱚ ᱪᱮᱫ, ᱦᱮᱸ, ᱚᱱᱟ ᱫᱚ ᱵᱟᱹᱧ ᱵᱟᱰᱟᱭᱟ, ᱢᱮᱱᱠᱷᱟᱱ ᱤᱧᱟᱹᱜ ᱢᱚᱞᱚᱝ ᱨᱮ ᱚᱱᱟ ᱥᱩᱠ ᱫᱚ ᱵᱟᱝ ᱥᱟᱦᱟᱣ ᱞᱮᱱᱟ᱾ ᱤᱧᱟᱹᱜ ᱡᱟᱱᱟᱢ ᱟᱛᱳ ᱨᱮ ᱢᱤᱫᱴᱟᱝ ᱠᱩᱲᱤ ᱜᱤᱫᱽᱨᱟᱹ ᱪᱮᱫ ᱨᱳᱜᱽ ᱛᱮ ᱪᱚᱭ ᱜᱚᱡ ᱮᱱ᱾ ᱟᱪᱠᱟ ᱜᱮ ᱫᱚᱢᱮ ᱠᱚ ᱡᱟᱱ ᱯᱟᱪᱷᱟᱱ ᱠᱮᱫᱟ ᱩᱱᱤ, ᱠᱮᱫᱟ, ᱰᱟᱹᱱ ᱠᱮᱫᱮᱭᱟᱠᱚ ᱤᱧ ᱟᱭᱳ ᱜᱮ᱾ ᱵᱟᱝᱢᱟ ᱤᱧ ᱟᱭᱳᱣᱟᱜ ᱜᱮ ᱩᱱᱤ ᱠᱩᱲᱤ ᱜᱤᱫᱽᱨᱟᱹ ᱫᱚᱭ ᱡᱚᱢ ᱟᱠᱟᱫᱮᱭᱟ, ᱤᱧ ᱟᱭᱳ ᱫᱚᱭ ᱰᱟᱹᱱ ᱜᱮᱭᱟ, ᱤᱧ ᱦᱚᱸ, ᱤᱧ ᱟᱭᱳᱣᱟᱜ ᱦᱚᱸ ᱥᱤᱢ ᱥᱩᱠᱨᱤ ᱡᱷᱚᱛᱚ ᱠᱤᱨᱤᱧ ᱠᱟᱛᱮ ᱫᱟᱹᱲ ᱵᱟᱲᱟ ᱞᱮᱫ ᱜᱮᱭᱟᱭ ᱚᱱᱟ ᱯᱟᱯ ᱠᱷᱚᱱ ᱵᱟᱧᱪᱟᱣ ᱞᱟᱹᱜᱤᱫ ᱛᱮ, ᱥᱮ ᱚᱱᱟ ᱯᱟᱯ ᱠᱷᱚᱱ ᱵᱟᱧᱪᱟᱣ ᱞᱟᱹᱜᱤᱫ ᱛᱮ ᱤᱧ ᱟᱭᱳ ᱨᱮᱱ ᱵᱚᱠᱚ ᱵᱚᱭᱦᱟ ᱚᱠᱚᱭ ᱦᱚᱸ ᱵᱟᱠᱚ ᱥᱩᱨ ᱞᱮᱱᱟ, ᱵᱟᱭ ᱧᱟᱢ ᱞᱮᱫᱟ ᱨᱚᱲ ᱫᱚ, ᱚᱱᱟᱛᱮ ᱤᱧ ᱟᱭᱳ ᱫᱚ ᱰᱟᱹᱱ ᱢᱮᱱᱛᱮ ᱜᱮᱭ ᱞᱮᱠᱷᱟᱭᱮᱱᱟ᱾ ᱦᱮᱸᱥᱮ? ᱛᱚ ᱱᱚᱣᱟ ᱞᱮᱠᱟᱛᱮ ᱡᱟᱦᱟᱸ ᱫᱚ ᱯᱳᱭᱞᱳ ᱨᱮᱱᱟᱜ ᱡᱟᱦᱟᱸ ᱜᱷᱚᱴᱚᱱᱟ ᱠᱟᱱ ᱛᱟᱭᱟ, ᱡᱮ ᱡᱟᱦᱟᱸ ᱫᱚ ᱱᱚᱝᱠᱟᱱᱟᱜ ᱢᱤᱫᱴᱟᱝ ᱟᱸᱫᱷᱟ ᱯᱟᱹᱛᱭᱟᱹᱣ ᱪᱮᱛᱟᱱ ᱨᱮ ᱴᱮᱦᱟᱴ ᱠᱟᱛᱮ ᱡᱟᱦᱟᱸ ᱫᱚ ᱞᱩᱠᱷᱤ ᱟᱡ ᱟᱭᱳᱣᱟᱜ ᱡᱟᱦᱟᱸ ᱚᱵᱚᱥᱛᱷᱟ ᱥᱮ ᱦᱟᱞᱚᱛ ᱫᱚ ᱠᱤᱱᱛᱩ ᱪᱤᱠᱟᱹᱜᱼᱟ, ᱵᱟᱹᱲᱤᱡ ᱟᱠᱟᱱ ᱛᱟᱠᱚᱣᱟ᱾ ᱛᱟᱨᱯᱚᱨᱮ ᱡᱟᱦᱟᱸ ᱫᱚ ᱪᱮᱫ ᱮ ᱞᱟᱹᱭᱮᱫ ᱠᱟᱱᱟ ᱡᱮ ᱥᱩᱱᱩᱢ ᱥᱟᱠᱟᱢ ᱨᱮ ᱧᱮᱞ ᱧᱟᱢ ᱠᱮᱫᱟ ᱠᱚ ᱡᱮ ᱵᱟᱝᱢᱟ ᱤᱧ ᱟᱭᱳ ᱠᱷᱟᱹᱛᱤᱨ ᱜᱮ ᱚᱱᱟ ᱛᱮᱫᱚ ᱵᱟᱹᱲᱤᱡ ᱟᱠᱟᱱᱟ ᱢᱮᱱᱛᱮ᱾ ᱛᱚ ᱥᱩᱱᱩᱢ ᱥᱟᱠᱟᱢ ᱧᱮᱞ ᱧᱟᱢ ᱠᱮᱫᱟ ᱠᱚ ᱵᱟᱝᱢᱟ ᱟᱭᱳ ᱠᱷᱟᱹᱛᱤᱨ ᱜᱮ ᱫᱚ ᱵᱟᱹᱲᱤᱡ ᱟᱠᱟᱱᱟ᱾ ᱩᱱᱫᱚ ᱤᱧ ᱡᱟᱶᱟᱭ ᱚᱲᱟᱜ ᱨᱮᱜᱮ ᱢᱤᱱᱟᱹᱧᱟ᱾ ᱢᱤᱫ ᱫᱤᱱ ᱡᱟᱸᱜᱟ ᱟᱸᱜᱟ ᱯᱟᱭᱟᱨ ᱨᱮᱜᱮᱧ ᱟᱸᱡᱚᱢ ᱠᱮᱫᱟ ᱵᱟᱝᱢᱟ ᱤᱧ ᱟᱭᱳ ᱰᱟᱹᱱ ᱠᱟᱱ ᱦᱚᱛᱮᱡ ᱛᱮᱠᱚ ᱠᱩᱴᱟᱹᱢ ᱜᱚᱡ ᱠᱮᱫᱮᱭᱟ᱾ ᱦᱮᱸᱥᱮ? ᱛᱚ ᱚᱱᱟ ᱠᱷᱚᱵᱚᱨ ᱟᱸᱡᱚᱢ ᱠᱟᱛᱮᱫ ᱵᱟᱠᱚ ᱥᱮᱱ ᱦᱚᱪᱚ ᱟᱹᱫᱤᱧᱟ ᱤᱧᱟᱹᱜ ᱟᱭᱳᱣᱟᱜ ᱜᱚᱡ ᱢᱟᱹᱰᱤ ᱧᱮᱧᱮᱞ᱾ ᱵᱟᱨᱥᱤᱧ ᱯᱮ ᱢᱟᱦᱟ ᱫᱷᱩᱨᱤᱭᱟᱹ ᱫᱟᱠᱟ ᱵᱟᱹᱧ ᱡᱚᱢ ᱫᱟᱲᱮᱭᱟᱫᱟ᱾ ᱪᱮᱫᱟᱜ ᱥᱮ ᱤᱧ ᱟᱭᱳᱣᱟᱜ ᱫᱩᱠ ᱤᱧ ᱜᱤᱧ ᱵᱩᱡᱟ, ᱚᱱᱟ ᱵᱮᱜᱚᱨ ᱤᱧ ᱟᱭᱳᱣᱟᱜ ᱫᱩᱞᱟᱹᱲ ᱪᱮᱫ ᱛᱟᱦᱮᱸ ᱠᱟᱱᱟ ᱚᱱᱟ ᱫᱚ ᱚᱠᱚᱭᱮ ᱵᱩᱡᱟ᱾ ᱚᱱᱟ ᱜᱷᱚᱴᱚᱱ ᱛᱟᱭᱚᱢ 5 ᱪᱟᱸᱫᱚ ᱯᱟᱨᱚᱢ ᱟᱠᱟᱱᱟ᱾ ᱮᱨᱮᱞᱤᱧ ᱠᱚᱲᱟ ᱫᱚᱢᱮᱭ ᱯᱟᱲᱟᱣ ᱮᱱᱟ᱾ ᱦᱟᱱᱦᱟᱨᱤᱧᱮ ᱢᱮᱱ ᱠᱮᱫᱟ ᱵᱟᱝᱢᱟ ᱤᱧ ᱟᱭᱳ ᱴᱷᱮᱱ ᱠᱷᱚᱱ ᱟᱹᱲᱟᱹᱭ ᱠᱩᱞᱤ ᱢᱟᱱᱛᱟᱨ ᱥᱮᱬᱟ ᱠᱟᱛᱮᱧ ᱥᱮᱬᱟ ᱟᱠᱟᱫᱟ᱾ ᱰᱟᱹᱱ ᱵᱤᱫᱽᱫᱟᱹ᱾ ᱮᱨᱮᱞᱤᱧ ᱠᱚᱲᱟ ᱫᱚ ᱤᱧ ᱜᱤᱧ ᱡᱚᱢᱮ ᱠᱟᱱᱟ᱾ ᱦᱮᱨᱮᱞᱤᱧ ᱮᱸᱜᱟᱛᱟᱜ ᱠᱟᱛᱷᱟ ᱨᱮᱭ ᱥᱟᱭ ᱮᱢᱟᱫᱟ᱾ ᱵᱩᱡᱷᱟᱹᱣ ᱠᱮᱫᱟᱭ ᱤᱧᱟᱹᱜ ᱢᱚᱞᱚᱝ ᱨᱮᱦᱚᱸ ᱟᱛᱟᱨ ᱟᱠᱟᱱᱟ᱾ ᱢᱤᱫ ᱫᱤᱱ ᱵᱟᱹᱥᱭᱟᱹᱢ ᱵᱮᱲᱟ ᱫᱟᱜ ᱢᱟᱹᱰᱤ ᱡᱚᱡᱚᱢ ᱠᱟᱱᱟ᱾ ᱟᱪᱠᱟ ᱜᱮ ᱦᱟᱱᱦᱟᱨᱤᱧᱮ ᱡᱚᱱᱚᱜ ᱢᱩᱴᱤ ᱥᱟᱵ ᱠᱟᱛᱮ ᱫᱟᱞ ᱩᱰᱩᱠ ᱠᱤᱫᱤᱧᱟ᱾ ᱠᱚᱯᱮᱫ ᱫᱟᱠᱟ ᱩᱞᱟᱹ ᱛᱩᱫ ᱦᱩᱭ ᱟᱠᱟᱱ ᱛᱤᱧᱟ᱾ ᱤᱧᱟᱹᱜ ᱪᱟᱞᱟᱣ ᱨᱮᱭᱟᱜ ᱚᱠᱟ ᱡᱟᱭᱜᱟ ᱦᱚᱸ ᱵᱟᱹᱱᱩᱜ ᱟᱠᱟᱫ ᱛᱤᱧᱟ, ᱚᱱᱟᱛᱮ ᱨᱩᱣᱟᱹᱲ ᱥᱮᱱᱚᱜ ᱟᱹᱧ, ᱥᱮᱱᱟᱹᱧ ᱤᱧᱟᱹᱜ ᱡᱟᱱᱟᱢ ᱵᱷᱤᱴᱟᱹ ᱛᱮᱜᱮ᱾ ᱵᱟᱨᱥᱤᱧ ᱜᱟᱱ ᱵᱩᱜᱤᱛᱤᱧ ᱛᱟᱦᱮᱸ ᱠᱟᱱᱟ ᱟᱨ ᱱᱟᱯᱟᱭ ᱛᱮᱜᱮ ᱛᱩᱢᱟᱹᱞ ᱛᱟᱥᱟᱝ ᱠᱟᱛᱮ ᱡᱤᱣᱤᱧ ᱠᱷᱟᱸᱰᱟᱣᱮᱫ ᱛᱟᱦᱮᱸᱫ᱾ ᱚᱱᱟ ᱵᱟᱧᱪᱟᱣ ᱟᱸᱥ ᱜᱮ ᱛᱟᱦᱮᱸᱭᱮᱱᱟ᱾ ᱥᱚᱝᱥᱟᱨ ᱨᱮᱭᱟᱜ ᱤᱧᱟᱹᱜ ᱵᱷᱟᱵᱽᱱᱟ ᱞᱮᱫᱟ᱾ ᱤᱧ ᱡᱚᱲᱟᱣ ᱤᱧᱟᱹᱧ ᱢᱤᱫᱴᱟᱝ ᱠᱚᱲᱟ ᱦᱚᱯᱚᱱᱟᱜ ᱫᱩᱞᱟᱹᱲ ᱨᱮ᱾ ᱵᱟᱹᱧ ᱵᱩᱡᱷᱟᱹᱣ ᱫᱟᱲᱮ ᱟᱠᱟᱫᱼᱟ, ᱛᱟᱦᱮᱸ ᱠᱟᱱᱟ ᱚᱱᱟ ᱫᱚ ᱞᱟᱞᱚᱥ ᱫᱩᱞᱟᱹᱲ᱾ ᱛᱮᱦᱮᱧ ᱤᱫᱤ ᱛᱮᱦᱮᱧ ᱤᱫᱤ ᱜᱟᱯᱟ ᱤᱫᱤ ᱤᱫᱤ ᱛᱮᱜᱮ 4 ᱪᱟᱸᱫᱚ ᱨᱮᱭᱟᱜ ᱦᱟᱢᱟᱞ, 4 ᱪᱟᱸᱫᱚ ᱨᱮᱭᱟᱜ ᱦᱟᱢᱟᱞ ᱟᱛᱮ ᱩᱱᱤᱭᱟᱜ ᱛᱤ ᱥᱟᱵ ᱨᱮᱭᱟᱜ ᱤᱧ ᱨᱤᱠᱤᱲ ᱞᱮᱫᱟ᱾ ᱟᱸᱥ ᱫᱚ ᱟᱸᱥ ᱨᱮᱜᱮ ᱛᱟᱦᱮᱸᱭᱮᱱᱟ, ᱵᱟᱭ ᱨᱮᱵᱮᱱ ᱞᱮᱱᱟ᱾ ᱤᱧ ᱤᱫᱤ ᱵᱟᱝᱮ ᱤᱫᱤ ᱞᱤᱫᱤᱧ ᱨᱮᱦᱚᱸ ᱤᱧᱟᱹᱜ ᱫᱩᱠ ᱫᱚ ᱩᱱᱟᱹᱜ ᱵᱟᱝ ᱛᱟᱦᱮᱸ ᱠᱚᱜᱼᱟ᱾ ᱢᱮᱱᱠᱷᱟᱱ ᱢᱤᱫ ᱫᱤᱱ ᱟᱹᱭᱩᱵ ᱵᱮᱲᱟ ᱩᱱᱤ ᱠᱚᱲᱟ ᱨᱮᱱ ᱮᱸᱜᱟᱛ ᱟᱨ ᱢᱤᱥᱨᱟᱛ ᱦᱮᱡ ᱠᱟᱛᱮ ᱚᱱᱟ ᱦᱟᱢᱟᱞ ᱦᱚᱲᱢᱚ ᱨᱮ ᱫᱚᱢᱮ ᱠᱤᱱ ᱫᱟᱞ ᱛᱷᱤᱭᱟᱹ ᱵᱟᱲᱟ ᱠᱤᱫᱤᱧᱟ᱾ ᱮᱸᱜᱟᱛ ᱛᱮᱫᱟᱜ ᱤᱧᱟᱹᱜ ᱞᱟᱡ ᱨᱮ ᱫᱟᱲᱮ ᱡᱳᱨ ᱛᱮ ᱛᱷᱤᱭᱟᱹ ᱠᱟᱛᱮᱭ ᱢᱮᱱ ᱠᱮᱫᱟ, "ᱦᱟᱨᱟᱢᱡᱟᱫᱤ ᱢᱤᱫᱴᱮᱱ, ᱦᱟᱨᱟᱢᱡᱟᱫᱤ ᱢᱤᱫᱴᱮᱱ ᱵᱟᱢ ᱵᱩᱡᱷᱟᱹᱣ ᱫᱟᱲᱮᱭᱟᱫᱟ ᱟᱨ ᱢᱤᱫᱴᱮᱱ ᱥᱚᱜᱮᱜ ᱥᱟᱱᱟᱭᱮᱫ ᱢᱮᱭᱟ᱾ ᱟᱢᱟᱜ ᱚᱲᱟᱜ ᱨᱮ ᱛᱤᱱᱟᱹᱜ ᱦᱚᱲ ᱠᱚ ᱩᱰᱩᱠ ᱵᱚᱞᱚᱱ ᱠᱟᱱᱟ, ᱚᱱᱟ ᱫᱚ ᱵᱟᱰᱟᱭᱟᱹᱧ ᱵᱟᱝ, ᱚᱠᱚᱭᱟᱜ ᱪᱚᱝ ᱡᱚ ᱵᱟᱦᱟ ᱟᱨ ᱫᱳᱥᱮ ᱠᱟᱱᱟᱢ ᱤᱧ ᱜᱤᱫᱽᱨᱟᱹ ᱰᱟᱹᱭᱱᱤ ᱨᱟᱯᱟᱜ ᱫᱚ᱾ ᱮᱸᱜᱟᱢ ᱰᱟᱹᱱᱮ ᱛᱟᱦᱮᱸ ᱠᱟᱱ, ᱟᱢ ᱦᱚᱸᱢ ᱰᱟᱹᱱ, ᱰᱟᱹᱱ ᱠᱷᱟᱹᱛᱤᱨ ᱜᱮᱠᱚ ᱞᱟᱜᱟ ᱩᱰᱩᱠ ᱟᱠᱟᱫ ᱢᱮᱭᱟ ᱡᱟᱶᱟᱭ ᱚᱲᱟᱜ ᱠᱷᱚᱱ᱾ ᱟᱨᱦᱚᱸ ᱡᱟᱶᱟᱭ ᱥᱟᱱᱟᱭᱮᱫ ᱢᱮᱭᱟ, ᱚᱱᱟ ᱥᱚᱠ ᱫᱚᱞᱟᱝ ᱢᱮᱴᱟᱣᱮᱫ ᱛᱟᱢᱟ᱾" ᱛᱚ ᱱᱚᱣᱟ ᱞᱮᱠᱟᱛᱮ ᱡᱟᱦᱟᱸ ᱫᱚ ᱞᱚᱠᱠᱷᱤᱭᱟᱜ ᱡᱤᱭᱚᱱ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱚᱱᱟ ᱫᱚ ᱛᱟᱨᱯᱚᱨᱮ ᱞᱮ ᱱᱚᱝᱠᱟ ᱠᱟᱛᱮ ᱟᱨᱦᱚᱸ ᱠᱤᱱ ᱫᱟᱞ ᱵᱟᱲᱟ ᱠᱤᱫᱤᱧᱟ᱾ ᱟᱛᱳ ᱨᱮᱭᱟᱜ ᱢᱤᱫ ᱥᱤᱛᱟᱹ ᱨᱮ ᱤᱧᱟᱹᱜ ᱚᱲᱟᱜ ᱛᱟᱦᱮᱸ ᱠᱟᱱᱟ᱾ ᱤᱧ ᱟᱭᱳ ᱰᱟᱹᱱ ᱞᱮᱫᱮ ᱠᱚ ᱠᱷᱟᱹᱛᱤᱨ ᱜᱮ ᱚᱠᱚᱭ ᱫᱚ ᱫᱚᱫᱚᱜ ᱵᱟᱠᱚ ᱦᱮᱡ ᱟᱠᱟᱱᱟ᱾ ᱞᱚᱠᱠᱷᱤ ᱢᱤᱫ ᱜᱷᱟᱹᱲᱤᱡ ᱮ ᱛᱷᱤᱨ ᱮᱱᱟ᱾ ᱚᱱᱟ ᱛᱟᱭᱚᱢ ᱟᱨᱦᱚᱸᱭ ᱮᱦᱚᱵ ᱠᱮᱫᱟ, ᱵᱟᱨᱥᱤᱧ ᱵᱤᱪᱷᱱᱟᱹ ᱠᱷᱚᱱᱟᱜ ᱵᱟᱹᱧ ᱵᱮᱨᱮᱫ ᱫᱟᱲᱮ ᱠᱟᱣᱫᱟ᱾ ᱵᱟᱨᱥᱤᱧ ᱛᱟᱭᱚᱢ ᱢᱤᱫ ᱫᱤᱱ ᱫᱚᱢᱮ ᱞᱟᱡ ᱦᱟᱹᱥᱩ ᱠᱤᱫᱤᱧᱟ᱾ ᱨᱟᱜ ᱨᱟᱜ ᱛᱮ ᱢᱚᱱᱮ ᱢᱚᱱᱮ ᱛᱮ ᱪᱟᱸᱫᱚ ᱵᱚᱸᱜᱟ ᱴᱷᱮᱱᱤᱧ ᱟᱨᱫᱟᱥ ᱠᱮᱫᱟ, ᱪᱟᱸᱫᱚ, ᱤᱧᱟᱹᱜ ᱫᱚ ᱵᱟᱧᱪᱟᱣ ᱛᱟᱦᱮᱱ ᱨᱮᱭᱟᱜ ᱥᱩᱠ ᱫᱚ ᱢᱩᱪᱟᱹᱫ ᱟᱠᱟᱱ ᱛᱤᱧᱟᱹ᱾ ᱤᱧ ᱫᱚ ᱟᱢᱟᱜ ᱡᱟᱸᱜᱟ ᱞᱟᱛᱟᱨ ᱨᱮ ᱴᱷᱟᱶ ᱤᱢᱟᱹᱧ ᱢᱮ᱾ ᱢᱮᱱᱠᱷᱟᱱ ᱤᱧᱟᱹᱜ ᱟᱨᱫᱟᱥ ᱪᱟᱸᱫᱚ ᱵᱚᱸᱜᱟᱭ ᱟᱣᱟᱜ ᱞᱩᱛᱩᱨ ᱨᱮ ᱵᱟᱝ ᱥᱮᱴᱮᱨ ᱞᱮᱱᱟ ᱟᱨ ᱮᱸᱜᱟᱛ ᱨᱮᱭᱟᱜ ᱥᱚᱠ ᱦᱚᱸ ᱢᱩᱪᱟᱹᱫ ᱮᱱᱟ᱾ ᱚᱱᱟ ᱫᱚᱥᱟᱨ ᱦᱤᱞᱳᱜ ᱤᱧ ᱵᱷᱳᱨ ᱛᱮ ᱫᱚᱢᱮ ᱞᱟᱡ ᱦᱟᱹᱥᱩ ᱠᱤᱫᱤᱧᱟ᱾ ᱟᱪᱷᱟᱲ ᱤᱱᱟᱹᱧ, ᱡᱟᱦᱟᱸ ᱫᱚ ᱚᱱᱟ ᱯᱚᱨ ᱪᱮᱫ ᱦᱩᱭᱱᱟ ᱤᱧᱟᱹᱜ ᱫᱤᱥᱟᱹ ᱵᱟᱹᱱᱩᱜ ᱟᱠᱟᱫᱟ᱾ ᱡᱚᱠᱷᱚᱱ ᱜᱮᱭᱟᱱ ᱦᱮᱡ ᱮᱱᱟ, ᱩᱱᱫᱩᱧ ᱵᱩᱡᱷᱟᱹᱣ ᱠᱮᱫᱟ ᱚᱠᱚᱭ ᱪᱚᱝ ᱤᱧᱟᱹᱜ ᱵᱚᱦᱚᱜ ᱪᱟᱯᱚ ᱠᱟᱛᱮᱧ ᱫᱩᱲᱩᱵ ᱟᱠᱟᱱᱟ᱾ ᱵᱩᱜᱤ ᱥᱟᱺᱦᱤᱡ ᱧᱮᱞᱮᱭᱟᱹᱧ, ᱟᱛᱳ ᱨᱮᱱ ᱜᱮ ᱢᱤᱫᱴᱟᱝ ᱯᱩᱨᱩᱫᱷᱩᱞ ᱵᱩᱲᱦᱤ ᱤᱧᱤᱧ ᱥᱮᱵᱟᱭ ᱡᱚᱛᱚᱱᱤᱧ ᱠᱟᱱᱟ᱾ ᱤᱧᱟᱹᱜ ᱵᱟᱸᱫᱮ ᱜᱮᱸᱫᱟᱜ ᱢᱟᱭᱟᱢ ᱛᱮ ᱞᱚᱦᱚᱫ ᱟᱠᱟᱱᱟ᱾ ᱵᱩᱡᱷᱟᱹᱣ ᱠᱤᱫᱟᱹᱧ ᱡᱟᱦᱟᱸ ᱡᱚ ᱵᱟᱦᱟ ᱥᱟᱵ ᱞᱮᱱᱟ, ᱚᱱᱟ ᱫᱚ ᱦᱚᱥᱚᱨ ᱚᱰᱚᱠ ᱟᱠᱟᱱᱟ᱾ ᱩᱱᱤ ᱵᱩᱰᱷᱤ ᱞᱟᱹᱴᱷᱤ ᱥᱟᱵ ᱥᱟᱵ ᱛᱮ ᱥᱟᱱᱟᱢᱟᱜ ᱮ ᱥᱟᱢᱴᱟᱣ ᱠᱮᱫᱟ᱾ ᱜᱩᱡᱩᱜ ᱰᱟᱦᱟᱨ ᱠᱷᱚᱱᱮ ᱨᱩᱣᱟᱹᱲ ᱠᱤᱫᱤᱧᱟ᱾ 4-5 ᱢᱟᱦᱟ ᱫᱷᱩᱨᱤᱭᱟᱹ ᱡᱚᱛᱚᱱ ᱞᱤᱫᱤᱧᱟ ᱛᱟᱦᱮᱸᱫ᱾ ᱡᱚᱠᱷᱚᱱ ᱮᱠᱞᱟᱧ ᱪᱮᱴᱷᱟᱭᱮᱱᱟ, ᱩᱱᱫᱚ ᱟᱫᱚ ᱟᱛᱳ ᱨᱮ ᱛᱟᱦᱮᱱ ᱜᱮ ᱵᱟᱝ ᱥᱟᱱᱟ ᱞᱤᱫᱤᱧᱟ, ᱪᱮᱫᱟᱜ ᱥᱮ ᱤᱧ ᱫᱩᱧ ᱵᱩᱡᱷᱟᱹᱣ ᱞᱮᱫᱟ ᱢᱤᱫ ᱫᱤᱱ ᱵᱟᱝ ᱢᱤᱫ ᱫᱤᱱ ᱤᱧᱟᱹᱜ ᱦᱚᱸ ᱤᱧ ᱟᱭᱳ ᱞᱮᱠᱟ ᱢᱩᱪᱟᱹᱫ ᱫᱚᱥᱟ ᱦᱩᱭᱩᱜ ᱛᱤᱧᱟ᱾ ᱦᱮᱸᱥᱮ? ᱦᱩᱭᱩᱜ ᱛᱤᱧᱟ, ᱡᱟᱦᱟᱸ ᱫᱚ ᱱᱚᱰᱮ ᱢᱟᱹᱡᱷᱤ ᱜᱚᱰᱮᱛ ᱴᱷᱮᱱ ᱥᱮᱱ ᱠᱟᱛᱮᱫ ᱤᱧᱟᱹᱜ ᱫᱩᱠ ᱠᱷᱚᱵᱚᱨᱤᱧ ᱞᱟᱹᱭ ᱥᱟᱱᱟ ᱞᱤᱫᱤᱧᱟ᱾ ᱚᱲᱟᱜ ᱨᱮ ᱡᱟ ᱩᱰᱟᱹᱝ ᱡᱚᱢᱟᱜ ᱧᱩᱣᱟᱜ ᱛᱟᱦᱮᱸ ᱠᱟᱱᱟ, ᱚᱱᱟᱛᱮ ᱟᱨᱦᱚᱸ ᱵᱟᱨᱥᱤᱧ ᱜᱟᱱ ᱛᱟᱦᱮᱸ ᱠᱟᱛᱮᱫ ᱥᱟᱱᱟᱢᱟᱜ ᱩᱱᱤ ᱜᱚᱲᱚᱢ ᱵᱩᱰᱷᱤ ᱮᱢ ᱦᱚᱴᱚ ᱠᱟᱛᱮᱫ ᱮᱴᱟᱜ ᱟᱛᱳ ᱦᱚᱲ ᱥᱟᱶ ᱢᱤᱫ ᱫᱤᱱ ᱦᱮᱡ ᱤᱱᱟᱹᱧ ᱱᱚᱣᱟ ᱱᱟᱢᱟᱞ ᱫᱤᱥᱚᱢ ᱱᱟᱢᱟᱞ ᱠᱟᱹᱢᱤ᱾ ᱩᱱ ᱨᱮᱜᱮ ᱜᱚᱴᱟ ᱞᱤᱫᱟᱹᱧ ᱟᱫᱚ ᱛᱤᱥ ᱦᱚᱸ ᱤᱧᱟᱹᱜ ᱡᱟᱱᱟᱢ ᱫᱤᱥᱚᱢ ᱛᱮ ᱵᱟᱹᱧ ᱨᱩᱣᱟᱹᱲ ᱥᱮᱱᱚᱜᱼᱟ, ᱮᱠᱟᱞ ᱜᱮ ᱵᱟᱹᱧ ᱪᱟᱞᱟᱜᱼᱟ, ᱵᱟᱹᱧ ᱪᱟᱞᱟᱣ ᱟᱠᱟᱱᱟ᱾ ᱩᱱᱤ ᱵᱩᱰᱷᱤᱭᱟᱜ ᱠᱷᱚᱵᱚᱨ ᱮᱥᱠᱟᱨ ᱜᱮ ᱦᱟᱹᱱᱤ ᱱᱟᱹᱭᱟᱜ ᱢᱚᱪᱟ ᱠᱷᱚᱱᱤᱧ ᱦᱟᱛᱟᱣ ᱵᱟᱲᱟ ᱞᱮᱫ ᱛᱟᱦᱮᱸᱫ᱾ ᱟᱹᱰᱤ ᱫᱤᱱ ᱞᱟᱦᱟᱨᱮ ᱩᱱᱤ ᱵᱩᱰᱷᱤ ᱦᱚᱸᱭ ᱜᱚᱛᱚ ᱟᱠᱟᱱᱟ᱾ ᱢᱮᱱᱠᱷᱟᱱ ᱱᱤᱛ ᱦᱚᱸ ᱩᱱᱤ ᱵᱩᱰᱷᱤ ᱫᱚ ᱤᱧ ᱴᱷᱮᱱ ᱪᱟᱸᱫᱚ ᱵᱚᱸᱜᱟ ᱞᱮᱠᱟᱜᱮ᱾ ᱞᱩᱠᱷᱤ ᱛᱷᱤᱨ ᱮᱱᱟ᱾ ᱥᱚᱵᱟᱜ ᱢᱚᱱᱮ ᱦᱩᱭᱮᱱ ᱛᱟᱭᱟ ᱩᱱᱤ ᱫᱚ ᱥᱟᱹᱨᱤ ᱠᱟᱛᱷᱟ ᱫᱚ ᱵᱟᱭ ᱟᱸᱡᱚᱢ ᱮᱫᱟ, ᱟᱸᱡᱚᱢ ᱮᱫᱟᱭ ᱢᱤᱫᱴᱟᱝ ᱢᱟᱨᱮ ᱠᱟᱹᱦᱱᱤ, ᱡᱟᱦᱟᱸ ᱫᱚ ᱥᱟᱹᱨᱤ ᱦᱩᱭ ᱫᱟᱲᱮᱭᱟᱜᱼᱟ ᱟᱨ ᱵᱟᱝᱠᱷᱟᱱ ᱜᱚᱞᱯᱚ ᱦᱩᱭ ᱫᱟᱲᱮᱭᱟᱜᱼᱟ᱾ ᱢᱮᱱᱠᱷᱟᱱ ᱥᱟᱹᱨᱤ ᱡᱮ ᱱᱩᱱᱟᱹᱜ ᱥᱟᱹᱨᱤ ᱦᱩᱭᱩᱜᱼᱟ, ᱚᱱᱟ ᱫᱚ ᱥᱚᱵᱷᱟ ᱵᱷᱟᱵᱽᱱᱟ ᱜᱮ ᱵᱟᱭ ᱵᱷᱟᱵᱽᱱᱟ ᱫᱟᱲᱮ ᱟᱠᱟᱱᱟ᱾ ᱥᱚᱵᱷᱟᱣᱟᱜ ᱠᱚᱭᱚᱜ ᱟᱠᱟᱫ ᱜᱮᱭᱟᱭ ᱞᱩᱠᱷᱤ ᱥᱮᱫ᱾ ᱞᱩᱠᱷᱤ ᱟᱨᱦᱚᱸᱭ ᱢᱮᱱᱟ, ᱩᱱ ᱠᱷᱚᱱᱟᱝ ᱱᱚᱣᱟ ᱟᱛᱳ ᱨᱮ ᱜᱤᱨᱟᱹᱵᱟᱹᱥᱤ ᱠᱟᱛᱮ ᱢᱤᱱᱟᱹᱧᱟ᱾ ᱟᱨ ᱡᱟᱦᱟᱸᱭ ᱠᱚ ᱥᱟᱶ ᱱᱚᱣᱟ ᱱᱟᱢᱟᱞ ᱛᱤᱧ ᱦᱮᱡ ᱞᱮᱱ ᱛᱟᱦᱮᱸ, ᱩᱱᱠᱩ ᱠᱚᱫᱚ ᱥᱟᱱᱟᱢ ᱜᱮ ᱫᱤᱥᱚᱢ ᱛᱮᱠᱚ ᱨᱩᱣᱟᱹᱲ ᱥᱮᱱ ᱟᱠᱟᱱᱟ᱾ ᱞᱩᱠᱷᱤ ᱟᱨᱦᱚᱸᱭ ᱢᱮᱱᱟ, ᱤᱧ ᱫᱚ ᱵᱷᱟᱜᱮ ᱦᱚᱲ ᱫᱚᱧ ᱵᱟᱝ ᱠᱟᱱᱟ, ᱤᱧ ᱠᱩᱥᱤ ᱦᱟᱴ ᱯᱟᱛᱟᱧ ᱫᱟᱬᱟᱱ, ᱦᱮᱸᱥᱮ, ᱦᱟᱴ ᱯᱟᱛᱟᱧ ᱫᱟᱬᱟᱱ ᱟᱠᱟᱫᱟ, ᱛᱤᱱᱟᱹᱜ ᱠᱚᱲᱟ ᱥᱟᱶ ᱤᱧ ᱨᱚᱲ ᱞᱟᱸᱫᱟ ᱟᱠᱟᱫᱟ, ᱦᱮᱸ, ᱨᱚᱲ ᱟᱠᱟᱫᱟ, ᱚᱱᱟ ᱨᱮᱭᱟᱜ ᱦᱤᱥᱟᱹᱵ ᱵᱟᱹᱱᱩᱜᱼᱟ᱾ ᱢᱮᱱᱠᱷᱟᱱ ᱟᱫᱚ ᱛᱤᱥ ᱦᱚᱲ ᱥᱚᱝᱥᱟᱨ ᱨᱮᱭᱟᱜ ᱫᱚ ᱵᱟᱹᱧ ᱵᱷᱟᱵᱽᱱᱟ ᱟᱠᱟᱫᱟ, ᱪᱷᱟᱹᱰᱣᱤ ᱡᱤᱭᱚᱱ ᱨᱮᱭᱟᱜ ᱡᱷᱚᱛᱚ ᱠᱚᱞᱚᱝᱠᱚ ᱨᱮᱭᱟᱜ ᱵᱚᱡᱷᱟ ᱫᱤᱯᱤᱞ ᱠᱟᱛᱮ ᱛᱚᱨᱚᱡ ᱴᱩᱠᱩᱡ ᱞᱮᱠᱟ ᱱᱤᱛ ᱦᱚᱸ ᱵᱟᱧᱪᱟᱣ ᱢᱤᱱᱟᱹᱧᱟ ᱥᱟᱱᱛᱟᱲ ᱥᱚᱢᱟᱡᱽ ᱨᱮ᱾ ᱦᱮᱸᱥᱮ? ᱨᱩᱠᱷᱤ ᱨᱚᱲ ᱵᱚᱲ ᱛᱮᱭ ᱛᱷᱤᱨ ᱮᱱᱟ᱾ ᱥᱚᱵᱷᱟ ᱞᱚᱠᱠᱷᱤᱭᱟᱜ ᱠᱟᱛᱷᱟ ᱠᱚ ᱟᱸᱡᱚᱢ ᱠᱟᱛᱮ ᱫᱩᱠ ᱮ ᱟᱴᱠᱟᱨ ᱠᱮᱫᱟ᱾ ᱡᱟᱹᱱᱤᱡ ᱟᱯᱱᱟᱨ ᱫᱩᱠ ᱥᱟᱶ ᱚᱠᱟ ᱨᱮᱪᱚ ᱢᱤᱫᱴᱟᱝ ᱢᱮᱞ ᱯᱟᱸᱡᱟ ᱧᱟᱢ ᱠᱮᱫᱟ᱾ ᱚᱱᱟ ᱛᱮᱜᱮ ᱨᱟᱨᱟᱜ ᱵᱩᱡᱷᱟᱹᱣ ᱠᱤᱫᱤᱧᱟ, ᱞᱤᱸᱜᱤᱭᱮᱱ ᱛᱟᱭᱟ ᱢᱮᱫ ᱫᱟᱜ᱾ ᱦᱮᱸᱥᱮ? ᱡᱟᱦᱟᱸ ᱫᱚ ᱚᱱᱮ ᱧᱮᱞ ᱧᱮᱞ ᱛᱮ ᱞᱩᱠᱷᱤᱭ ᱢᱮᱱᱟ, ᱢᱟᱹᱭ, ᱢᱮᱫ ᱫᱟᱜ ᱟᱞᱚᱢ ᱡᱚᱨᱚᱭᱟ, ᱡᱟᱦᱟᱸᱭᱟᱜ ᱚᱱᱛᱚᱨ ᱜᱟᱹᱦᱤᱨ ᱨᱮ ᱟᱢᱟᱜ ᱢᱮᱫ ᱫᱟᱜ ᱨᱮᱭᱟᱜ ᱠᱷᱚᱵᱚᱨ ᱵᱟᱝ ᱥᱮᱴᱮᱨᱚᱜᱼᱟ, ᱡᱟᱦᱟᱸᱭᱟᱜ ᱢᱚᱱᱮ ᱡᱤᱣᱤ ᱨᱮ ᱱᱤᱴᱷᱩᱨ ᱜᱮᱭᱟ, ᱦᱮᱸ, ᱚᱱᱟ ᱟᱨ ᱦᱚᱲᱟᱜ ᱵᱤᱯᱚᱫ ᱨᱮ ᱡᱟᱦᱟᱸᱭ ᱨᱟᱹᱥᱠᱟᱹᱭ ᱵᱩᱡᱷᱟᱹᱣᱟ, ᱩᱱᱤ ᱟᱨ ᱩᱱᱠᱩ ᱞᱟᱹᱜᱤᱫ ᱫᱚ ᱛᱤᱥ ᱦᱚᱸ ᱢᱮᱫ ᱫᱟᱜ ᱟᱞᱚᱢ ᱡᱚᱨᱚᱭᱟ᱾ ᱤᱧ ᱫᱚ ᱱᱮᱛᱟᱨ ᱨᱟᱨᱟᱜ ᱜᱮ ᱵᱟᱹᱧ ᱵᱩᱡᱷᱟᱹᱣᱤᱧᱟ᱾ ᱚᱱᱟ ᱠᱚ ᱜᱷᱚᱴᱚᱱ ᱛᱟᱭᱚᱢ ᱠᱷᱚᱱ ᱪᱮᱫᱟᱜ ᱪᱚᱝ ᱤᱧᱟᱹᱜ ᱡᱤᱣᱤ ᱱᱩᱱᱟᱹᱜ ᱱᱤᱨᱢᱟᱭᱟᱭᱮᱱᱟ, ᱵᱟᱹᱧ ᱵᱩᱡᱷᱟᱹᱣ ᱫᱟᱲᱮᱭᱟᱜ ᱜᱮᱭᱟ᱾ ᱥᱟᱹᱨᱤ ᱠᱟᱛᱷᱟ ᱫᱚ ᱪᱮᱫ? ᱫᱩᱠ ᱫᱚ ᱫᱩᱠ, ᱫᱩᱞᱟᱹᱲ ᱵᱩᱜᱤ ᱵᱟᱹᱲᱤᱡ ᱥᱟᱱᱟᱢ ᱜᱮ ᱤᱧᱟᱹᱜ ᱚᱱᱛᱚᱨ ᱰᱟᱹᱦᱤ ᱨᱮ ᱦᱮᱸᱫᱮ ᱦᱮᱸᱫᱮ ᱜᱮ ᱨᱚᱦᱚᱲ ᱠᱟᱛᱮᱫ ᱪᱟᱹᱴᱤᱡ ᱟᱠᱟᱱᱟ᱾ ᱱᱚᱣᱟ ᱢᱤᱫ ᱵᱤᱛᱟᱹ ᱞᱟᱡ ᱟᱨ ᱥᱩᱯᱩᱜ ᱥᱩᱢᱩᱝ ᱡᱤᱣᱤ ᱞᱟᱹᱜᱤᱫ ᱱᱤᱛ ᱦᱚᱸ ᱵᱟᱧᱪᱟᱣ ᱢᱤᱱᱟᱹᱧᱟ, ᱵᱟᱹᱧ ᱜᱚᱡ ᱫᱟᱲᱮᱭᱟᱜ ᱠᱟᱱᱟ᱾ ᱱᱚᱣᱟ ᱦᱚᱸ ᱠᱤᱱᱛᱩ ᱵᱷᱮᱨᱤ ᱤᱢᱯᱚᱨᱴᱮᱱᱴ ᱞᱟᱭᱤᱱ ᱠᱟᱱᱟ ᱱᱚᱰᱮ, ᱡᱟᱦᱟᱸ ᱫᱚ ᱫᱟᱜ ᱢᱮᱱᱟᱜ ᱟᱠᱟᱫᱟ, ᱦᱮᱸ ᱥᱮ? ᱱᱚᱣᱟ ᱫᱚ ᱠᱤᱱᱛᱩ ᱵᱷᱮᱨᱤ ᱤᱢᱯᱚᱨᱴᱮᱱᱴ ᱞᱟᱭᱤᱱ ᱠᱟᱱᱟ᱾ ᱱᱚᱰᱮ ᱠᱷᱚᱱᱟᱜ ᱦᱚᱸ ᱠᱩᱠᱞᱤ ᱦᱮᱡ ᱨᱮᱱᱟᱜ ᱡᱟᱦᱟᱸ ᱫᱚ ᱥᱚᱢᱵᱷᱚᱵᱚᱱᱟ ᱥᱮ ᱪᱟᱱᱥ ᱫᱚ ᱢᱮᱱᱟᱜ ᱟᱠᱟᱫᱟ, ᱦᱮᱸ ᱥᱮ? ᱱᱚᱣᱟ ᱞᱮᱠᱟᱛᱮ ᱡᱟᱦᱟᱸ ᱫᱚ ᱱᱚᱰᱮᱧ ᱞᱟᱹᱭᱮᱫ ᱠᱟᱱᱟ ᱡᱮ ᱡᱟᱦᱟᱸᱭ ᱠᱚ ᱞᱟᱭᱤᱵᱷ ᱨᱮ ᱠᱚᱱᱴᱤᱱᱤᱭᱩ ᱵᱟᱯᱮ ᱛᱟᱦᱮᱱ ᱠᱟᱱᱟ, ᱛᱚ ᱱᱚᱣᱟ ᱵᱷᱤᱰᱤᱭᱳ ᱛᱟᱭᱚᱢ ᱫᱟᱨᱟᱢ ᱦᱚᱸᱯᱮ ᱧᱮᱞ ᱠᱟᱛᱮ ᱯᱮ ᱵᱩᱡᱽ ᱫᱟᱲᱮᱭᱟᱜᱼᱟ ᱡᱮ ᱚᱠᱟ ᱞᱮᱠᱟᱱᱟᱜ ᱠᱩᱠᱞᱤ ᱠᱚ ᱮᱱᱟᱞᱤᱥᱤᱥ ᱦᱩᱭ ᱠᱟᱱᱟ, ᱦᱮᱸ ᱥᱮ? ᱟᱨ ᱵᱟᱠᱷᱟᱱ ᱫᱚ ᱡᱩᱫᱤ ᱵᱟᱝ ᱯᱮ ᱧᱮᱞ ᱯᱩᱨᱟᱹᱣᱟ, ᱛᱚ ᱱᱚᱣᱟ ᱱᱚᱰᱮ ᱠᱷᱚᱱᱟᱜ ᱡᱟᱦᱟᱸ ᱠᱩᱠᱞᱤ ᱠᱚ, ᱱᱚᱣᱟ ᱥᱮ ᱱᱚᱣᱟ ᱯᱟᱨᱴ ᱨᱮᱱᱟᱜ ᱡᱟᱦᱟᱸ ᱠᱩᱠᱞᱤ ᱠᱚ ᱦᱩᱭ ᱨᱮᱱᱟᱜ ᱠᱟᱛᱷᱟ ᱥᱮ ᱵᱟᱰᱟᱭ ᱨᱮᱱᱟᱜ ᱠᱟᱛᱷᱟ ᱠᱚ, ᱠᱤᱱᱛᱩ ᱚᱱᱟ ᱠᱚ ᱟᱯᱮ ᱵᱟᱝ ᱯᱮ ᱵᱟᱰᱟᱭ ᱠᱷᱟᱱ ᱫᱚ ᱚᱥᱩᱵᱤᱫᱷᱟ ᱵᱟᱹᱱᱩᱜᱼᱟ᱾ ᱛᱚ ᱡᱩᱫᱤ ᱵᱟᱰᱟᱭ ᱥᱟᱱᱟ ᱯᱮ ᱠᱷᱟᱱ ᱫᱚ ᱱᱚᱣᱟ ᱵᱷᱤᱰᱤᱭᱳ ᱫᱚ ᱠᱚᱱᱴᱤᱱᱤᱭᱩ ᱧᱮᱞ ᱤᱫᱤ ᱦᱩᱭᱩᱜᱼᱟ ᱮᱵᱚᱝ ᱠᱚᱱᱴᱤᱱᱤᱭᱩ ᱞᱟᱭᱤᱵᱷ ᱨᱮ ᱛᱟᱦᱮᱱ ᱦᱩᱭᱩᱜᱼᱟ, ᱦᱮᱸ ᱥᱮ? ᱮᱸᱰᱮᱠᱷᱟᱱ ᱜᱮ ᱡᱮ ᱱᱚᱣᱟ ᱨᱮᱱᱟᱜ ᱡᱟᱦᱟᱸ ᱠᱩᱠᱞᱤ, ᱞᱟᱭᱤᱱ ᱛᱩᱞᱮ ᱠᱩᱠᱞᱤ ᱦᱩᱭᱩᱜ ᱥᱮ ᱡᱟᱦᱟᱸ ᱞᱮᱠᱟᱱᱟᱜ ᱠᱩᱠᱞᱤ ᱠᱚ ᱦᱩᱭᱩᱜ, ᱚᱱᱟ ᱫᱚ ᱠᱤᱱᱛᱩ ᱵᱟᱰᱟᱭ ᱧᱟᱢ ᱫᱟᱲᱮᱭᱟᱜᱼᱟ ᱯᱮ, ᱦᱮᱸ ᱥᱮ? ᱛᱚ ᱱᱚᱰᱮ ᱡᱟᱦᱟᱸ ᱫᱚ ᱦᱩᱭᱩᱜ ᱠᱟᱱᱟ ᱡᱮ ᱵᱷᱮᱨᱤ ᱤᱢᱯᱚᱨᱴᱮᱱᱴ ᱞᱟᱭᱤᱱ ᱠᱟᱱᱟ, ᱱᱚᱣᱟ ᱠᱩᱠᱞᱤ ᱞᱮᱠᱟᱛᱮ ᱦᱮᱡ ᱫᱟᱲᱮᱭᱟᱜᱼᱟ᱾ ᱛᱚ ᱛᱟᱨᱯᱚᱨ ᱞᱩᱠᱷᱤᱭᱟᱜ ᱚᱱᱟ ᱠᱟᱛᱷᱟ ᱠᱚ ᱟᱸᱡᱚᱢ ᱠᱟᱛᱮ ᱢᱮᱫ ᱫᱟᱜ ᱫᱚ ᱵᱟᱝ ᱵᱟᱛᱟᱣ ᱞᱮᱱᱟ᱾ ᱞᱩᱠᱷᱤ ᱦᱚᱸ ᱢᱮᱫ ᱫᱟᱜ ᱫᱚ ᱵᱟᱭ ᱵᱟᱛᱟᱣ ᱫᱟᱲᱮᱭᱟᱫᱟ᱾ ᱵᱟᱱᱟ ᱦᱚᱲ ᱜᱮ ᱵᱟᱱᱟ ᱦᱚᱲᱟᱜ ᱫᱩᱠ ᱟᱸᱜᱚᱪ ᱠᱟᱛᱮ ᱢᱮᱫ ᱫᱟᱜ ᱠᱤᱱ ᱡᱚᱨᱚ ᱵᱟᱲᱟ ᱠᱮᱫᱟ᱾ ᱵᱟᱱᱟ ᱦᱚᱲ ᱜᱮ ᱵᱩᱡᱷᱟᱹᱣ ᱠᱮᱫᱟ ᱠᱤᱱ ᱵᱟᱱᱟ ᱦᱚᱲᱟᱜ ᱡᱤᱭᱚᱱ ᱥᱚᱢᱟᱡᱽ ᱫᱚᱨᱭᱟ ᱨᱮ ᱢᱤᱫ ᱞᱮᱠᱟ ᱰᱚᱭᱞᱚᱝ ᱟᱠᱟᱱᱟ ᱢᱮᱱᱛᱮ, ᱦᱮᱸᱥᱮ? ᱛᱚ ᱮᱥᱠᱟᱨ ᱚᱠᱛᱚ ᱨᱮᱭᱟᱜ ᱥᱟᱜᱰᱚᱢ ᱪᱟᱨᱠᱷᱟ ᱨᱮ ᱵᱟᱨ ᱦᱚᱲᱟᱜ ᱡᱤᱭᱚᱱ ᱰᱷᱚᱸᱜᱟ ᱦᱚᱭ ᱵᱷᱟᱱᱰᱚ ᱛᱟᱠᱮᱨ ᱟᱠᱟᱱᱟ᱾ ᱵᱟᱨ ᱞᱮᱠᱟ ᱵᱟᱠᱷᱟᱱ ᱡᱚᱛᱚ ᱜᱮ ᱢᱤᱫ ᱜᱮᱭᱟ᱾ ᱱᱚᱣᱟ ᱵᱚᱥᱚᱢᱚᱛᱟ ᱨᱮ ᱵᱟᱧᱪᱟᱣ ᱛᱟᱦᱮᱱ ᱨᱮᱭᱟᱜ ᱟᱸᱥ ᱜᱮ ᱵᱟᱧᱪᱟᱣ ᱛᱟᱦᱮᱱ ᱨᱮᱭᱟᱜ ᱢᱟᱨᱟᱝ ᱰᱟᱦᱟᱨ ᱫᱚ᱾ ᱥᱩᱠ ᱫᱩᱞᱟᱹᱲ ᱨᱮᱭᱟᱜ ᱠᱩᱠᱢᱩ ᱛᱤᱱ ᱦᱚᱲᱟᱜ ᱢᱚᱞᱚᱝ ᱨᱮ ᱡᱚ ᱵᱤᱞᱤ ᱠᱟᱛᱮ ᱧᱩᱨᱦᱟᱹᱜᱼᱟ? ᱱᱚᱣᱟ ᱠᱤᱱᱛᱩ ᱟᱹᱰᱤ ᱢᱟᱨᱟᱝ ᱤᱢᱯᱚᱨᱴᱮᱱᱴ ᱠᱩᱠᱞᱤ ᱠᱟᱱᱟ ᱥᱮ ᱞᱟᱭᱤᱱ ᱠᱟᱱᱟ, ᱡᱮ ᱱᱚᱣᱟ ᱡᱟᱦᱟᱸ ᱠᱟᱛᱷᱟ ᱩᱭᱦᱟᱹᱨ ᱠᱟᱛᱮ ᱱᱚᱰᱮ ᱚᱠᱚᱭᱮ ᱢᱮᱱᱮᱫ ᱠᱟᱱᱟ᱾ ᱟᱨ ᱱᱚᱣᱟ ᱨᱮᱱᱟᱜ ᱡᱟᱦᱟᱸ ᱛᱤᱱᱟᱹᱜ ᱪᱮᱫ ᱢᱮᱱᱟᱜ ᱟᱠᱟᱫᱟ, ᱡᱮ ᱱᱚᱣᱟ ᱨᱮᱱᱟᱜ ᱡᱟᱦᱟᱸ ᱫᱚ ᱱᱚᱣᱟ ᱵᱚᱥᱚᱢᱚᱛᱟ ᱨᱮ, ᱱᱚᱣᱟ ᱠᱤᱱᱛᱩ ᱵᱷᱮᱨᱤ ᱤᱢᱯᱚᱨᱴᱮᱱᱴ ᱞᱟᱭᱤᱱ ᱠᱟᱱᱟ, ᱦᱮᱸ ᱥᱮ᱾ ᱱᱚᱰᱮ ᱡᱟᱦᱟᱸ ᱠᱟᱱᱟ ᱞᱟᱭᱤᱱ, ᱱᱚᱣᱟ ᱵᱷᱮᱨᱤ ᱤᱢᱯᱚᱨᱴᱮᱱᱴ, ᱮᱵᱚᱝ ᱱᱚᱣᱟ ᱠᱩᱠᱞᱤ ᱞᱮᱠᱟᱛᱮ ᱦᱮᱡ ᱫᱟᱲᱮᱭᱟᱜᱼᱟ, ᱮᱵᱚᱝ ᱱᱚᱣᱟ ᱠᱟᱛᱷᱟ ᱫᱚ ᱚᱠᱚᱭᱮ ᱢᱮᱱᱮᱫ ᱠᱟᱱᱟ ᱱᱚᱣᱟ ᱜᱟᱢᱟᱢ ᱛᱟᱞᱟᱨᱮ, ᱦᱮᱸ ᱥᱮ, ᱱᱚᱣᱟ ᱜᱟᱢᱟᱢ ᱨᱮ᱾ ᱛᱚ ᱡᱮᱞᱫᱟ ᱱᱚᱣᱟ ᱵᱚᱥᱚᱢᱚᱛᱟ ᱨᱮ ᱡᱟᱦᱟᱸ ᱫᱚᱭ ᱞᱟᱹᱭᱮᱫ ᱠᱟᱱᱟ ᱡᱮ ᱵᱟᱧᱪᱟᱣ ᱛᱟᱦᱮᱱ ᱨᱮᱭᱟᱜ ᱟᱸᱥ, ᱵᱟᱧᱪᱟᱣ ᱛᱟᱦᱮᱱ ᱨᱮᱭᱟᱜ ᱢᱟᱨᱟᱝ ᱰᱟᱦᱟᱨ ᱫᱚ ᱠᱟᱱᱟ᱾ ᱥᱩᱠ ᱫᱩᱞᱟᱹᱲ ᱨᱮᱭᱟᱜ ᱠᱩᱠᱢᱩ ᱛᱤᱱ ᱦᱚᱲᱟᱜ ᱢᱚᱞᱚᱝ ᱨᱮ ᱡᱚ ᱵᱤᱞᱤ ᱠᱟᱛᱮᱫ ᱧᱩᱨᱦᱟᱹᱜᱼᱟ, ᱥᱮ ᱚᱠᱚᱭ ᱛᱤᱱ ᱦᱚᱲ ᱱᱚᱝᱠᱟᱱᱟᱜ ᱡᱤᱭᱚᱱ ᱫᱚᱠᱚ ᱠᱷᱮᱢᱟᱣ ᱫᱟᱲᱮᱭᱟᱜᱼᱟ, ᱦᱮᱸ ᱥᱮ᱾ ᱤᱱᱟᱹ ᱯᱚᱨᱮ ᱡᱟᱦᱟᱸ ᱞᱮᱫᱟ, ᱧᱮᱞ ᱧᱮᱞ ᱛᱮ ᱞᱩᱠᱷᱤᱭᱟᱜ ᱚᱲᱟᱜ ᱨᱮ ᱥᱚᱵᱷᱟ ᱯᱩᱱ ᱢᱚᱬᱮ ᱢᱟᱦᱟᱭ ᱯᱟᱨᱚᱢ ᱠᱮᱫᱟ᱾ ᱦᱮᱸ, ᱟᱨ ᱵᱟᱨ ᱦᱚᱲ ᱜᱮ ᱥᱩᱠ ᱫᱩᱠ ᱨᱮ ᱠᱚᱥᱴᱚ ᱠᱤᱱ ᱟᱴᱠᱟᱨ ᱠᱟᱫᱟ᱾ ᱢᱤᱫ ᱦᱚᱲᱟᱜ ᱚᱱᱛᱚᱨ ᱨᱮ ᱢᱤᱫ ᱦᱚᱲᱟᱜ ᱚᱱᱛᱚᱨ ᱵᱚᱞᱚ ᱟᱠᱟᱱ ᱞᱮᱠᱟ ᱠᱤᱱ ᱵᱩᱡᱷᱟᱹᱣ ᱠᱮᱫᱟ᱾ ᱟᱨ ᱯᱳᱭᱞᱳ ᱦᱤᱞᱳᱜ ᱫᱚ ᱡᱟᱦᱟᱸ ᱫᱚ ᱜᱟᱞᱢᱟᱨᱟᱣ ᱠᱟᱛᱮ ᱜᱮ ᱥᱟᱨᱟᱫᱤᱱ ᱠᱤᱱ ᱯᱟᱨᱚᱢ ᱠᱮᱫᱟ, ᱦᱮᱸᱥᱮ᱾ ᱡᱟᱦᱟᱸ ᱥᱮᱫ ᱠᱤᱱ ᱩᱰᱩᱠ ᱵᱟᱲᱟ ᱟᱠᱟᱱᱟ, ᱠᱤᱱ ᱢᱤᱫ ᱥᱟᱶᱛᱮ ᱮᱥᱠᱟᱨ ᱫᱚ ᱚᱠᱟ ᱥᱮᱫ ᱦᱚᱸ ᱵᱟᱹᱠᱤᱱ ᱥᱮᱱ ᱵᱟᱲᱟ ᱟᱠᱟᱱᱟ᱾ ᱟᱛᱳ ᱦᱚᱲᱟᱜ ᱠᱩᱠᱞᱤ ᱨᱮᱭᱟᱜ ᱛᱮᱞᱟ ᱞᱩᱠᱷᱤ ᱫᱚᱭ ᱮᱢ ᱟᱠᱟᱫᱟ, ᱛᱚᱵᱮ ᱞᱩᱠᱷᱤ ᱚᱠᱚᱭ ᱴᱷᱮᱱ ᱦᱚᱸ ᱥᱟᱹᱨᱤ ᱠᱟᱛᱷᱟ ᱫᱚ ᱵᱟᱭ ᱢᱮᱱ ᱟᱠᱟᱫᱟ᱾ ᱵᱟᱰᱟᱭᱟᱭ ᱥᱟᱹᱨᱤ ᱠᱟᱛᱷᱟ ᱨᱮᱫᱚ ᱡᱮ ᱵᱤᱯᱚᱫ ᱢᱮᱱᱟᱜᱼᱟ᱾ ᱩᱯᱨᱩᱢᱮ ᱮᱢ ᱟᱠᱟᱫᱟ ᱩᱱᱠᱤᱱ ᱫᱚ ᱢᱟᱢᱟ ᱦᱟᱛᱚᱢ ᱵᱚᱭᱦᱟ ᱠᱩᱲᱤ ᱵᱟᱨᱥᱤᱧ ᱜᱟᱱ ᱦᱤᱨᱤ ᱦᱮᱡ ᱟᱠᱟᱱᱟ᱾ ᱦᱮᱸ, ᱠᱟᱛᱷᱟ ᱟᱸᱡᱚᱢ ᱠᱟᱛᱮ ᱥᱚᱵᱷᱟ ᱢᱩᱞᱩᱡ ᱢᱩᱞᱩᱡ ᱞᱟᱸᱫᱟ ᱟᱠᱟᱫᱟᱭ᱾ ᱥᱚᱵᱷᱟ ᱦᱚᱸᱭ ᱵᱟᱰᱟᱭᱟ ᱥᱟᱹᱨᱤ ᱠᱟᱛᱷᱟ ᱫᱚ ᱚᱠᱚᱭ ᱥᱟᱹᱨᱤ ᱞᱮᱠᱟ ᱛᱮᱠᱚ ᱵᱟᱠᱚ ᱥᱟᱵᱟ, ᱦᱮᱸᱥᱮ᱾ ᱥᱟᱹᱨᱤ ᱞᱮᱠᱟ ᱛᱮᱫᱚ ᱚᱠᱚᱭ ᱵᱟᱠᱚ ᱥᱟᱵᱟ, ᱮᱵᱚᱝ ᱩᱱᱠᱤᱱ ᱡᱟᱦᱟᱸ ᱫᱚ ᱢᱤᱫᱴᱟᱝ ᱱᱚᱝᱠᱟᱱᱟᱜ ᱤᱭᱟᱹ ᱠᱤᱱ ᱧᱟᱢ ᱞᱮᱠᱟ ᱚᱱᱟᱛᱮᱭ ᱞᱟᱹᱭᱮᱫ ᱠᱟᱱᱟ᱾ ᱛᱟᱨᱯᱚᱨᱮ ᱡᱟᱦᱟᱸ ᱫᱚᱭ ᱞᱟᱹᱭᱮᱫ ᱠᱟᱱᱟ ᱡᱮ ᱪᱮᱫᱟᱜ ᱵᱟᱝᱢᱟ ᱞᱩᱠᱷᱤᱭᱟᱜ ᱥᱩᱠ ᱚᱠᱚᱭ ᱦᱚᱸ ᱥᱩᱠ ᱞᱮᱠᱟ ᱛᱮᱫᱚ ᱵᱟᱠᱚ ᱟᱸᱡᱚᱢ ᱟᱠᱟᱫᱟ᱾ ᱵᱟᱰᱟᱭᱟᱠᱚ ᱞᱩᱠᱷᱤ ᱫᱚ ᱪᱷᱟᱹᱰᱵᱤ, ᱞᱩᱠᱷᱤ ᱫᱚ ᱥᱟᱨᱟᱫᱤᱱ ᱟᱡ ᱢᱚᱱᱮ ᱵᱟᱸᱫᱷᱟᱲ ᱥᱟᱫᱚᱢ ᱞᱮᱠᱟᱭ ᱦᱟᱱ ᱵᱟᱰᱟᱭᱟ᱾ ᱟᱡ ᱠᱩᱥᱤ ᱦᱟᱴ ᱯᱟᱛᱟᱭ ᱥᱮᱱᱚᱜ ᱨᱮ ᱡᱟᱦᱟᱱ ᱢᱟᱱᱟ ᱵᱟᱫᱷᱟ ᱵᱟᱹᱱᱩᱜ ᱟᱠᱟᱫᱟ᱾ ᱵᱟᱫᱷᱟ ᱵᱟᱹᱱᱩᱜ ᱟᱠᱟᱫᱟ ᱡᱟᱦᱟᱱ ᱢᱟᱱ ᱛᱟᱦᱟ ᱥᱟᱶ ᱛᱷᱩᱛᱤ ᱜᱟᱯᱟᱞᱢᱟᱨᱟᱣ ᱨᱮ ᱢᱤᱫ ᱠᱟᱛᱮ᱾ ᱞᱩᱠᱷᱤ ᱞᱮᱠᱟᱱ ᱠᱩᱲᱤ ᱫᱚ ᱥᱟᱱᱛᱟᱲ ᱥᱚᱢᱟᱡᱽ ᱴᱷᱮᱱ ᱵᱚᱰᱮᱭᱤᱡ᱾ ᱦᱮᱸ ᱥᱮ? ᱢᱤᱫ ᱵᱟᱨ ᱦᱚᱲ ᱵᱮᱜᱚᱨ ᱚᱠᱚᱭ ᱦᱚᱸ ᱞᱩᱠᱷᱤᱭᱟᱜ ᱚᱱᱛᱚᱨ ᱜᱟᱹᱦᱤᱨ ᱨᱮᱱᱟᱜ ᱠᱟᱛᱷᱟ ᱫᱚ ᱵᱟᱠᱚ ᱵᱷᱟᱵᱽᱱᱟ ᱟᱠᱟᱫᱟ᱾ ᱵᱟᱝᱟ ᱡᱟᱹᱱᱤᱡ ᱥᱚᱵᱷᱟ ᱠᱟᱛᱷᱟᱭ ᱵᱷᱟᱵᱽᱱᱟ ᱟᱹᱪᱩᱨ ᱜᱚᱫ ᱠᱮᱫᱟ᱾ ᱟᱡ ᱦᱚᱸᱛᱚᱭ ᱪᱷᱟᱹᱰᱣᱤ᱾ ᱞᱩᱠᱷᱤ ᱥᱟᱶ ᱟᱭᱟᱜ ᱦᱚᱸᱛᱚ ᱯᱷᱟᱨᱟᱠ ᱫᱚ ᱡᱟᱹᱥᱛᱤ ᱵᱟᱹᱱᱩᱜ ᱟᱠᱟᱫᱟ᱾ ᱟᱭᱟᱜ ᱠᱟᱛᱷᱟ ᱜᱮ ᱪᱟᱜ ᱠᱚ ᱯᱟᱹᱛᱭᱟᱹᱣ ᱜᱚᱫᱚᱜᱼᱟ᱾ ᱞᱩᱠᱷᱤ ᱦᱚᱸᱛᱚ ᱱᱟᱯᱟᱭ ᱛᱮ ᱜᱤᱫᱽᱨᱟᱹ ᱟᱨ ᱟᱯᱱᱟᱨ ᱦᱮᱨᱮᱞ ᱟᱛᱮ ᱥᱩᱠ ᱛᱮᱭ ᱵᱟᱧᱪᱟᱣ ᱛᱟᱦᱮᱱᱮ ᱠᱚᱪ ᱞᱮᱫᱟ᱾ ᱢᱮᱱᱠᱷᱟᱱ ᱞᱩᱠᱷᱤ ᱞᱮᱠᱟ ᱱᱟᱦᱟᱪᱟᱨ ᱠᱩᱲᱤ ᱦᱚᱯᱚᱱᱟᱜ ᱠᱟᱛᱷᱟ ᱥᱚᱢᱟᱡᱽ ᱛᱤᱱᱟᱹᱜ ᱮ ᱵᱷᱟᱵᱽᱱᱟ ᱟᱠᱟᱱᱟ? ᱡᱚᱛᱚ ᱠᱩᱠᱞᱤ ᱨᱮᱭᱟᱜ ᱡᱮᱢᱚᱱ ᱛᱮᱞᱟ ᱵᱟᱝ ᱧᱟᱢᱚᱜᱼᱟ, ᱚᱱᱠᱟᱜᱮ ᱡᱚᱛᱚ ᱥᱟᱹᱨᱤ ᱠᱟᱛᱷᱟ ᱡᱚᱛᱚ ᱦᱚᱲ ᱴᱷᱮᱱ ᱵᱟᱝ ᱯᱟᱥᱱᱟᱣ ᱜᱮ ᱵᱩᱜᱤᱭᱟ, ᱦᱮᱸᱥᱮ? ᱱᱚᱣᱟ ᱡᱟᱦᱟᱸ ᱞᱟᱭᱤᱱ ᱠᱟᱱᱟ, ᱱᱚᱣᱟ ᱠᱤᱱᱛᱩ ᱵᱷᱮᱨᱤ ᱤᱢᱯᱚᱨᱴᱮᱱᱴ ᱞᱟᱭᱤᱱ ᱠᱟᱱᱟ, ᱡᱟᱦᱟᱸ ᱫᱚ ᱱᱚᱰᱮ ᱪᱮᱫ ᱡᱮ ᱞᱩᱠᱷᱤ ᱢᱮᱱᱮᱫ ᱠᱟᱱᱟᱭ, ᱦᱮᱸᱥᱮ? ᱡᱮ ᱡᱟᱦᱟᱸ ᱫᱚ ᱱᱚᱰᱮ ᱞᱮᱫᱟᱭ ᱡᱮ ᱪᱮᱫ, ᱡᱚᱛᱚ ᱠᱩᱠᱞᱤ ᱨᱮᱭᱟᱜ ᱡᱟᱦᱟᱸ ᱛᱮᱞᱟ, ᱡᱚᱛᱚ ᱠᱩᱠᱞᱤ ᱨᱮᱭᱟᱜ ᱡᱮᱢᱚᱱ ᱛᱮᱞᱟ ᱵᱟᱝ ᱧᱟᱢᱚᱜᱼᱟ, ᱚᱱᱠᱟ ᱜᱮ ᱡᱚᱛᱚ ᱥᱟᱹᱨᱤ ᱠᱟᱛᱷᱟ ᱡᱚᱛᱚ ᱦᱚᱲ ᱴᱷᱮᱱ ᱵᱟᱝ ᱯᱟᱥᱱᱟᱣ ᱜᱮ ᱵᱩᱜᱤᱭᱟ᱾ ᱱᱚᱣᱟ ᱦᱚᱸ ᱠᱤᱱᱛᱩ ᱵᱷᱮᱨᱤ ᱤᱢᱯᱚᱨᱴᱮᱱᱴ ᱞᱟᱭᱤᱱ ᱠᱟᱱᱟ, ᱮᱵᱚᱝ ᱱᱚᱣᱟ ᱤᱢᱯᱚᱨᱴᱮᱱᱴ ᱞᱟᱭᱤᱱ ᱫᱚ ᱠᱤᱱᱛᱩ ᱠᱩᱠᱞᱤ ᱟᱠᱟᱨ ᱛᱮ ᱦᱮᱡ ᱫᱟᱲᱮᱭᱟᱜᱼᱟ᱾ ᱱᱚᱣᱟᱴᱟᱜ ᱞᱟᱭᱤᱱ ᱦᱚᱸ ᱠᱤᱱᱛᱩ ᱱᱳᱴ ᱫᱚᱦᱚ ᱠᱟᱜ ᱛᱟᱵᱚᱱ ᱯᱮ, ᱟᱨ ᱚᱠᱚᱭ ᱞᱟᱹᱭᱮᱫ ᱠᱟᱱᱟ ᱚᱱᱟ ᱦᱚᱸᱯᱮ ᱧᱮᱞ ᱫᱟᱲᱮᱭᱟᱜ ᱠᱟᱱᱟ, ᱦᱮᱸ ᱥᱮ? ᱤᱱᱟᱹ ᱯᱚᱨᱮ ᱡᱟᱦᱟᱸᱭ ᱦᱩᱭ ᱦᱚᱪᱚᱜ, ᱞᱩᱠᱷᱤ ᱟᱨ ᱥᱚᱵᱷᱟ ᱫᱚ ᱢᱤᱫ ᱰᱟᱦᱟᱨ ᱨᱮᱱ ᱢᱟᱹᱱᱢᱤ ᱠᱟᱱᱟ ᱠᱤᱱ᱾ ᱵᱟᱨ ᱦᱚᱲᱟᱜ ᱡᱤᱭᱚᱱ ᱨᱮᱭᱟᱜ ᱮᱛᱚᱦᱚᱵ ᱫᱚ ᱢᱤᱫ ᱞᱮᱠᱟᱜᱮ᱾ ᱢᱤᱫ ᱥᱟᱶᱛᱮ ᱦᱚᱲᱟᱜ ᱵᱟᱹᱫᱽ ᱨᱮ ᱠᱟᱹᱢᱤ, ᱤᱥᱤᱱ ᱵᱟᱥᱟᱝ, ᱛᱩᱯᱩ, ᱡᱚᱛᱚ ᱜᱮ ᱢᱤᱫ ᱥᱟᱶᱛᱮ᱾ ᱚᱠᱛᱚ ᱫᱚ ᱵᱩᱜᱤ ᱛᱮᱜᱮ ᱯᱟᱨᱚᱢᱚᱜ ᱠᱟᱱ ᱛᱟᱦᱮᱸ ᱠᱟᱱᱟ, ᱢᱮᱱᱠᱷᱟᱱ ᱟᱹᱠᱤᱱᱟᱜ ᱵᱷᱟᱵᱽᱱᱟ, ᱟᱹᱠᱤᱱᱟᱜ ᱛᱟᱲᱟᱢ ᱰᱟᱦᱟᱨ ᱵᱟᱝ ᱢᱤᱫ ᱞᱮᱱᱟ᱾ ᱵᱟᱝ ᱜᱮ ᱢᱤᱫ ᱞᱮᱱᱟ᱾ ᱟᱨ ᱢᱤᱫᱚᱜᱼᱟ ᱪᱤᱠᱟᱹᱛᱮ? ᱵᱟᱱᱟ ᱦᱚᱲᱟᱜ ᱩᱢᱮᱨ ᱥᱮ ᱵᱚᱭᱚᱥ ᱫᱚ ᱵᱟᱝ ᱢᱤᱫᱼᱟ, ᱦᱮᱸᱥᱮ? ᱱᱚᱰᱮ ᱡᱟᱦᱟᱸ ᱫᱚ ᱠᱟᱹᱴᱤᱡ ᱦᱮᱨᱯᱷᱮᱨ ᱠᱟᱱᱟ, ᱥᱮ ᱡᱟᱦᱟᱸ ᱫᱚ ᱚᱱᱟ ᱫᱚ ᱥᱟᱱᱟᱢ ᱦᱚᱲ ᱴᱷᱮᱱ ᱜᱮ ᱠᱤᱱᱛᱩ ᱚᱱᱠᱟᱱᱟᱜ ᱡᱟᱦᱟᱸ ᱫᱚ ᱚᱱᱟ ᱫᱚ ᱦᱩᱭᱩᱜ ᱜᱮᱭᱟ, ᱦᱮᱸᱥᱮ? ᱡᱟᱦᱟᱸ ᱫᱚ ᱱᱚᱰᱮ ᱞᱟᱹᱭᱮᱫ ᱠᱟᱱᱟ, ᱡᱟᱦᱟᱸ ᱫᱚ ᱱᱚᱰᱮ ᱟᱨᱚ ᱪᱮᱫ ᱵᱚᱱ ᱞᱟᱹᱭᱫᱟ ᱡᱮ ᱵᱩᱜᱤ ᱜᱮ ᱯᱟᱨᱚᱢᱚᱜ ᱠᱟᱱ ᱛᱟᱦᱮᱸ ᱠᱟᱱᱟ, ᱵᱟᱝ ᱢᱤᱫ ᱞᱮᱱᱟ, ᱵᱟᱝ ᱢᱤᱫ ᱞᱮᱱᱟ᱾ ᱟᱨ ᱢᱤᱫᱚᱜᱼᱟ ᱪᱤᱠᱟᱹᱛᱮ? ᱵᱟᱱᱟ ᱦᱚᱲᱟᱜ ᱩᱢᱮᱨ ᱥᱮ ᱵᱚᱭᱚᱥ ᱫᱚ ᱵᱟᱝ ᱢᱤᱫᱼᱟ᱾ ᱢᱤᱫ ᱦᱚᱲ ᱫᱚ ᱡᱩᱣᱟᱹᱱ ᱵᱚᱭᱚᱥ ᱯᱟᱨᱚᱢ ᱠᱟᱛᱮ ᱞᱮᱵᱮᱫ ᱟᱠᱟᱫᱟᱭ, ᱟᱨ ᱢᱤᱫᱴᱟᱝ ᱵᱚᱭᱚᱥ ᱥᱮᱫ, ᱢᱟᱱᱮ ᱵᱚᱭᱚᱥ ᱫᱚ ᱛᱤᱠᱤᱱ ᱯᱟᱨᱚᱢ ᱟᱠᱟᱱᱟ, ᱛᱟᱨᱟᱥᱤᱧ ᱥᱮᱫ ᱰᱚᱞᱟᱣ ᱟᱠᱟᱱᱟ, ᱦᱮᱸᱥᱮ? ᱟᱨ ᱢᱤᱫ ᱦᱚᱲᱟᱜ ᱵᱚᱭᱚᱥ ᱱᱮᱜᱼᱮ ᱜᱮ ᱡᱩᱣᱟᱹᱱ ᱚᱠᱛᱚ ᱨᱮ ᱥᱮᱴᱮᱨ ᱟᱠᱟᱱᱟ᱾ ᱥᱚᱵᱷᱟ ᱧᱮᱞᱛᱮ ᱟᱛᱳ ᱠᱚᱲᱟ ᱠᱚ ᱟᱞᱟᱜᱽ ᱡᱟᱞᱟᱜᱽ ᱵᱟᱲᱟᱭᱮᱱᱟ ᱢᱤᱫᱴᱟᱝ ᱵᱟᱨᱭᱟ ᱠᱚᱲᱟ ᱠᱚ ᱦᱟᱱᱟ ᱪᱷᱚᱞ ᱛᱮ ᱱᱟᱣᱟ ᱦᱤᱡᱩᱜ ᱠᱚ ᱮᱦᱚᱵ ᱮᱱᱟ᱾ ᱢᱮᱫ ᱫᱚ ᱛᱟᱦᱮᱸᱭᱮᱱᱟ ᱥᱳᱵᱷᱟ ᱪᱮᱛᱟᱱ ᱨᱮ᱾ ᱥᱳᱵᱷᱟ ᱯᱳᱭᱞᱳ ᱫᱚ ᱵᱟᱭ ᱵᱩᱡᱷᱟᱹᱣ ᱫᱟᱲᱮᱭᱟᱜ ᱛᱟᱦᱮᱸᱫ, ᱢᱮᱱᱠᱷᱟᱱ ᱩᱱᱠᱩᱣᱟᱜ ᱟᱱᱟᱜᱚᱱᱟ ᱫᱚ ᱟᱡ ᱞᱟᱹᱜᱤᱫ ᱫᱚ ᱜᱮ ᱟᱫᱚᱭ ᱵᱩᱡᱽ ᱠᱮᱫᱟ᱾ ᱮᱥᱠᱟᱨ ᱫᱚ ᱵᱟᱝ, ᱞᱚᱠᱠᱷᱤ ᱟᱡ ᱥᱳᱵᱷᱟ ᱡᱟᱦᱟᱸᱭ ᱠᱤᱥᱟᱹᱲᱟᱜ ᱠᱤᱱ ᱠᱟᱹᱢᱤ ᱠᱮᱫᱟ, ᱩᱱᱤ ᱠᱤᱥᱟᱹᱲ ᱨᱮᱱ ᱦᱚᱸ ᱢᱤᱫᱴᱟᱝ ᱦᱟᱨᱟ ᱜᱚᱫᱚᱜ ᱩᱢᱮᱨᱟᱱ ᱢᱤᱫᱴᱟᱝ ᱠᱚᱲᱟᱭ ᱛᱟᱦᱮᱸ ᱠᱟᱱᱟ᱾ ᱟᱹᱰᱤ ᱫᱷᱟᱣ ᱥᱳᱵᱷᱟ ᱛᱩᱞᱩᱡ ᱵᱟᱹᱲᱤᱡ ᱢᱚᱱᱮ ᱚᱛᱮ ᱨᱚᱲ ᱨᱮᱭᱟᱜ ᱮ ᱨᱤᱠᱟᱹ ᱟᱠᱟᱫᱟ᱾ ᱥᱳᱵᱷᱟ ᱱᱩᱭ ᱠᱷᱚᱱᱟᱜ ᱥᱚᱱᱛᱚᱨ ᱟᱠᱟᱱᱟ᱾ ᱢᱤᱫ ᱫᱤᱱ ᱥᱳᱵᱷᱟ ᱟᱨ ᱞᱚᱠᱠᱷᱤ ᱢᱟᱴᱷ ᱠᱟᱹᱢᱤ ᱠᱷᱚᱱ ᱠᱤᱱ ᱨᱩᱣᱟᱹᱲ ᱠᱟᱱᱟ᱾ ᱚᱱᱟ ᱚᱠᱛᱚ ᱞᱚᱠᱠᱷᱤ ᱥᱳᱵᱷᱟᱭ ᱢᱮᱛᱟᱫᱮᱭᱟ, "ᱢᱟᱹᱭ, ᱟᱢ ᱫᱚ ᱫᱚᱠᱟᱱ ᱠᱷᱚᱱᱟᱜ ᱵᱩᱞᱩᱝ ᱟᱨ ᱢᱟᱹᱨᱤᱪ ᱠᱤᱨᱤᱧ ᱟᱹᱜᱩᱭ ᱛᱟᱞᱟᱝ ᱢᱮ, ᱤᱧ ᱫᱚ ᱥᱤᱫᱟᱹᱧ ᱟᱛᱟᱝ ᱟᱹᱜᱩ ᱞᱮᱜᱮ᱾ ᱞᱟᱦᱟ ᱜᱚᱫ ᱞᱮᱱ ᱠᱷᱟᱱᱮᱢ ᱱᱚᱣᱟ ᱠᱩᱞ ᱵᱩᱴᱟᱹ ᱴᱷᱮᱱ ᱛᱟᱺᱜᱤᱧ ᱢᱮ", ᱦᱮᱸ ᱥᱮ, ᱡᱟᱦᱟᱸ ᱫᱚ ᱨᱩᱣᱟᱹᱲ ᱥᱮ ᱠᱟᱹᱢᱤ ᱠᱷᱚᱱᱟᱜ ᱚᱱᱠᱟᱱᱟᱜ ᱡᱟᱦᱟᱸ ᱟᱹᱠᱤᱱᱟᱜ ᱚᱲᱟᱜ ᱨᱮᱱᱟᱜ ᱫᱚᱨᱠᱟᱨ ᱥᱩᱱᱩᱢ ᱵᱩᱞᱩᱝ ᱨᱮᱱᱟᱜ ᱵᱮᱯᱟᱨ ᱞᱟᱹᱭᱫᱟ, ᱟᱨ ᱵᱟᱠᱷᱟᱱ ᱫᱚ ᱥᱤᱫᱟᱹ ᱟᱛᱟᱝ ᱠᱟᱛᱮ, ᱢᱮᱱᱫᱚ ᱡᱟᱦᱟᱸ ᱫᱚ ᱟᱹᱠᱤᱱ ᱠᱟᱹᱢᱤ ᱠᱩᱲᱟᱹᱭ ᱟᱛᱟᱝ ᱠᱟᱛᱮ ᱦᱤᱡᱩᱜ ᱨᱮᱱᱟᱜ ᱠᱟᱛᱷᱟᱭ ᱱᱚᱰᱮ ᱞᱟᱹᱭᱮᱫ ᱠᱟᱱᱟᱭ᱾ ᱢᱮᱱ ᱠᱟᱛᱮ ᱵᱟᱱᱟ ᱦᱚᱲ ᱵᱟᱨ ᱥᱮᱫ ᱠᱤᱱ ᱢᱚᱦᱰᱟᱣ ᱮᱱᱟ᱾ ᱵᱮᱲᱟᱭᱮᱱ ᱜᱮ ᱰᱩᱵᱩᱡ ᱜᱚᱫ ᱞᱮᱱᱟ᱾ ᱥᱳᱵᱷᱟ ᱞᱚᱜᱚᱱ ᱫᱚᱠᱟᱱ ᱵᱟᱲᱟ ᱠᱟᱛᱮ ᱚᱱᱟ ᱠᱩᱞ ᱵᱩᱴᱟᱹ ᱥᱮᱱ ᱮ ᱦᱤᱡᱩᱜ ᱮ ᱮᱦᱚᱵ ᱮᱱᱟ᱾ ᱦᱤᱡᱩᱜ ᱚᱠᱛᱚ ᱨᱮ ᱫᱟᱨᱮ ᱫᱟᱱᱟᱝ ᱠᱷᱚᱱ ᱡᱟᱦᱟᱸ ᱠᱟᱛᱷᱟ ᱠᱚᱭ ᱟᱸᱡᱚᱢ ᱠᱮᱫᱟ, ᱚᱱᱟ ᱛᱮᱭ ᱩᱱ ᱫᱚᱢᱮᱭ ᱵᱚᱛᱚᱨᱮᱱᱟ, ᱦᱮᱸ ᱥᱮ᱾ ᱫᱚᱢᱮᱭ ᱵᱚᱛᱚᱨᱮᱱᱟ᱾ ᱛᱚ ᱡᱟᱦᱟᱸ ᱠᱟᱛᱷᱟ ᱠᱚᱭ ᱟᱸᱡᱚᱢ ᱠᱮᱫᱟ ᱮᱵᱚᱝ ᱟᱸᱡᱚᱢ ᱠᱮᱫᱟ ᱪᱮᱫ ᱞᱮᱫᱟᱭ ᱠᱤᱥᱟᱹᱬ ᱨᱮᱱ ᱩᱱᱤ ᱠᱚᱲᱟ ᱞᱚᱠᱠᱷᱤᱭ ᱢᱮᱛᱟᱫᱮ ᱛᱟᱦᱮᱸ ᱠᱟᱱᱟ, ᱦᱮᱸ ᱥᱮ᱾ ᱠᱩᱲᱤ ᱢᱮᱛᱟᱫᱮ ᱛᱟᱦᱮᱸ ᱠᱟᱱᱟ ᱡᱮ ᱩᱱᱤ ᱠᱩᱲᱤ ᱡᱩᱫᱤ ᱤᱧ ᱥᱟᱶ ᱨᱚᱲ ᱞᱟᱸᱫᱟ ᱨᱟᱹᱡᱤ ᱦᱚᱪᱚ ᱫᱟᱲᱮᱭᱟᱭ ᱠᱷᱟᱱ ᱡᱟᱦᱟᱸ ᱛᱤᱱᱟᱹᱜ ᱴᱟᱠᱟᱢ ᱠᱚᱭᱟ ᱩᱱᱟᱹᱜ ᱜᱮᱞᱟᱝ ᱮᱢᱟᱢᱟ᱾ ᱞᱚᱠᱠᱷᱤ ᱩᱱᱤ ᱠᱚᱲᱟ ᱨᱟᱹᱜᱤ ᱮ ᱢᱮᱛᱟᱫᱮ ᱛᱟᱦᱮᱸ ᱠᱟᱱᱟ, ᱱᱚᱝᱠᱟᱱ ᱠᱟᱛᱷᱟ ᱮᱠᱟᱞ ᱟᱞᱚᱢ ᱢᱮᱱᱟ, ᱢᱮᱛᱟᱢ ᱠᱟᱹᱱᱟᱹᱧ᱾ ᱠᱤᱥᱟᱹᱬ ᱨᱮᱱ ᱠᱚᱲᱟ ᱵᱩᱜᱤ ᱵᱩᱜᱤᱛᱮ ᱠᱟᱹᱢᱤ ᱵᱟᱝ ᱦᱩᱭᱩᱜ ᱠᱷᱟᱱ ᱪᱮᱫ ᱞᱮᱠᱟᱛᱮ ᱠᱟᱹᱢᱤ ᱥᱤᱜᱤᱞ ᱦᱩᱭᱩᱜᱼᱟ ᱚᱱᱟ ᱫᱚᱧ ᱵᱟᱰᱟᱭᱟ᱾ ᱡᱟᱦᱟᱸᱧ ᱢᱮᱛᱟᱢ ᱢᱮᱭᱟ ᱚᱱᱟ ᱫᱚ ᱵᱟᱝ ᱵᱩᱜᱤ ᱥᱟᱺᱦᱤᱡ ᱵᱷᱟᱵᱽᱱᱟ ᱠᱟᱛᱮᱫ ᱧᱮᱞ ᱢᱮ, ᱵᱩᱡᱽ ᱠᱮᱫᱟᱢ? ᱦᱮᱸ ᱥᱮ? ᱞᱚᱠᱠᱷᱤ ᱨᱟᱹᱜᱤ ᱧᱚᱜ ᱮ ᱢᱮᱱᱟ, ᱦᱮᱸ, ᱦᱮᱸ, ᱵᱩᱡᱷᱟᱹᱣ ᱟᱠᱟᱫᱟᱹᱧ, ᱡᱟᱦᱟᱸ ᱰᱟᱦᱟᱨ ᱛᱮᱢ ᱥᱮᱱᱚᱜ ᱠᱟᱱᱟ ᱚᱱᱟ ᱰᱟᱦᱟᱨ ᱛᱮᱜᱮ ᱥᱮᱱᱚᱜ ᱢᱮ ᱫᱳ, ᱤᱧ ᱫᱚ ᱟᱞᱚᱢ ᱵᱚᱛᱚᱨ ᱦᱚᱪᱚᱧᱟ, ᱦᱮᱸ ᱥᱮ? ᱫᱤᱠᱩ ᱠᱚᱲᱟ ᱵᱟᱹᱭ ᱵᱟᱹᱭ ᱛᱮ ᱡᱳᱨ ᱵᱟᱡᱟᱨ ᱥᱮᱫ ᱮ ᱪᱟᱞᱟᱣ ᱮᱱᱟ᱾ ᱥᱟᱹᱨᱤ ᱠᱟᱛᱷᱟ ᱫᱚ ᱪᱮᱫ, ᱞᱚᱠᱠᱷᱤ ᱟᱨ ᱩᱱᱤ ᱫᱤᱠᱩ ᱠᱚᱲᱟ ᱵᱟᱝᱞᱟ ᱛᱮᱠᱤᱱ ᱨᱚᱯᱚᱲ ᱠᱟᱱ ᱛᱟᱦᱮᱸ ᱠᱟᱱᱟ᱾ ᱥᱳᱵᱷᱟ ᱠᱟᱛᱷᱟ ᱠᱚ ᱟᱸᱡᱚᱢ ᱠᱟᱛᱮᱫ ᱟᱹᱰᱤ ᱡᱳᱨᱮ ᱵᱚᱛᱚᱨᱮ ᱟᱴᱠᱟᱨᱮᱫ ᱛᱟᱦᱮᱸᱫ᱾ ᱥᱳᱵᱷᱟ ᱠᱚᱞ ᱵᱩᱴᱟᱹ ᱛᱮ ᱦᱮᱡ ᱮᱱ, ᱦᱮᱸ, ᱞᱚᱠᱠᱷᱤ ᱵᱟᱭ ᱵᱩᱡᱷᱟᱹᱣ ᱫᱟᱲᱮᱭᱟᱫᱟ ᱥᱳᱵᱷᱟᱣᱟᱜ ᱠᱟᱛᱷᱟ ᱠᱚᱭ ᱟᱸᱡᱚᱢ ᱟᱠᱟᱫ ᱢᱮᱱᱛᱮ᱾ ᱥᱳᱵᱷᱟ ᱟᱨ ᱞᱚᱠᱠᱷᱤ ᱠᱩᱞ ᱵᱩᱴᱟᱹ ᱴᱷᱮᱱ ᱠᱤᱱ ᱧᱟᱯᱟᱢᱮᱱᱟ᱾ ᱞᱚᱠᱠᱷᱤ ᱥᱚᱵᱷᱟᱭ ᱠᱩᱞᱤ ᱠᱮᱫᱮᱭᱟ, "ᱩᱱᱟᱹᱜ ᱮᱢ ᱵᱤᱞᱚᱢᱮᱱ ᱫᱚ?" ᱥᱚᱵᱷᱟᱭ ᱢᱮᱱᱟ, "ᱫᱚᱠᱟᱱ ᱨᱮ ᱵᱷᱤᱲ ᱛᱟᱦᱮᱸ ᱠᱟᱱᱟ, ᱟᱫᱚ ᱚᱱᱠᱟ ᱜᱟᱞᱢᱟᱨᱟᱣ ᱦᱚᱸ ᱵᱟᱝ ᱦᱩᱭ ᱞᱮᱱᱟ", ᱦᱮᱸᱥᱮ᱾ ᱛᱚ ᱚᱱᱟ ᱞᱮᱠᱟᱛᱮ ᱟᱨᱚ ᱩᱱᱠᱤᱱ ᱵᱟᱱᱟ ᱦᱚᱲ ᱜᱮ ᱚᱲᱟᱜ ᱛᱮᱠᱤᱱ ᱪᱟᱞᱟᱣ ᱮᱱᱟ᱾ ᱚᱲᱟᱜ ᱨᱮ ᱪᱟᱞᱟᱣ ᱮᱱᱟᱠᱤᱱ, ᱢᱚᱰᱷᱟ ᱮᱱᱟᱠᱤᱱ ᱚᱲᱟᱜ ᱥᱮᱫ᱾ ᱥᱚᱵᱷᱟ ᱧᱩᱛ ᱨᱮᱜᱮᱭ ᱵᱩᱡᱷᱟᱹᱣ ᱠᱮᱫᱟ ᱞᱚᱠᱠᱷᱤᱭᱟᱜ ᱢᱩᱠᱷᱟᱹᱱ ᱨᱮ ᱵᱷᱟᱵᱽᱱᱟ ᱟᱨ ᱵᱚᱛᱚᱨ ᱨᱮᱭᱟᱜ ᱪᱷᱟᱯ ᱯᱟᱲᱟᱣ ᱜᱚᱫ ᱟᱠᱟᱱᱟ᱾ ᱟᱹᱰᱤ ᱜᱷᱟᱹᱲᱤᱡ ᱛᱟᱭᱚᱢ, ᱦᱮᱸᱥᱮ, ᱟᱹᱰᱤ ᱜᱷᱟᱹᱲᱤᱡ ᱛᱟᱭᱚᱢ ᱞᱚᱠᱠᱷᱤᱭ ᱢᱮᱱᱟ, "ᱟᱪᱪᱷᱟ ᱢᱟᱹᱭ, ᱮᱥᱠᱟᱨ ᱜᱮᱢ ᱩᱰᱩᱠ ᱦᱮᱡ ᱟᱠᱟᱱᱟ, ᱮᱱᱦᱚᱸ ᱡᱟᱦᱟᱸ ᱛᱤᱥ ᱵᱚᱛᱚᱨ ᱵᱟᱢ ᱟᱴᱠᱟᱨ ᱜᱮᱭᱟ?" ᱥᱚᱵᱷᱟ, "ᱵᱚᱛᱚᱨ ᱠᱟᱛᱮ ᱚᱠᱟᱛᱤᱧ ᱥᱮᱱᱚᱜᱼᱟ? ᱟᱨ ᱵᱚᱛᱚᱨ ᱞᱮᱱᱠᱷᱟᱱ ᱜᱩᱡᱩᱜ ᱰᱟᱦᱟᱨ ᱜᱮ ᱵᱟᱪᱷᱟᱣ ᱦᱩᱭᱩᱜᱼᱟ᱾ ᱛᱟᱲᱟᱢ ᱟᱠᱟᱫᱟᱹᱧ, ᱠᱚᱭᱚᱜ ᱵᱟᱹᱠᱤᱱ ᱨᱚᱲᱟ᱾" ᱥᱚᱵᱷᱟ ᱵᱩᱡᱷᱟᱹᱣ ᱟᱠᱟᱫᱟᱭ ᱞᱚᱠᱠᱷᱤ ᱪᱮᱫᱟᱜ ᱱᱚᱝᱠᱟᱱ ᱠᱟᱛᱷᱟᱭ ᱨᱚᱲ ᱮᱫᱟ᱾ ᱞᱚᱠᱠᱷᱤ ᱫᱤᱯᱤᱞ ᱟᱠᱟᱫᱟᱭ ᱵᱟᱨᱭᱟ ᱥᱟᱦᱟᱱ ᱯᱟᱛᱲᱟ ᱟᱨ ᱠᱚᱭᱮ ᱛᱤᱨᱮ ᱦᱚᱵᱚᱨ ᱟᱠᱟᱫᱟᱭ ᱥᱤᱫᱟᱹ ᱪᱟᱣᱞᱮ ᱜᱷᱮᱸᱴ᱾ ᱥᱚᱵᱷᱟ ᱥᱟᱵ ᱟᱠᱟᱫᱟᱭ ᱵᱟᱨᱭᱟ ᱵᱟᱹᱴᱤ, ᱡᱟᱦᱟᱱ ᱠᱤᱱ ᱫᱚ ᱜᱟᱢᱪᱷᱟ ᱛᱮ ᱜᱷᱮᱸᱴ ᱢᱮᱱᱟᱜᱼᱟ᱾ ᱞᱚᱠᱠᱷᱤ ᱛᱟᱲᱟᱢ ᱛᱟᱲᱟᱢ ᱛᱮ ᱟᱪᱠᱟᱭ ᱦᱟᱲᱟᱜ ᱵᱷᱤᱸᱫᱟᱹᱲ ᱮᱱᱟ᱾ ᱥᱚᱵᱷᱟ ᱵᱟᱹᱴᱤ ᱫᱚᱦᱚ ᱠᱟᱛᱮ ᱞᱚᱜᱚᱱ ᱞᱚᱠᱠᱷᱤ ᱥᱟᱵ ᱨᱟᱠᱟᱵ ᱠᱮᱫᱮᱭᱟ᱾ ᱟᱨ ᱥᱚᱵᱷᱟ, "ᱦᱮᱸ ᱫᱤᱫᱤ, ᱵᱟᱡᱟᱣ ᱮᱱᱟᱢ?" ᱞᱚᱠᱠᱷᱤ ᱞᱟᱹᱭᱫᱟ, ᱫᱷᱩᱲᱤ ᱠᱚᱭ ᱠᱚᱴᱟᱭᱮᱱᱟ᱾ "ᱵᱟᱝ, ᱵᱮᱥᱤ ᱫᱚ ᱵᱟᱹᱧ ᱵᱟᱡᱟᱣ ᱟᱠᱟᱱᱟ, ᱜᱟᱯᱟ ᱠᱷᱚᱱ ᱫᱚ ᱢᱟᱨᱥᱟᱞ ᱛᱟᱦᱮᱱ ᱛᱮᱞᱟᱝ ᱨᱩᱣᱟᱹᱲᱟ᱾" ᱢᱤᱫ ᱜᱷᱟᱹᱲᱤᱡ ᱛᱟᱭᱚᱢ ᱟᱨᱦᱚᱸᱭ ᱢᱮᱱᱟ, "ᱤᱧ ᱞᱮᱠᱟᱱ ᱛᱤᱨᱞᱟᱹ ᱦᱚᱯᱚᱱ ᱫᱚ ᱡᱤᱭᱚᱱ ᱵᱷᱳᱨ ᱱᱚᱝᱠᱟ ᱜᱮ ᱛᱚᱦᱚᱫ ᱦᱟᱲᱟᱜ ᱛᱟᱞᱟᱛᱮ ᱛᱟᱲᱟᱢ ᱦᱩᱭᱩᱜ ᱛᱟᱵᱚᱱᱟ, ᱛᱚᱵᱮ ᱵᱚᱛᱚᱨ ᱞᱮᱠᱷᱟᱱ ᱮᱠᱟᱞ ᱵᱟᱝ ᱜᱟᱱᱚᱜᱼᱟ, ᱥᱚᱡᱷᱮ ᱠᱟᱛᱮᱫ ᱠᱟᱹᱴᱤᱡ ᱧᱚᱜ ᱮ ᱛᱟᱲᱟᱢ ᱦᱩᱭᱩᱜ ᱛᱟᱵᱚᱱᱟ᱾" ᱡᱟᱦᱟᱸ ᱫᱚ ᱱᱚᱰᱮ ᱫᱚ ᱠᱤᱱᱛᱩ ᱟᱹᱠᱤᱱᱟᱜ ᱡᱤᱭᱚᱱ ᱤᱫᱤ ᱠᱟᱛᱮ ᱡᱟᱦᱟᱸ ᱢᱤᱫᱴᱟᱝ ᱵᱟᱨᱛᱟ ᱥᱮ ᱢᱮᱥᱮᱡᱽ ᱥᱮ ᱚᱱᱠᱟᱱᱟᱜ ᱠᱟᱛᱷᱟᱭ ᱨᱚᱲᱮᱫ ᱠᱟᱱᱟ, ᱡᱟᱦᱟᱸ ᱫᱚ ᱱᱚᱣᱟ ᱠᱟᱛᱷᱟ ᱦᱚᱸ ᱠᱤᱱᱛᱩ ᱵᱷᱮᱨᱤ ᱤᱢᱯᱚᱨᱴᱮᱱᱴ ᱞᱮᱠᱟᱱᱟᱜ ᱠᱟᱱ ᱜᱮᱭᱟ ᱢᱤᱫᱴᱟᱝ᱾ ᱦᱮᱸ, ᱱᱚᱣᱟ ᱞᱟᱭᱤᱱ ᱦᱚᱸ ᱠᱤᱱᱛᱩ ᱟᱯᱮ ᱱᱳᱴ ᱠᱟᱛᱮ ᱫᱚᱦᱚᱭ ᱛᱟᱵᱚᱱ ᱯᱮ, ᱦᱮᱸ ᱥᱮ᱾ ᱛᱚ ᱱᱚᱣᱟ ᱠᱩᱠᱞᱤ ᱦᱚᱸ ᱦᱮᱡ ᱫᱟᱲᱮᱭᱟᱜᱼᱟ ᱥᱮ ᱱᱚᱝᱠᱟᱱᱟᱜ ᱤᱢᱯᱚᱨᱴᱮᱱᱴ ᱞᱟᱭᱤᱱ ᱠᱟᱱᱟ, ᱡᱟᱦᱟᱸ ᱫᱚ ᱱᱚᱰᱮ ᱞᱚᱠᱠᱷᱤᱭ ᱢᱮᱱᱮᱫ ᱠᱟᱱᱟ ᱡᱮ ᱟᱠᱚ ᱛᱤᱨᱞᱟᱹ ᱠᱚᱣᱟᱜ ᱡᱤᱭᱚᱱ ᱨᱮ ᱡᱟᱦᱟᱸ ᱞᱮᱠᱟᱛᱮ ᱟᱠᱚ ᱥᱚᱱᱛᱚᱨ ᱥᱮ ᱢᱚᱡᱽ ᱛᱮ ᱮᱵᱚᱝ ᱱᱟᱯᱟᱭ ᱛᱮ ᱪᱟᱞᱟᱜ ᱨᱮᱱᱟᱜ ᱠᱟᱛᱷᱟ ᱱᱚᱰᱮᱭ ᱞᱟᱹᱭᱮᱫ ᱠᱟᱱᱟ᱾ ᱛᱟᱯᱚᱨᱮ ᱡᱟᱦᱟᱸ ᱫᱚ ᱱᱚᱰᱮ ᱞᱟᱹᱭᱫᱟᱭ ᱡᱮ ᱥᱚᱵᱷᱟ ᱥᱟᱦᱟᱱ ᱯᱟᱛᱲᱟ ᱟᱨ ᱥᱤᱫᱟᱹ ᱪᱟᱣᱞᱮ ᱥᱟᱵ ᱠᱮᱫᱟ, ᱢᱮᱱᱟᱭ, "ᱪᱚᱞᱚ ᱟᱫᱚ ᱞᱟᱦᱟᱜ ᱢᱮ, ᱱᱚᱣᱟ ᱠᱚ ᱤᱧ ᱥᱟᱵ ᱮᱫᱟ᱾" ᱞᱚᱠᱠᱷᱤ ᱠᱟᱹᱴᱤᱡ ᱠᱷᱚᱲᱫᱟ ᱠᱷᱚᱲᱫᱟᱭ ᱛᱟᱲᱟᱢ ᱮᱫᱟ, ᱟᱫᱚ ᱚᱠᱚᱭ ᱦᱚᱸ ᱵᱟᱹᱠᱤᱱ ᱨᱚᱲ ᱞᱮᱫᱟ᱾ ᱚᱲᱟᱜ ᱛᱮᱠᱤᱱ ᱥᱮᱴᱮᱨᱮᱱᱟ᱾ ᱛᱤ ᱡᱟᱸᱜᱟ ᱟᱹᱨᱩᱵ ᱠᱟᱛᱮ ᱞᱚᱠᱠᱷᱤ ᱫᱚ ᱯᱤᱸᱰᱟᱹ ᱨᱮ ᱯᱟᱹᱴᱭᱟᱹ ᱟᱴᱮᱫ ᱠᱟᱛᱮ ᱠᱟᱹᱴᱤᱡ ᱜᱮ ᱫᱩᱲᱩᱵ ᱮᱱᱟ ᱟᱨ ᱥᱳᱵᱷᱟ ᱫᱚᱭ ᱤᱥᱤᱱ ᱵᱟᱥᱟᱝ ᱠᱮᱫᱟ᱾ ᱥᱳᱵᱷᱟ ᱩᱰᱩᱠ ᱵᱚᱞᱚᱱ ᱞᱚᱠᱠᱷᱤ ᱠᱚᱭᱚᱜ ᱟᱭ ᱠᱟᱱᱟ, ᱵᱩᱡᱷᱟᱹᱣ ᱮᱫᱟᱭ ᱞᱚᱠᱠᱷᱤ ᱟᱹᱰᱤ ᱢᱟᱨᱟᱝ ᱵᱷᱟᱵᱽᱱᱟ ᱨᱮᱭ ᱯᱟᱲᱟᱣ ᱟᱠᱟᱱᱟ ᱟᱨ ᱚᱱᱟ ᱵᱷᱟᱵᱽᱱᱟ ᱫᱚ ᱥᱳᱵᱷᱟ ᱞᱟᱹᱜᱤᱫ ᱜᱮ᱾ ᱥᱳᱵᱷᱟ ᱟᱯᱱᱟᱨ ᱜᱮ ᱫᱳᱥᱤᱭ ᱢᱚᱱᱮᱜ ᱠᱟᱱᱟ᱾ ᱟᱡ ᱱᱚᱰᱮ ᱵᱟᱭ ᱦᱮᱡ ᱞᱮᱱᱠᱷᱟᱱ ᱞᱚᱠᱠᱷᱤ ᱱᱚᱝᱠᱟᱱ ᱵᱷᱟᱵᱽᱱᱟ ᱨᱮ ᱚᱦᱚᱭ ᱯᱟᱲᱟᱣ ᱠᱚᱜᱼᱟ᱾ ᱪᱩᱞᱦᱟᱹ ᱨᱮ ᱦᱳᱲᱳ ᱦᱮᱲᱮ ᱮᱨ ᱮᱨ ᱛᱮ ᱟᱹᱰᱤ ᱩᱛᱟᱹᱨ ᱠᱟᱛᱷᱟ ᱵᱷᱟᱵᱽᱱᱟ ᱜᱚᱫ ᱮᱱᱟ᱾ ᱡᱚᱞᱮᱥᱥᱚᱨ ᱟᱨ ᱢᱤᱨᱩᱣᱟᱜ ᱠᱟᱛᱷᱟ ᱵᱷᱟᱵᱽᱱᱟ ᱟᱹᱪᱩᱨ ᱜᱚᱫ ᱠᱮᱫᱟ᱾ ᱞᱟᱞᱩᱣᱟᱜ ᱠᱟᱛᱷᱟ ᱵᱷᱟᱵᱽᱱᱟ ᱵᱷᱟᱵᱽᱱᱟ ᱛᱮ ᱢᱮᱫ ᱫᱟᱜ ᱞᱤᱸᱜᱤᱭᱮᱱᱟ ᱟᱭᱟᱜ ᱢᱮᱫ ᱫᱟᱜ᱾ ᱪᱩᱞᱦᱟᱹ ᱨᱮᱭᱟᱜ ᱡᱳᱞᱳᱜ ᱥᱮᱸᱜᱮᱞ ᱨᱮᱭᱟᱜ ᱢᱟᱨᱥᱟᱞ ᱛᱟᱨᱠᱳ ᱠᱟᱛᱮ ᱡᱤᱲᱤᱫ ᱡᱤᱲᱤᱫ ᱜᱚᱫ ᱮᱱᱟ᱾ ᱥᱳᱵᱷᱟ ᱢᱮᱫ ᱵᱮᱸᱜᱮᱫ ᱠᱟᱛᱮ ᱢᱮᱫ ᱫᱟᱜ ᱮ ᱡᱚᱫ ᱮᱱᱟ᱾ ᱵᱷᱟᱵᱽᱱᱟ ᱠᱟᱱᱟᱭ, ᱚᱠᱚ ᱵᱟᱰᱟᱭ ᱟᱡ ᱦᱤᱡᱩᱜ ᱛᱟᱭᱚᱢ ᱞᱟᱞᱩ ᱛᱤᱱᱟᱹᱜ ᱪᱚᱭ ᱨᱟᱜ ᱟᱠᱟᱫᱟ, ᱛᱤᱱᱟᱹᱜ ᱪᱚᱭ ᱯᱟᱸᱡᱟ ᱵᱟᱲᱟ ᱟᱠᱟᱫᱮᱭᱟ, ᱦᱮᱸᱥᱮ᱾ ᱟᱡ ᱵᱟᱵᱟ ᱪᱮᱫ ᱠᱤᱱ ᱢᱮᱱ ᱠᱟᱣᱫᱮᱭᱟ ᱤᱧ ᱵᱮᱯᱟᱨ ᱛᱮ? ᱢᱚᱦᱚᱱᱛᱚ ᱫᱟᱫᱟ ᱟᱨ ᱯᱟᱱᱩ ᱦᱤᱞᱤ ᱛᱟᱹᱠᱤᱱ ᱵᱟᱰᱟᱭ ᱟᱠᱟᱫᱟ ᱠᱤᱱ᱾ ᱢᱚᱦᱚᱱᱛᱚ ᱟᱜ ᱠᱟᱛᱷᱟ ᱩᱭᱦᱟᱹᱨ ᱥᱟᱶ ᱥᱟᱶᱛᱮ ᱟᱹᱰᱤ ᱡᱳᱨᱮ ᱞᱟᱡᱟᱣ ᱵᱚᱛᱚᱨᱮ ᱟᱴᱠᱟᱨ ᱠᱮᱫᱟ᱾ ᱡᱟᱦᱟᱸ ᱛᱤᱥ ᱡᱩᱫᱤ ᱱᱚᱝᱠᱟᱱᱟᱜ ᱠᱟᱛᱷᱟ, ᱡᱟᱦᱟᱸ ᱛᱤᱥ ᱡᱩᱫᱤ ᱚᱱᱠᱟ ᱪᱤᱠᱟᱹ ᱩᱱᱠᱩ ᱥᱟᱶ ᱧᱟᱯᱟᱢ ᱦᱩᱭ ᱜᱚᱫᱚᱜ ᱠᱷᱟᱱ, ᱩᱱᱠᱤ ᱵᱚᱦᱚᱜ ᱨᱟᱠᱟᱵ ᱠᱟᱛᱮᱭ ᱨᱚᱲ ᱫᱟᱲᱮᱭᱟᱜᱼᱟ᱾ ᱱᱤᱝᱠᱟᱹ ᱟᱹᱰᱤ ᱞᱮᱠᱟᱱ ᱠᱟᱛᱷᱟᱭ ᱵᱷᱟᱵᱽᱱᱟᱭᱮᱱᱟ᱾ ᱚᱠᱛᱚ ᱵᱟᱦᱨᱮ ᱢᱤᱫᱴᱟᱝ ᱠᱚᱲᱟ, ᱡᱟᱦᱟᱸᱭ ᱫᱚ ᱦᱚᱞᱟ ᱪᱩᱴᱤ ᱥᱮᱸᱜᱮᱞ ᱯᱟᱸᱡᱟᱭ ᱦᱮᱡ ᱞᱮᱱ, ᱩᱱᱤᱭᱟᱜ ᱨᱟᱦᱟ ᱟᱸᱡᱚᱢᱮᱱᱟ᱾ "ᱮ ᱵᱟᱹᱦᱩ, ᱵᱟᱹᱦᱩ, ᱚᱲᱟᱜ ᱨᱮ ᱢᱮᱱᱟᱢᱟ?" ᱞᱩᱠᱠᱷᱤ ᱯᱤᱸᱰᱟᱹ ᱠᱷᱚᱱ ᱜᱮ ᱢᱮᱱᱟ, "ᱦᱮᱸᱫᱟᱭᱟ, ᱱᱩᱱ ᱢᱟᱨᱟᱝ ᱦᱚᱲ ᱯᱤᱸᱰᱟᱹ ᱨᱤᱧ ᱫᱩᱲᱩᱵ ᱟᱠᱟᱱᱟ, ᱵᱟᱢ ᱧᱮᱞ ᱧᱟᱢᱤᱧ ᱠᱟᱱᱟ? ᱢᱮᱫ ᱨᱮ ᱡᱟᱦᱟᱱᱟᱜ ᱡᱚ ᱟᱠᱟᱫ ᱢᱮᱭᱟ ᱥᱮ ᱪᱮᱛᱟ?" ᱩᱱᱤ ᱠᱚᱲᱟᱣᱟᱜ ᱧᱩᱛᱩᱢ ᱫᱚ ᱦᱩᱭᱩᱜ ᱠᱟᱱᱟ ᱪᱚᱨᱚᱱ᱾ ᱪᱚᱨᱚᱱ ᱛᱷᱮᱛᱟᱭ ᱞᱮᱠᱟᱭ ᱢᱮᱱᱟ, "ᱟᱢ ᱫᱚ ᱯᱤᱸᱰᱟᱹ ᱨᱮᱢ ᱫᱩᱲᱩᱵ ᱟᱠᱟᱱᱟ, ᱤᱧ ᱫᱚ ᱵᱟᱹᱧ ᱵᱩᱡᱷᱟᱹᱣ ᱟᱠᱟᱫᱟ᱾ ᱤᱭᱟᱹ ᱥᱮᱸᱜᱮᱞ, ᱥᱮᱸᱜᱮᱞ ᱤᱢᱟᱹᱧ ᱢᱮ, ᱪᱩᱴᱤᱧ ᱧᱩᱭᱟ᱾" ᱞᱩᱠᱠᱷᱤ ᱨᱟᱹᱜᱤ ᱥᱟᱺᱦᱤᱡ ᱢᱮᱱᱟᱭ, "ᱟᱢ ᱞᱟᱹᱜᱤᱫ ᱫᱤᱱ ᱜᱮ ᱱᱚᱰᱮ ᱥᱮᱸᱜᱮᱞ ᱵᱚᱨᱥᱮ ᱟᱠᱟᱫᱟ ᱥᱮ ᱪᱮᱫ ᱭᱟ? ᱫᱤᱱᱟᱹᱢ ᱫᱚ ᱚᱠᱚᱭ ᱥᱮᱸᱜᱮᱞᱮ ᱮᱢᱟᱢᱟ? ᱟᱨ ᱱᱚᱛᱮ ᱫᱚ ᱚᱠᱟ ᱥᱮᱫ ᱮᱢ ᱵᱚᱞᱚᱱ ᱠᱟᱱᱟ? ᱱᱚᱰᱮ ᱛᱤᱸᱜᱩᱱ ᱢᱮ, ᱥᱮᱸᱜᱮᱞᱤᱧ ᱟᱹᱜᱩᱣᱟᱢ ᱠᱟᱱᱟ᱾ ᱜᱟᱯᱟ ᱠᱷᱚᱱ ᱫᱚ ᱪᱚᱴᱟᱢ ᱧᱩᱭ ᱠᱷᱟᱱ ᱫᱤᱞᱟᱹ ᱥᱟᱹᱞᱟᱹᱭ ᱴᱷᱮᱢᱮᱫ ᱡᱚᱝ ᱢᱮ, ᱵᱩᱡᱽ ᱠᱮᱫᱟᱢ?" ᱪᱚᱨᱚᱱ, "ᱚᱲᱟᱜ ᱨᱮ ᱥᱮᱸᱜᱮᱞ ᱡᱩᱞᱩᱜ ᱠᱟᱱᱟ ᱛᱚ, ᱚᱱᱟᱛᱮ ᱚᱸᱰᱮᱜᱤᱧ ᱵᱚᱞᱚᱱ ᱠᱟᱱ ᱛᱟᱦᱮᱸ᱾" ᱞᱩᱠᱠᱷᱤ, "ᱛᱩᱨ ᱵᱚᱨᱥᱟ ᱥᱮᱸᱜᱮᱞ ᱴᱩᱴᱠᱩᱡ ᱛᱮᱞᱟᱝ ᱟᱛᱟᱨ ᱢᱮᱭᱟ, ᱡᱟᱦᱟᱸ ᱢᱟᱱ ᱛᱟᱦᱟᱸ ᱵᱚᱞᱚᱱ ᱫᱚᱞᱟᱝ ᱵᱩᱡᱷᱟᱹᱣ ᱦᱚᱪᱚ ᱢᱮᱭᱟ", ᱦᱮᱸᱥᱮ᱾ ᱞᱩᱠᱷᱤᱭᱟᱜ ᱡᱟᱦᱟᱸ ᱱᱚᱰᱮ ᱢᱤᱫᱴᱟᱝ ᱚᱵᱷᱤᱵᱷᱟᱵᱚᱠ ᱞᱮᱠᱟ ᱡᱟᱦᱟᱸ ᱫᱚ ᱥᱚᱵᱷᱟ ᱨᱮ ᱡᱮᱦᱮᱛᱩ ᱫᱟᱠᱟᱭ ᱤᱥᱤᱱ ᱮᱫᱟ, ᱚᱸᱰᱮ ᱠᱤᱱᱛᱩ ᱵᱚᱞᱚ ᱨᱮᱱᱟᱜ ᱮ ᱨᱤᱠᱟᱹᱭᱮᱫ ᱛᱟᱦᱮᱸ ᱠᱟᱱᱟ ᱪᱚᱨᱚᱱ, ᱠᱤᱱᱛᱩ ᱚᱸᱰᱮ ᱵᱟᱭ ᱵᱚᱞᱚ ᱦᱚᱪᱚ ᱟᱫᱮᱭᱟ᱾ ᱛᱟᱨᱯᱚᱨᱮ ᱞᱩᱠᱷᱤ ᱞᱚᱜᱚᱱ ᱚᱲᱟᱜ ᱛᱮ ᱵᱚᱞᱚᱭᱮᱱᱟ ᱟᱨ ᱪᱚᱨᱚᱱ ᱥᱮᱸᱜᱮᱞ ᱩᱰᱩᱠ ᱟᱫᱮᱭᱟᱭ, ᱢᱮᱛᱟ ᱫᱮᱭᱟᱭ, "ᱟᱸᱡᱚᱢ ᱠᱟᱜ ᱢᱮ, ᱜᱟᱯᱟᱱ ᱟᱹᱭᱩᱵ ᱵᱮᱲᱟ ᱥᱮᱸᱜᱮᱞ ᱯᱟᱸᱡᱟ ᱦᱮᱡ ᱞᱮᱱᱠᱷᱟᱱ ᱛᱩᱨ ᱥᱮᱸᱜᱮᱞ ᱴᱩᱴᱠᱩᱡ ᱛᱮᱞᱟᱝ ᱢᱚᱪᱟᱞᱟᱝ ᱟᱛᱟᱨ ᱛᱟᱢᱟ, ᱵᱩᱡᱷᱟᱹᱣ ᱠᱮᱫᱟᱢ?" ᱦᱮᱸ ᱥᱮ, ᱱᱚᱰᱮ ᱠᱤᱱᱛᱩ ᱪᱚᱨᱚᱱᱮ ᱚᱱᱠᱟᱭ ᱢᱮᱛᱟᱭ ᱠᱟᱱᱟ᱾ ᱪᱚᱨᱚᱱ, "ᱦᱮᱸ, ᱱᱤᱛᱚᱜ ᱫᱚ ᱥᱟᱹᱨᱤ ᱥᱟᱹᱨᱤ ᱜᱤᱧ ᱵᱩᱡᱽ ᱠᱮᱫᱟ, ᱛᱮᱦᱮᱧ ᱫᱚ ᱪᱮᱫᱟᱜ ᱵᱟᱪᱷᱟ ᱨᱚᱲᱮ ᱩᱱᱟᱹᱜ ᱮᱞᱟᱝ ᱵᱩᱡᱷᱟᱹᱜ ᱠᱟᱱᱟ᱾" ᱪᱚᱨᱚᱱ ᱫᱩᱲᱩᱵ ᱮ ᱥᱮᱱᱚᱜᱼᱟ᱾ ᱞᱩᱠᱷᱤ ᱢᱮᱱᱟ, "ᱦᱮᱸ, ᱢᱮᱱ ᱢᱮ, ᱱᱚᱰᱮ ᱱᱤᱛᱚᱜ ᱫᱩᱲᱩᱵ ᱜᱟᱸᱰᱮᱜ ᱫᱚ ᱵᱟᱝ ᱦᱩᱭᱩᱜ ᱛᱟᱢᱟ᱾" ᱪᱚᱨᱚᱱ, "ᱥᱮᱱᱚᱜ ᱠᱟᱹᱱᱟᱹᱧ, ᱥᱮᱱᱚᱜ ᱠᱟᱹᱱᱟᱹᱧ, ᱱᱚᱣᱟ ᱯᱩᱸᱜᱤ ᱛᱚᱢ ᱧᱩ ᱦᱚᱪᱚᱣᱟᱹᱧᱟ, ᱟᱨ ᱩᱱᱟᱹᱜ ᱡᱳᱨ ᱛᱮᱫᱚ ᱪᱮᱫᱟᱜ ᱮᱢ ᱨᱚᱲ ᱮᱫᱟ? ᱟᱨ ᱪᱮᱫᱟᱜ ᱵᱟᱪᱷᱟ ᱛᱮᱦᱮᱧ ᱫᱚ ᱞᱚᱞᱚ ᱫᱟᱜ ᱞᱮᱠᱟ ᱪᱷᱟᱝ ᱪᱷᱟᱝ ᱮᱢ ᱨᱟᱹᱜᱤᱜ ᱠᱟᱱᱟ?" ᱦᱮᱸᱥᱮ? ᱞᱩᱠᱷᱤ, "ᱤᱧᱟᱹᱜ ᱵᱚᱦᱚᱜ ᱛᱮᱦᱮᱧ ᱫᱚᱢᱮ ᱞᱚᱞᱚ ᱟᱠᱟᱱᱟ, ᱵᱮᱥᱤ ᱟᱞᱚᱢ ᱨᱟᱹᱜᱤ ᱦᱚᱪᱚᱧᱟ, ᱪᱟᱞᱟᱜ ᱢᱮ ᱫᱳ᱾" ᱪᱚᱨᱚᱱ, "ᱮᱸᱰᱮ ᱠᱷᱟᱱ ᱛᱮᱦᱮᱧ ᱫᱚ ᱥᱮᱱᱚᱜ ᱠᱟᱹᱱᱟᱹᱧ, ᱦᱳᱭ, ᱜᱟᱯᱟ ᱫᱚ ᱱᱟᱜ ᱪᱩᱴᱤ ᱫᱷᱚᱨᱟᱣ ᱠᱟᱛᱮᱧ ᱜᱤᱧ ᱦᱤᱡᱩᱜᱼᱟ᱾" ᱞᱩᱠᱷᱤ, "ᱥᱟᱦᱟᱱ ᱯᱟᱛᱲᱟ ᱠᱟᱴᱟᱞᱟᱝ ᱯᱷᱟᱹᱵᱽᱲᱤ ᱨᱟᱹᱯᱩᱫ ᱛᱟᱢᱟ᱾" ᱪᱚᱨᱚᱱ ᱞᱟᱸᱫᱟ ᱞᱟᱸᱫᱟ ᱛᱮᱭ ᱪᱟᱞᱟᱣ ᱮᱱᱟ᱾ ᱟᱨ ᱱᱩᱠᱤᱱ ᱜᱟᱯᱟᱞ ᱢᱟᱨᱟᱣ ᱟᱸᱡᱚᱢ ᱠᱟᱛᱮ ᱥᱚᱵᱷᱟ ᱢᱚᱪᱟ ᱵᱮᱫ ᱠᱟᱛᱮ ᱫᱚᱢᱮᱭ ᱞᱟᱸᱫᱟ ᱟᱱᱟᱜᱼᱟ᱾ ᱢᱤᱫ ᱜᱷᱟᱹᱲᱤᱡ ᱛᱟᱭᱚᱢ ᱵᱷᱟᱵᱽᱱᱟ ᱟᱹᱪᱩᱨ ᱠᱮᱫᱟᱭ, ᱪᱚᱨᱚᱱ ᱞᱟᱹᱜᱤᱫ ᱜᱮᱭ ᱩᱭᱩᱝ ᱪᱩᱸᱰᱩᱜ ᱵᱟᱲᱟᱭᱮᱫᱟ᱾ ᱦᱮᱸ, ᱦᱟᱸᱰᱮ ᱱᱟᱰᱮ ᱠᱚᱲᱟ ᱱᱚᱛᱮ ᱦᱚᱲ ᱠᱚᱲᱟ, ᱤᱧ ᱦᱚᱛᱮᱡ ᱛᱮ ᱞᱩᱠᱷᱤ ᱫᱤᱫᱤ ᱪᱤᱠᱟᱹ ᱟᱪᱪᱷᱟ ᱵᱤᱯᱚᱫ ᱨᱮ ᱯᱟᱲᱟᱣ ᱟᱠᱟᱱᱟ᱾ ᱚᱱᱟ ᱦᱤᱞᱳᱜ ᱫᱟᱠᱟ ᱡᱚᱢ ᱵᱟᱲᱟ ᱠᱟᱛᱮᱫ ᱢᱤᱫ ᱥᱟᱶᱛᱮ ᱵᱟᱱᱟ ᱦᱚᱲ ᱜᱮᱠᱤᱱ ᱜᱤᱛᱤᱡ ᱮᱱᱟ᱾ ᱜᱤᱛᱤᱡ ᱞᱟᱦᱟ ᱞᱩᱠᱷᱤ ᱵᱚᱦᱚᱜ ᱴᱷᱮᱱ ᱢᱤᱫᱴᱟᱝ ᱠᱟᱹᱴᱟᱹᱨᱤ ᱫᱚᱦᱚ ᱠᱮᱫᱟᱭ ᱵᱚᱦᱚᱜ ᱥᱮᱫ᱾ ᱚᱱᱟ ᱠᱚ ᱧᱮᱞ ᱠᱟᱛᱮᱫ ᱥᱚᱵᱷᱟ ᱟᱡ ᱦᱟᱛᱚᱢᱟᱜ ᱠᱟᱛᱷᱟᱭ ᱫᱤᱥᱟᱹ ᱦᱮᱡ ᱟᱫᱮᱭᱟ᱾ ᱟᱡ ᱦᱟᱛᱚᱢ ᱦᱚᱸ ᱚᱱᱠᱟ ᱜᱮ ᱠᱩᱢᱟᱹᱝ ᱚᱲᱟᱜ ᱨᱮ ᱵᱟᱭ ᱛᱟᱦᱮᱸ ᱞᱮᱱᱠᱷᱟᱱ ᱦᱤᱞᱳᱜ ᱫᱚ ᱵᱚᱦᱚᱜ ᱴᱷᱮᱱ ᱠᱟᱹᱴᱟᱹᱨᱤ ᱟᱨ ᱵᱟᱝᱠᱷᱟᱱ ᱵᱩᱰᱜᱟᱹ ᱴᱮᱸᱜᱚᱡ ᱮ ᱫᱚᱦᱚ ᱠᱟᱜ ᱛᱟᱦᱮᱸᱫ ᱠᱟᱱᱟ ᱧᱤᱫᱟᱹ ᱵᱮᱲᱟ᱾ ᱧᱤᱫᱟᱹ ᱵᱮᱲᱟ ᱚᱠᱚᱭ ᱦᱚᱸ ᱟᱹᱰᱤ ᱜᱷᱟᱹᱲᱤᱡ ᱵᱟᱹᱠᱤᱱ ᱡᱟᱹᱯᱤᱫ ᱞᱮᱫᱟ, ᱟᱹᱰᱤ ᱜᱷᱟᱹᱲᱤᱡ ᱚᱠᱚᱭ ᱦᱚᱸ ᱵᱟᱹᱠᱤᱱ ᱨᱚᱲ ᱞᱮᱫᱟ᱾ ᱢᱤᱫ ᱚᱠᱛᱚ ᱥᱚᱵᱷᱟ ᱜᱮᱭ ᱢᱮᱱ ᱠᱮᱫᱟ, "ᱫᱤᱫᱤ, ᱵᱩᱡᱷᱟᱹᱣ ᱮᱫᱟᱹᱧ, ᱤᱧ ᱞᱟᱹᱜᱤᱫ ᱜᱮ ᱟᱢ ᱫᱚ ᱟᱹᱰᱤ ᱵᱷᱟᱵᱽᱱᱟ ᱨᱮᱢ ᱯᱟᱲᱟᱣ ᱟᱠᱟᱱᱟ᱾ ᱤᱧ ᱜᱮ ᱡᱟᱹᱱᱤᱡ ᱫᱟᱹᱭᱤ?" ᱞᱩᱠᱷᱤ ᱞᱟᱹᱭᱫᱟ, "ᱵᱟᱝ, ᱵᱟᱝ ᱢᱟᱹᱭ, ᱱᱚᱝᱠᱟ ᱠᱟᱛᱷᱟ ᱫᱚ ᱟᱞᱚᱢ ᱢᱮᱱᱟ᱾ ᱤᱧ ᱨᱮᱱ ᱢᱤᱫ ᱞᱟᱡ ᱨᱮᱱ ᱵᱚᱭᱦᱟ ᱦᱩᱭ ᱞᱮᱱᱠᱷᱟᱱ ᱟᱢᱟᱜ ᱵᱤᱯᱚᱫ ᱨᱮ ᱤᱧ ᱠᱤ ᱥᱟᱺᱜᱤᱧ ᱨᱤᱧ ᱛᱟᱦᱮᱸ ᱫᱟᱲᱮ ᱠᱚᱜᱼᱟ? ᱛᱤᱥ ᱦᱚᱸ ᱵᱟᱝ, ᱟᱞᱟᱝ ᱫᱚ ᱢᱤᱫ ᱞᱟᱡ ᱨᱮᱱ ᱵᱚᱭᱦᱟ ᱵᱟᱝ ᱠᱟᱱᱟ ᱞᱟᱝ᱾ ᱛᱚ ᱪᱤᱠᱟᱹ ᱟᱠᱟᱱᱟ, ᱤᱧ ᱫᱚ ᱤᱧ ᱟᱭᱳ ᱵᱟᱵᱟ ᱨᱮᱱ ᱢᱤᱫᱴᱟᱝ ᱜᱮ ᱦᱚᱯᱚᱱ ᱮᱨᱟ ᱠᱟᱱ ᱨᱮᱦᱚᱸᱧ, ᱱᱤᱛᱚᱜ ᱫᱚᱧ ᱵᱩᱡᱷᱟᱹᱣ ᱮᱫᱟ ᱫᱷᱟᱹᱨᱛᱤ ᱨᱮ ᱥᱟᱱᱟᱢ ᱱᱟᱪᱟᱨ ᱛᱤᱨᱞᱟᱹ ᱦᱚᱯᱚᱱ ᱨᱮᱱ ᱤᱧ ᱫᱚ ᱵᱚᱭᱦᱟ᱾ ᱚᱱᱟᱛᱮ ᱤᱧ ᱡᱤᱣᱤ ᱛᱟᱦᱮᱱ ᱛᱩᱞᱩᱡ ᱫᱷᱟᱹᱵᱤᱡ ᱟᱢ ᱨᱩᱠᱷᱤᱭᱟᱹ ᱨᱮᱭᱟᱜ ᱵᱷᱟᱨ ᱫᱚ ᱤᱧᱟᱹᱜ᱾ ᱟᱢ ᱫᱚ ᱮᱠᱟᱞ ᱟᱞᱚᱢ ᱵᱷᱟᱵᱽᱱᱟᱜᱼᱟ᱾ ᱟᱢ ᱠᱤ ᱤᱧ ᱫᱚ ᱟᱯᱱᱟᱨ ᱫᱟᱹᱭ ᱢᱮᱱᱛᱮ ᱵᱟᱢ ᱢᱚᱱᱮ ᱫᱟᱲᱮᱭᱟᱹᱧ ᱠᱟᱱᱟ? ᱦᱮᱸ ᱥᱮ? ᱛᱚ ᱱᱚᱝᱠᱟ ᱡᱟᱦᱟᱸ ᱫᱚ ᱟᱹᱠᱤᱱ ᱢᱩᱫᱽᱨᱮ ᱱᱚᱝᱠᱟᱱᱟᱜ ᱠᱩᱠᱞᱤ ᱥᱮᱴᱮᱨ ᱟᱠᱟᱱᱟ ᱥᱮ ᱢᱚᱱᱮᱭ ᱫᱟᱠᱤᱱ ᱡᱮ ᱥᱚᱵᱷᱟ ᱦᱚᱭᱛᱳ ᱚᱸᱰᱮ ᱟᱡ ᱮ ᱞᱟᱹᱭᱮᱫ ᱠᱟᱱᱟ ᱡᱮ ᱟᱡ ᱜᱮ ᱫᱩᱥᱤ ᱠᱟᱱᱟᱭ ᱢᱮᱱᱛᱮ᱾ ᱛᱚ ᱢᱟ ᱮᱱᱠᱷᱟᱱ ᱛᱮᱦᱮᱧ ᱫᱷᱟᱹᱨᱤᱡ ᱫᱚ ᱱᱚᱰᱮ ᱜᱮ᱾ ᱛᱚ ᱜᱟᱯᱟ ᱟᱨᱚ ᱡᱟᱦᱟᱸ ᱢᱮᱱᱟᱜ ᱟᱠᱟᱫᱟ 91 ᱠᱷᱚᱱ ᱵᱟᱹᱠᱤ, ᱛᱟᱦᱚᱞᱮ ᱟᱨ ᱢᱤᱫᱴᱟᱝ ᱯᱟᱴ ᱦᱩᱭᱩᱜᱼᱟ᱾ ᱮᱵᱚᱝ ᱚᱱᱟ ᱞᱮᱠᱟᱛᱮ ᱱᱚᱰᱮ ᱨᱮᱱᱟᱜ ᱡᱟᱦᱟᱸ ᱥᱚᱵᱷᱟ ᱠᱩᱠᱢᱩ ᱜᱟᱢᱟᱢ ᱛᱚ ᱯᱟᱲᱦᱟᱣ ᱢᱩᱪᱟᱹᱫᱚᱜᱼᱟ᱾ ᱟᱨ ᱱᱚᱝᱠᱟ ᱞᱮᱠᱟ ᱛᱮᱜᱮ ᱡᱟᱦᱟᱸ ᱫᱚ ᱞᱟᱹᱭ ᱦᱩᱭᱩᱜ ᱠᱟᱱ ᱛᱟᱦᱮᱸ ᱠᱟᱱᱟ ᱡᱮ ᱱᱚᱣᱟ ᱫᱚ ᱚᱱᱠᱟ ᱞᱮᱠᱟ ᱛᱮᱜᱮ ᱯᱟᱲᱦᱟᱣ ᱢᱩᱪᱟᱹᱫ ᱦᱩᱭᱩᱜ ᱠᱟᱱᱟ᱾ ᱡᱟᱦᱟᱸ ᱠᱩᱠᱞᱤ ᱛᱮᱞᱟ ᱮᱱᱟᱞᱤᱥᱤᱥ ᱨᱮᱱᱟᱜ ᱡᱟᱦᱟᱸ ᱥᱟᱛᱟᱢ ᱠᱟᱱᱟ, ᱚᱱᱟ ᱫᱚ ᱱᱚᱝᱠᱟ ᱞᱮᱠᱟ ᱛᱮᱜᱮ ᱯᱟᱲᱦᱟᱣ ᱢᱩᱪᱟᱹᱫᱚᱜᱼᱟ᱾ ᱟᱨ ᱠᱩᱠᱞᱤ ᱠᱚᱦᱚᱸ ᱠᱤᱱᱛᱩ ᱜᱟᱞᱢᱟᱨᱟᱣ ᱤᱫᱤ ᱦᱩᱭᱩᱜ ᱠᱟᱱᱟ᱾ ᱦᱮᱸ ᱥᱮ? ᱢᱟ ᱮᱱᱠᱷᱟᱱ ᱛᱮᱦᱮᱧᱟᱜ ᱡᱟᱦᱟᱸ ᱞᱟᱭᱤᱵᱷ ᱱᱚᱰᱮ ᱜᱮ ᱢᱩᱪᱟᱹᱫ ᱦᱩᱭᱩᱜᱼᱟ᱾